ᱛᱚ ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱫᱟᱨᱟᱢ᱾ ᱛᱮᱦᱮᱧ ᱫᱚ ᱡᱟᱦᱟᱸ ᱫᱚ 9 ᱟᱜᱚᱥᱴ, ᱵᱤᱥᱥᱚ ᱟᱹᱫᱤᱵᱟᱹᱥᱤ ᱫᱤᱵᱚᱥ, ᱡᱟᱦᱟᱸ ᱫᱚ ᱟᱵᱚ ᱵᱷᱟᱨᱚᱛ ᱡᱟᱠᱟᱛ ᱜᱚᱴᱟ ᱜᱮ ᱢᱟᱱᱟᱣᱮᱫ ᱠᱟᱱᱟ ᱠᱚ, ᱦᱮᱸ ᱥᱮ᱾ ᱥᱚᱨᱠᱟᱨ ᱯᱟᱦᱴᱟ ᱠᱷᱚᱱᱟᱜ ᱥᱮ ᱵᱤᱵᱷᱤᱱᱱᱚ ᱥᱚᱝᱥᱛᱷᱟ ᱥᱮ ᱜᱟᱶᱛᱟ ᱯᱟᱦᱴᱟ ᱠᱷᱚᱱ ᱦᱚᱸᱠᱚ ᱢᱟᱱᱟᱣ ᱮᱫᱟ᱾ ᱛᱚ ᱡᱟᱭᱦᱳᱠ ᱠᱟᱱᱟ, ᱛᱮᱦᱮᱧᱟᱜ ᱟᱵᱚᱣᱟᱜ ᱡᱟᱦᱟᱸ ᱞᱟᱭᱤᱵᱷ ᱠᱞᱟᱥ, ᱚᱱᱟ ᱫᱚ ᱦᱩᱭᱩᱜ ᱠᱟᱱᱟ ᱡᱮ ᱢᱤᱞᱣᱟᱹ ᱥᱟᱨᱟ SD ᱵᱮᱥᱨᱟ᱾ ᱱᱚᱣᱟ ᱠᱟᱹᱦᱱᱤ ᱫᱚ ᱜᱟᱛᱷᱟᱣ ᱢᱟᱞᱟᱣ ᱠᱟᱹᱦᱱᱤ ᱯᱩᱛᱷᱤ ᱠᱷᱚᱱᱟᱜ ᱵᱚᱱ ᱯᱟᱲᱦᱟᱜᱼᱟ᱾ ᱟᱨ ᱡᱟᱦᱟᱸ ᱞᱮᱠᱟ ᱡᱮ ᱱᱚᱰᱮ ᱠᱷᱚᱱᱟᱜ ᱜᱮ ᱠᱩᱠᱞᱤ ᱠᱚ ᱡᱩᱫᱤ ᱡᱟᱦᱟᱸ ᱵᱚᱱ ᱞᱟᱹᱭᱮᱫ ᱠᱟᱱᱟ, ᱚᱠᱟ ᱞᱮᱠᱟᱱᱟᱜ ᱠᱩᱠᱞᱤ ᱠᱚ ᱦᱤᱡᱩᱜᱼᱟ, ᱚᱱᱟ ᱦᱚᱸ ᱠᱤᱱᱛᱩ ᱯᱟᱲᱦᱟᱣ ᱯᱟᱲᱦᱟᱣ ᱛᱟᱞᱟ ᱛᱮᱜᱮ ᱪᱤᱠᱟᱹ ᱞᱟᱹᱭ ᱟᱯᱮ ᱦᱩᱭᱩᱜᱼᱟ᱾ ᱟᱨ ᱚᱱᱟ ᱞᱮᱠᱟᱛᱮ ᱟᱯᱮ ᱦᱚᱸ ᱱᱳᱴ ᱫᱚᱦᱚ ᱫᱟᱲᱮᱭᱟᱜᱼᱟ ᱯᱮ, ᱡᱟᱦᱟᱸ ᱫᱚ, ᱟᱪᱪᱷᱟ, ᱛᱚ ᱱᱚᱣᱟ ᱢᱤᱞᱣᱟᱹ ᱥᱟᱨᱟ, ᱡᱟᱦᱟᱸ ᱫᱚ ᱠᱟᱹᱦᱱᱤ ᱧᱩᱛᱩᱢ ᱠᱟᱱᱟ᱾ ᱱᱚᱣᱟ ᱞᱮᱠᱟᱛᱮ ᱡᱟᱦᱟᱸ ᱵᱚᱱ ᱧᱮᱞᱮᱫ ᱠᱟᱱᱟ, ᱥᱟᱨᱟ ᱢᱮᱱᱫᱚ ᱥᱟᱨᱟ ᱥᱮᱸᱜᱮᱞ, ᱡᱟᱦᱟᱸ ᱫᱚᱵᱚᱱ ᱞᱟᱹᱭᱮᱫ ᱠᱟᱱᱟ, ᱢᱤᱫᱴᱟᱝ ᱟᱵᱚᱣᱟᱜ ᱥᱮᱨᱣᱟ ᱞᱮᱠᱟᱛᱮ ᱡᱟᱦᱟᱸ ᱫᱚᱵᱚᱱ ᱞᱟᱹᱭᱮᱫ ᱠᱟᱱᱟ ᱡᱮ ᱢᱤᱫᱴᱟᱝ ᱢᱟᱹᱱᱢᱤ ᱜᱚᱡ ᱯᱚᱨᱮ ᱡᱟᱦᱟᱸ ᱫᱚ ᱨᱟᱯᱟᱜ ᱨᱮᱱᱟᱜ ᱥᱮ ᱥᱟᱨᱟ ᱪᱮᱛᱟᱱ ᱨᱮ ᱞᱟᱫᱮ ᱠᱟᱛᱮᱫ ᱩᱱᱤᱭᱟᱜ ᱦᱚᱲᱢᱚ ᱫᱚᱵᱚᱱ ᱪᱤᱠᱟᱹᱭᱮᱫᱟ, ᱨᱟᱯᱟᱜ ᱨᱚᱝᱜᱚ ᱠᱟᱛᱮᱫ ᱨᱚᱝᱜᱚᱭᱮᱫ ᱛᱟᱭᱟ ᱵᱚᱱ᱾ ᱴᱷᱤᱠ ᱟᱪᱷᱮ, ᱱᱚᱣᱟ ᱱᱚᱝᱠᱟᱱᱟᱜ ᱡᱟᱦᱟᱸ ᱠᱟᱱᱟ ᱢᱤᱞᱣᱟᱹ ᱥᱟᱨᱟ, ᱮᱵᱚᱝ ᱢᱤᱞᱣᱟᱹ ᱡᱩᱫᱤ ᱵᱚᱱ ᱧᱮᱞᱟ ᱡᱮ ᱢᱤᱞᱣᱟᱹ ᱫᱚ ᱪᱮᱫ ᱠᱟᱱᱟ, ᱡᱮ ᱢᱤᱞᱣᱟᱹ ᱜᱟᱛᱮ, ᱦᱮᱸ, ᱥᱮ ᱩᱱᱠᱤᱱᱟᱜ ᱥᱮ ᱩᱱᱤᱭᱟᱜ ᱡᱟᱦᱟᱸ ᱫᱚ ᱥᱟᱨᱟ ᱨᱮᱱᱟᱜ ᱡᱟᱦᱟᱸ ᱠᱟᱛᱷᱟ ᱱᱚᱰᱮ ᱵᱟᱰᱟᱭ ᱧᱟᱢ ᱫᱟᱲᱮᱭᱟᱜᱼᱟ ᱵᱚᱱ᱾ ᱮᱵᱚᱝ ᱱᱚᱣᱟ ᱨᱮ, ᱱᱚᱣᱟ ᱠᱟᱹᱦᱱᱤ ᱨᱮ ᱚᱠᱚᱭ ᱪᱩᱨᱤᱛ ᱢᱮᱱᱟᱜ ᱟᱠᱟᱫ ᱠᱤᱱᱟ, ᱩᱱᱠᱤᱱ ᱵᱚᱱ ᱧᱮᱞᱟ, ᱮᱵᱚᱝ ᱚᱠᱟ ᱞᱮᱠᱟᱛᱮ ᱱᱚᱣᱟ ᱠᱟᱹᱦᱱᱤ ᱫᱚ ᱠᱟᱹᱦᱱᱤᱠᱟᱨ ᱱᱚᱰᱮ SD ᱵᱮᱥᱨᱟ ᱜᱚᱢᱠᱮ ᱡᱟᱦᱟᱸ ᱜᱷᱚᱴᱚᱱᱟ ᱥᱮ ᱪᱤᱛᱟᱹᱨ ᱩᱫᱩᱜ ᱥᱚᱫᱚᱨ ᱟᱵᱚᱱ ᱠᱟᱱᱟ, ᱮᱵᱚᱝ ᱚᱱᱟ ᱠᱟᱹᱦᱱᱤ ᱨᱮᱱᱟᱜ ᱟᱵᱚᱣᱟᱜ ᱥᱚᱢᱟᱡᱽ ᱨᱮ ᱥᱮ ᱢᱤᱫᱴᱟᱝ ᱢᱟᱹᱱᱢᱤᱭᱟᱜ ᱡᱤᱭᱚᱱ ᱨᱮ ᱚᱠᱟ ᱞᱮᱠᱟ ᱯᱨᱚᱵᱷᱟᱵᱽ ᱥᱮ ᱚᱠᱟ ᱞᱮᱠᱟᱱ ᱵᱩᱜᱤ ᱵᱟᱹᱲᱤᱡ ᱜᱷᱚᱴᱟᱜ ᱠᱟᱱᱟ, ᱟᱨ ᱚᱠᱟ ᱞᱮᱠᱟ ᱚᱱᱟ ᱠᱷᱚᱱ ᱥᱟᱦᱟᱨᱮ ᱛᱟᱦᱮᱱ ᱞᱟᱹᱜᱤᱫ ᱛᱮ ᱪᱮᱫ ᱥᱟᱸᱫᱮᱥ ᱥᱮ ᱵᱟᱨᱛᱟ ᱠᱟᱹᱦᱱᱤᱠᱟᱨ ᱱᱚᱣᱟ ᱠᱟᱹᱦᱱᱤ ᱛᱟᱞᱟᱛᱮ ᱟᱵᱚᱭ ᱮᱢᱟᱵᱚᱱ ᱠᱟᱱᱟ, ᱥᱮ ᱟᱵᱚ ᱥᱮᱪᱮᱫ ᱞᱮᱠᱟᱛᱮ ᱚᱱᱟ ᱵᱚᱱ ᱦᱟᱛᱟᱣ ᱫᱟᱲᱮᱭᱟᱜᱼᱟ᱾ ᱦᱮᱸ, ᱛᱤᱱᱟᱹᱜ ᱴᱟ, ᱦᱮᱸ ᱥᱮ? ᱪᱚᱞᱚ ᱛᱚᱵᱮ ᱱᱚᱣᱟ ᱠᱟᱹᱦᱱᱤ ᱵᱚᱱ ᱯᱟᱲᱦᱟᱜᱼᱟ ᱟᱨ ᱯᱟᱲᱦᱟᱣ ᱥᱟᱶ ᱥᱟᱶ ᱛᱮᱜᱮ ᱡᱟᱦᱟᱸ ᱫᱚ ᱠᱩᱠᱞᱤ ᱛᱮᱞᱟ ᱦᱚᱸ ᱟᱞᱳᱪᱚᱱᱟ ᱤᱫᱤ ᱦᱩᱭᱩᱜᱼᱟ, ᱦᱮᱸ ᱥᱮ? ᱛᱚ ᱱᱚᱰᱮ ᱞᱟᱹᱭᱫᱟᱭ, ᱢᱤᱫᱴᱟᱝ ᱡᱟᱦᱟᱸ ᱪᱤᱛᱟᱹᱨ ᱧᱮᱞᱚᱜ ᱠᱟᱱᱟ ᱡᱮ ᱯᱚᱥᱪᱤᱢ ᱱᱟᱠᱷᱟ ᱜᱷᱟᱨᱟ ᱡᱟᱭ ᱩᱱᱩᱢ ᱟᱠᱟᱫᱟ᱾ ᱦᱮᱸ, ᱥᱮᱨᱢᱟ ᱨᱤᱢᱤᱞ ᱫᱚ ᱩᱛᱢᱟᱹ ᱩᱛᱢᱤ ᱪᱤᱠᱟᱹ ᱜᱩᱨᱞᱟᱹᱣ ᱜᱩᱨᱞᱤ ᱵᱟᱲᱟᱭ ᱠᱟᱱᱟ᱾ ᱨᱤᱨᱟᱹᱜ ᱨᱤᱨᱟᱹᱜ ᱨᱤᱢᱤᱞ ᱥᱟᱰᱮ ᱠᱟᱱᱟ᱾ ᱦᱮᱸ, ᱛᱚ ᱛᱷᱟᱨ ᱛᱷᱟᱨ ᱪᱮᱴᱮᱨ ᱥᱟᱶᱛᱮ ᱢᱮᱫ ᱤᱲᱤᱡᱚᱜ ᱞᱮᱠᱟ ᱪᱤᱠᱟᱹ ᱵᱤᱡᱽᱞᱤ ᱢᱟᱞᱠᱟᱜ ᱠᱟᱱᱟ᱾ ᱡᱟᱦᱟᱸ ᱫᱚ ᱢᱤᱫᱴᱟᱝ ᱪᱤᱛᱟᱹᱨ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱯᱚᱥᱪᱤᱢ ᱱᱟᱠᱷᱟ ᱨᱮ ᱡᱟᱦᱟᱸ ᱫᱚ ᱦᱚᱭ ᱵᱟᱱᱰᱳ ᱥᱮ ᱨᱤᱢᱤᱞ ᱨᱟᱠᱟᱵ ᱠᱟᱱᱟ, ᱦᱮᱸ ᱥᱮ? ᱠᱟᱪᱨᱟ ᱠᱟᱪᱨᱤ ᱪᱤᱠᱟᱹ ᱵᱤᱨ ᱵᱟᱱᱴᱟ ᱵᱷᱟᱨᱟᱱᱰᱳ ᱦᱩᱨ ᱦᱩᱨᱟᱹᱣ ᱵᱟᱲᱟᱭ ᱠᱟᱱᱟ, ᱦᱮᱸ ᱥᱮ? ᱡᱟᱦᱟᱸ ᱫᱚ ᱢᱤᱫᱴᱟᱝ ᱪᱤᱛᱟᱹᱨ, ᱡᱟᱦᱟᱸ ᱫᱚ ᱱᱚᱣᱟ ᱪᱤᱛᱟᱹᱨ ᱡᱟᱦᱟᱸ ᱥᱟᱶᱛᱮ ᱡᱚᱠᱷᱚᱱ ᱢᱤᱫᱴᱟᱝ ᱞᱟᱹᱲᱦᱟᱹᱭ ᱨᱮᱱᱟᱜ ᱡᱟᱦᱟᱸ ᱵᱤᱨ ᱵᱟᱱᱴᱟ ᱠᱚᱣᱟᱜ ᱞᱟᱹᱲᱦᱟᱹᱭ ᱨᱮᱱᱟᱜ ᱚᱠᱛᱚ ᱨᱮᱱᱟᱜ ᱪᱤᱛᱟᱹᱨ ᱥᱟᱶᱛᱮ ᱱᱚᱰᱮ ᱛᱩᱞᱚᱱᱟᱭᱮᱫ ᱠᱟᱱᱟᱭ᱾ ᱫᱟᱨᱮ ᱫᱟᱜ ᱠᱚᱭ ᱪᱟᱜᱟᱫ, ᱰᱟᱹᱨ ᱠᱚ ᱪᱟᱜᱟᱫ ᱤᱫᱤᱭᱮᱫᱟ᱾ ᱟᱨ ᱵᱟᱹᱫᱽ ᱵᱟᱹᱭᱦᱟᱹᱲ ᱠᱷᱚᱱ ᱵᱚᱛᱚᱨ ᱜᱮ ᱜᱟᱹᱭ ᱠᱟᱰᱟ, ᱦᱮᱸ, ᱚᱲᱟᱜ ᱥᱮᱫ ᱠᱚ ᱨᱟᱠᱟᱵ ᱦᱮᱡ ᱮᱱᱟ᱾ ᱡᱟᱦᱟᱸ ᱫᱚ ᱩᱱ ᱚᱠᱛᱚ ᱜᱮ ᱥᱟᱵ ᱢᱮ, ᱡᱟᱦᱟᱸ ᱫᱚ ᱪᱟᱹᱛ ᱵᱟᱹᱭᱥᱟᱹᱠᱷ ᱪᱟᱸᱫᱳ ᱨᱮᱱᱟᱜ ᱡᱟᱦᱟᱸ ᱢᱤᱫᱴᱟᱝ ᱪᱤᱛᱟᱹᱨ, ᱡᱟᱦᱟᱸ ᱫᱚ ᱢᱟᱸᱡᱟᱱ ᱥᱮ ᱛᱤᱠᱤᱱ ᱥᱟᱶ ᱛᱮᱜᱮ ᱡᱟᱦᱟᱸ ᱫᱚ ᱯᱚᱥᱪᱤᱢ ᱱᱟᱠᱷᱟ ᱥᱮᱫ ᱨᱮ ᱪᱮᱫ ᱨᱤᱢᱤᱞ ᱨᱟᱠᱟᱵᱼᱟ ᱟᱨ ᱚᱱᱠᱟ ᱞᱮᱠᱟᱛᱮ ᱦᱚᱭ ᱵᱟᱱᱰᱳ ᱦᱤᱡᱩᱜᱼᱟ, ᱡᱟᱦᱟᱸ ᱫᱚ ᱜᱟᱹᱭ ᱠᱚ, ᱰᱟᱝᱨᱤ ᱜᱩᱯᱤ ᱠᱚ, ᱢᱟᱨᱦᱟ ᱠᱚ ᱪᱤᱠᱟᱹ, ᱩᱱᱠᱩ ᱦᱚᱸ ᱠᱤᱱᱛᱩ ᱵᱚᱛᱚᱨ ᱛᱮ ᱚᱲᱟᱜ ᱛᱮᱠᱚ ᱟᱹᱜᱩ ᱠᱚᱣᱟ᱾ ᱦᱮᱸ, ᱱᱚᱝᱠᱟᱱ ᱚᱠᱛᱚ ᱨᱮ ᱪᱷᱤᱛᱟᱹ ᱫᱚ ᱫᱟᱜ ᱞᱚᱞᱚ ᱠᱟᱱᱟ ᱵᱟᱲᱜᱮ ᱞᱟᱛᱟᱨ ᱫᱷᱤᱨᱤ, ᱪᱤᱠᱟᱹ ᱫᱷᱤᱨᱤ ᱰᱟᱹᱰᱤ ᱨᱮ᱾ ᱛᱟᱦᱚᱞᱮ ᱱᱚᱰᱮ ᱡᱟᱦᱟᱸ ᱪᱤᱛᱟᱹᱨ ᱢᱤᱫᱴᱟᱝ ᱵᱚᱱ ᱧᱟᱢᱮᱫ ᱠᱟᱱᱟ, ᱛᱤᱨᱞᱟᱹ ᱪᱚᱨᱤᱛᱟ, ᱢᱮᱱᱫᱚ ᱪᱷᱤᱛᱟᱹ ᱠᱟᱱᱟᱭ, ᱦᱮᱸ ᱥᱮ? ᱮᱵᱚᱝ ᱩᱱᱤ ᱚᱠᱟᱨᱮ, ᱩᱱ ᱚᱠᱛᱚ ᱚᱠᱟᱨᱮ ᱪᱤᱠᱟᱹᱜ ᱠᱟᱱᱟ ᱡᱮ ᱵᱟᱲᱜᱮ ᱞᱟᱛᱟᱨ ᱡᱟᱦᱟᱸ ᱫᱷᱤᱨᱤ ᱰᱟᱹᱰᱤ ᱨᱮ ᱚᱸᱰᱮ ᱫᱟᱜ ᱞᱩᱭ ᱪᱟᱞᱟᱣ ᱠᱟᱱᱟ ᱥᱮ ᱞᱚᱞᱚ ᱠᱟᱱᱟᱭ ᱚᱱᱟ, ᱦᱮᱸ, ᱩᱱ ᱚᱠᱛᱚ ᱨᱮ ᱦᱮᱨᱢᱮᱫ ᱫᱤᱯᱤᱞ ᱞᱟᱹᱜᱤᱫ, ᱦᱮᱸ, ᱥᱚᱜᱮᱰᱤ ᱨᱮᱱ ᱢᱟᱹᱡᱷᱤ ᱦᱚᱯᱚᱱ ᱪᱤᱠᱟᱹ ᱢᱟᱨᱟᱝᱤᱡ ᱠᱚᱲᱟ ᱨᱟᱵᱚᱱᱮ ᱥᱮᱱ ᱮᱥᱮᱫ ᱠᱮᱫᱮᱭᱟ᱾ ᱢᱮᱱᱫᱚ ᱱᱚᱰᱮ ᱡᱟᱦᱟᱸ ᱢᱤᱫᱴᱟᱝ ᱪᱩᱨᱤᱛ ᱵᱚᱱ ᱧᱟᱢᱮᱫ ᱠᱟᱱᱟ ᱡᱮ ᱢᱤᱫᱴᱟᱝ ᱛᱤᱨᱞᱟᱹ ᱪᱩᱨᱤᱛ ᱵᱚᱱ ᱧᱟᱢ ᱠᱮᱫᱟ, ᱡᱟᱦᱟᱸ ᱫᱚ ᱪᱷᱤᱛᱟᱹ, ᱟᱨ ᱨᱚᱵᱮᱱ ᱥᱮ ᱨᱟᱵᱚᱱ, ᱦᱮᱸ ᱥᱮ᱾ ᱛᱚ ᱱᱩᱠᱤᱱ ᱜᱮ ᱱᱚᱣᱟ ᱠᱟᱹᱦᱱᱤ ᱨᱮᱱ ᱡᱟᱦᱟᱸ ᱪᱚᱨᱤᱛ ᱞᱮᱠᱟᱛᱮ ᱟᱵᱚ ᱵᱚᱱ ᱵᱟᱰᱟᱭ ᱠᱤᱱᱟ, ᱥᱮ ᱩᱱᱠᱤᱱᱟᱜ ᱚᱠᱟ ᱞᱮᱠᱟᱱᱟᱜ ᱠᱟᱛᱷᱟ ᱱᱚᱣᱟ ᱢᱤᱞᱣᱟᱹ ᱥᱟᱨᱟ ᱠᱟᱹᱦᱱᱤ ᱨᱮ ᱡᱟᱦᱟᱸ ᱜᱷᱚᱴᱚᱱᱟ ᱥᱮ ᱥᱟᱛᱟᱢ ᱠᱟᱱᱟ, ᱱᱩᱱᱠᱤᱱ ᱵᱮᱲᱦᱟᱭ ᱛᱮᱜᱮ ᱱᱚᱰᱮ ᱠᱟᱹᱦᱱᱤᱠᱟᱨ ᱱᱚᱣᱟ ᱠᱟᱹᱦᱱᱤ ᱫᱚᱭ ᱜᱟᱵᱟᱱ ᱟᱠᱟᱫᱟ, ᱦᱮᱸ ᱥᱮ᱾ ᱛᱟᱦᱚᱞᱮ ᱱᱚᱰᱮ ᱡᱟᱦᱟᱸ ᱨᱚᱵᱤᱱ ᱟᱨ ᱪᱷᱤᱛᱟᱹᱣᱟᱜ ᱡᱮ ᱚᱸᱰᱮ ᱫᱟᱜ ᱞᱚᱞᱚ ᱠᱟᱱ ᱛᱟᱦᱮᱸ ᱠᱟᱱᱟᱭ ᱪᱷᱤᱛᱟᱹ, ᱟᱨ ᱚᱸᱰᱮ ᱜᱮ ᱡᱮ ᱨᱟᱵᱚᱱ ᱪᱤᱠᱟᱹ ᱥᱮᱱ ᱮᱥᱮᱫ ᱠᱮᱫᱮᱭᱟᱭ ᱥᱮ ᱚᱸᱰᱮ ᱪᱟᱞᱟᱣ ᱠᱟᱛᱮ ᱩᱱᱤ ᱥᱟᱶᱛᱮ ᱪᱮᱫ ᱨᱚᱯᱚᱲ ᱠᱟᱱᱟ, ᱚᱱᱟ ᱠᱟᱛᱷᱟ ᱱᱚᱰᱮ ᱵᱚᱱ ᱧᱮᱞᱟ᱾ ᱛᱟᱨᱯᱚᱨᱮ ᱨᱟᱵᱚᱱ ᱪᱮᱫ ᱮ ᱞᱟᱹᱭᱮᱫ ᱠᱟᱱᱟ ᱡᱮ ᱨᱟᱵᱚᱱᱮ ᱢᱮᱱᱫᱟ ᱡᱮ ᱫᱮᱥᱮ ᱵᱤᱴᱤ ᱱᱩᱭ ᱫᱟᱜ, ᱦᱮᱸ, ᱧᱩ ᱫᱟᱜ᱾ ᱛᱚ ᱛᱮᱛᱟᱝ ᱞᱟᱲᱟᱣ ᱟᱠᱟᱱᱟ᱾ ᱦᱮᱸ, ᱪᱷᱤᱛᱟᱹ ᱞᱟᱹᱭᱫᱟᱭ, ᱢᱟ ᱰᱟᱹᱰᱤ ᱨᱮᱜᱮ ᱡᱮᱢᱵᱮᱫᱚᱜ ᱢᱮ, ᱦᱮᱸ, ᱵᱤᱞᱚᱢᱚᱜ ᱠᱟᱹᱱᱟᱹᱧ᱾ ᱱᱚᱰᱮ ᱡᱟᱦᱟᱸ ᱫᱚ ᱰᱟᱹᱰᱤ ᱴᱷᱮᱱ ᱜᱮ ᱪᱟᱞᱟᱣ ᱠᱟᱱᱟᱭ ᱨᱚᱵᱮᱱ ᱮᱵᱚᱝ ᱫᱟᱜ ᱮ ᱠᱷᱚᱡᱮ ᱠᱟᱱᱟ᱾ ᱛᱚ ᱱᱚᱰᱮ ᱪᱷᱤᱛᱟᱹ, ᱟᱨ ᱪᱷᱤᱛᱟᱹ ᱞᱟᱹᱭᱫᱟ, ᱛᱟᱦᱚᱞᱮ ᱱᱚᱣᱟ ᱰᱟᱹᱰᱤ ᱫᱟᱜ ᱨᱮᱜᱮ ᱟᱢ ᱫᱚ ᱡᱮᱢᱵᱮᱫ ᱠᱟᱛᱮ ᱧᱩᱭ ᱢᱮ, ᱦᱮᱸ ᱥᱮ, ᱤᱧ ᱫᱚᱧ ᱵᱤᱞᱚᱢᱚᱜ ᱠᱟᱱᱟ, ᱤᱧ ᱫᱚ ᱵᱟᱹᱧ ᱮᱢ ᱫᱟᱲᱮᱭᱟᱢᱟ᱾ ᱨᱚᱵᱮᱱ ᱞᱟᱹᱭᱫᱟᱭ, ᱵᱤᱞᱚᱢᱚᱜ ᱛᱮ ᱫᱚᱢ ᱪᱤᱠᱟᱹᱜ ᱠᱟᱜ? ᱪᱷᱤᱛᱟᱹ ᱞᱟᱹᱭᱫᱟ, ᱦᱳᱭ, ᱫᱟᱜ ᱫᱚ ᱵᱟᱢ ᱧᱮᱞᱮᱫ ᱠᱟᱱᱟ? ᱦᱮᱸ, ᱛᱚ ᱞᱟᱹᱭᱫᱟ, ᱡᱩᱫᱤ ᱫᱟᱜ ᱵᱟᱝ ᱛᱟᱦᱮᱸ ᱠᱚᱜᱼᱟ, ᱦᱚᱭᱛᱳ ᱮᱢ ᱠᱮᱭᱟ᱾ ᱛᱚ ᱠᱤᱱᱛᱩ ᱡᱟᱦᱟᱸ ᱫᱚ ᱞᱟᱹᱭᱮᱫ ᱠᱟᱱᱟ ᱡᱮ ᱟᱢ ᱡᱩᱫᱤᱢ ᱵᱤᱞᱚᱢᱚᱜᱼᱟ, ᱪᱮᱫ ᱪᱤᱠᱟᱹᱜ ᱛᱮ? ᱚᱱᱠᱟ ᱨᱟᱵᱚᱱ ᱪᱤᱠᱟᱹ ᱪᱷᱤᱛᱟᱹᱭ ᱢᱮᱛᱟᱭ ᱠᱟᱱᱟ᱾ ᱨᱚᱵᱮᱱ ᱞᱟᱹᱭᱫᱟᱭ, ᱦᱳᱭ ᱫᱟᱜ, ᱪᱮᱫ ᱦᱚᱭ ᱫᱟᱜ? ᱞᱟᱹᱭᱫᱟᱭ, ᱦᱳᱭ ᱫᱟᱜ ᱵᱟ ᱪᱮᱫ ᱦᱚᱭ ᱫᱟᱜ? ᱢᱟᱱᱮ ᱱᱚᱝᱠᱟ ᱡᱟᱦᱟᱸ ᱫᱚ ᱫᱟᱜ, ᱦᱚᱭ ᱫᱟᱜ ᱨᱮᱱᱟᱜ ᱠᱟᱛᱷᱟ ᱱᱚᱰᱮ ᱞᱟᱹᱭ ᱠᱟᱱᱟ᱾ ᱪᱷᱤᱛᱟᱹ ᱞᱟᱹᱭᱫᱟᱭ, ᱪᱮᱫ ᱦᱚᱭ ᱫᱟᱜ ᱮᱱᱛᱮᱫ? ᱦᱮᱸ, ᱟᱸᱫᱷᱟᱨᱟᱜ ᱜᱮᱭᱟᱢ, ᱢᱟᱱᱮ ᱡᱟᱦᱟᱸ ᱫᱚ ᱵᱚᱞᱛᱮ ᱟᱢ ᱵᱟᱢ ᱧᱮᱧᱟᱢ ᱫᱟ ᱡᱮ ᱫᱟᱜ ᱮᱢ ᱠᱚᱭ ᱠᱟᱱᱟ ᱥᱮ ᱟᱨ ᱰᱟᱹᱰᱤ ᱡᱷᱟᱨᱱᱟ ᱥᱩᱨ ᱦᱮᱡ ᱠᱟᱛᱮ ᱫᱟᱜ ᱤᱧᱤᱧ ᱮᱢᱟᱢᱟ, ᱛᱚ ᱟᱢ ᱛᱮᱜᱮ ᱧᱩ ᱡᱚᱝ ᱢᱮ ᱡᱟᱦᱟᱸ ᱫᱚ, ᱦᱮᱸ ᱥᱮ᱾ ᱛᱚ ᱱᱚᱝᱠᱟᱱᱟᱜ ᱩᱱᱠᱤᱱᱟᱜ ᱜᱟᱞᱢᱟᱨᱟᱣ ᱡᱟᱦᱟᱸ ᱫᱚ ᱱᱚᱰᱮ ᱵᱟᱲᱟᱭᱚᱜ ᱠᱟᱱᱟ᱾ ᱛᱟᱨᱯᱚᱨᱮ ᱨᱟᱵᱚᱱ ᱞᱟᱹᱭᱫᱟᱭ, ᱟᱭᱢᱟ ᱫᱤᱱ ᱛᱟᱭᱚᱢ ᱞᱟᱝ ᱧᱟᱯᱟᱢ ᱠᱟᱱᱟ ᱟᱨ ᱟᱢ ᱫᱚ ᱧᱤᱨ ᱯᱟᱨᱚᱢᱚᱜ ᱠᱟᱱᱟᱢ᱾ ᱛᱚ ᱛᱟᱦᱚᱞᱮ ᱱᱚᱰᱮ ᱨᱚᱵᱮᱱ ᱞᱟᱹᱭᱫᱟᱭ, ᱪᱷᱤᱛᱟᱹᱭ ᱢᱮᱛᱟᱭ ᱠᱟᱱᱟ, ᱞᱟᱹᱭᱫᱟᱭ, ᱟᱭᱢᱟ ᱫᱤᱱ ᱯᱚᱨᱮ ᱞᱟᱝ ᱧᱟᱯᱟᱢ ᱠᱟᱱᱟ ᱟᱨ ᱟᱢ ᱥᱟᱶᱛᱮ ᱱᱚᱰᱮ ᱜᱟᱯᱟᱞᱢᱟᱨᱟᱣ ᱞᱟᱹᱜᱤᱫ ᱛᱮ ᱦᱮᱡ ᱟᱠᱟᱱᱟ, ᱛᱚ ᱟᱢ ᱫᱚ ᱠᱤᱱᱛᱩ ᱪᱤᱠᱟᱹᱜ ᱠᱟᱱᱟᱢ? ᱛᱚ ᱱᱤᱛᱚᱜ ᱛᱮᱜᱮᱢ ᱧᱤᱨ ᱪᱟᱞᱟᱜ ᱠᱟᱱᱟ ᱥᱮ ᱯᱟᱨᱚᱢ ᱪᱟᱞᱟᱜ ᱠᱟᱱᱟᱢ᱾ ᱱᱚᱝᱠᱟᱱᱟᱜ ᱠᱟᱛᱷᱟ ᱞᱟᱹᱭᱫᱟ᱾ ᱪᱷᱤᱛᱟᱹ ᱞᱟᱹᱭᱫᱟᱭ, ᱪᱮᱫ ᱧᱤᱨ ᱯᱟᱨᱚᱢᱚᱜ? ᱦᱮᱸ, ᱩᱱᱫᱤᱱ ᱫᱚ ᱪᱮᱛᱮᱢ ᱥᱟᱞᱟ ᱠᱟᱱ ᱛᱟᱦᱮᱸ ᱠᱟᱱᱟ? ᱛᱟᱦᱚᱞᱮ ᱱᱚᱰᱮ ᱡᱟᱦᱟᱸ ᱢᱤᱫᱴᱟᱝ ᱠᱟᱛᱷᱟ ᱟᱵᱚ ᱠᱟᱹᱦᱱᱤ ᱛᱟᱞᱟ ᱛᱮᱵᱚᱱ ᱵᱟᱰᱟᱭ ᱫᱟᱲᱮᱭᱟᱜ ᱠᱟᱱᱟ, ᱡᱟᱦᱟᱸ ᱫᱚ ᱨᱚᱵᱮᱱ ᱟᱨ ᱥᱤᱛᱟᱹ ᱦᱚᱭᱛᱳ ᱢᱟᱱᱮ ᱥᱮᱫᱟᱭ, ᱢᱟᱱᱮ ᱞᱟᱦᱟ ᱠᱷᱚᱱᱟᱜ ᱦᱚᱭᱛᱳ ᱩᱯᱨᱩᱢ ᱛᱟᱦᱮᱸ ᱠᱟᱱᱟ᱾ ᱦᱮᱸ, ᱱᱚᱰᱮ ᱡᱮᱦᱮᱛᱩ ᱞᱟᱹᱭᱫᱟ ᱡᱮ ᱪᱮᱫ, ᱤᱧᱤᱧ ᱯᱟᱨᱚᱢᱚᱜ ᱠᱟᱱᱟ, ᱛᱮ ᱟᱢ ᱫᱚ ᱛᱟᱦᱚᱞᱮ ᱩᱱᱫᱤᱱ ᱫᱚ ᱪᱮᱫ ᱮᱢ ᱥᱟᱞᱟᱭᱮᱫ ᱛᱟᱦᱮᱸ ᱠᱟᱱᱟ? ᱦᱮᱸ, ᱱᱚᱝᱠᱟᱱᱟᱜ ᱠᱟᱛᱷᱟ ᱦᱚᱭᱛᱳ ᱡᱟᱦᱟᱸ ᱟᱹᱠᱤᱱ ᱢᱩᱫᱽᱨᱮ ᱡᱟᱦᱟᱸ ᱫᱚ ᱢᱤᱫᱴᱟᱝ ᱧᱟᱯᱟᱢ ᱨᱮᱱᱟᱜ ᱡᱟᱦᱟᱸ ᱯᱷᱟᱨᱟᱠ ᱦᱚᱭᱛᱳ ᱥᱤᱨᱡᱟᱹᱣ ᱠᱟᱱᱟ᱾ ᱚᱱᱟ ᱞᱮᱠᱟᱛᱮ ᱱᱚᱝᱠᱟᱱᱟᱜ ᱠᱟᱛᱷᱟ ᱱᱚᱰᱮ ᱥᱤᱛᱟᱹᱭ ᱢᱮᱱᱮᱫ ᱠᱟᱱᱟ᱾ ᱤᱱᱟᱹ ᱯᱚᱨᱮ ᱪᱮᱫᱟᱭ, ᱨᱚᱵᱮᱱ ᱪᱮᱫ ᱤᱧ ᱥᱟᱞᱟᱭᱟ ᱟᱢᱜᱮ ᱪᱚᱧ, ᱱᱮᱛᱟᱨ ᱢᱟ ᱤᱧ ᱵᱚᱛᱚᱨ ᱛᱮ ᱚᱲᱟᱜ ᱠᱷᱚᱱ ᱜᱮ ᱵᱟᱢ ᱩᱰᱩᱝᱚᱜ ᱠᱟᱱᱟ᱾ ᱦᱮᱸ ᱥᱮ? ᱨᱚᱵᱮᱱ ᱦᱚᱸ ᱠᱤᱱᱛᱩ ᱡᱟᱦᱟᱸ ᱥᱤᱛᱟᱹᱣᱟᱜ ᱠᱩᱠᱞᱤ ᱨᱮ ᱛᱮᱞᱟᱭ ᱮᱢ ᱠᱮᱫᱟ᱾ ᱥᱤᱛᱟᱹᱭ ᱢᱮᱱᱫᱟ, ᱪᱮᱫ ᱨᱮᱭᱟᱜ ᱟᱨ ᱚᱠᱚᱭ ᱵᱚᱛᱚᱨ? ᱨᱟᱵᱚᱱ ᱞᱮᱫᱟᱭ, ᱨᱟᱵᱚᱱ ᱨᱟᱡᱟ ᱨᱮᱭᱟᱜ ᱵᱚᱛᱚᱨ᱾ ᱢᱮᱱᱫᱚ ᱨᱟᱵᱚᱱ ᱫᱚ ᱢᱤᱫᱴᱟᱝ ᱨᱟᱡᱟ ᱠᱟᱱᱟ, ᱡᱟᱦᱟᱸ ᱫᱚ ᱵᱚᱱ ᱵᱟᱰᱟᱭ ᱠᱟᱫᱟ᱾ ᱨᱟᱢᱟᱭᱚᱱ ᱨᱮ ᱡᱟᱦᱟᱸ ᱠᱟᱛᱷᱟ ᱢᱮᱱᱟᱜ ᱠᱟᱫᱟ ᱨᱟᱵᱚᱱᱟᱜ ᱪᱚᱨᱤᱛᱨᱚ, ᱚᱱᱟ ᱞᱮᱠᱟᱛᱮ ᱦᱚᱭᱛᱳ ᱨᱟᱵᱚᱱ᱾ ᱥᱤᱛᱟᱹ ᱞᱮᱫᱟᱭ, ᱪᱷᱤ, ᱪᱤᱠᱟᱹᱭᱮᱱᱟᱹᱧ? ᱨᱟᱵᱚᱱ ᱨᱟᱡᱟ ᱫᱚ ᱪᱤᱠᱟᱹᱭᱮᱱᱟᱭ ᱟᱨᱠᱤ, ᱨᱟᱵᱚᱱ ᱨᱟᱡᱟ ᱫᱚ ᱞᱟᱹᱭᱫᱟᱭ, ᱨᱟᱵᱚᱱ ᱞᱮᱫᱟᱭ, ᱞᱚᱝᱠᱟᱛᱮᱭ ᱟᱹᱛᱠᱤᱨ ᱢᱮᱭᱟ᱾ ᱦᱮᱸᱥᱮ? ᱥᱤᱛᱟᱹ ᱞᱮᱫᱟᱭ, ᱪᱮᱫᱟᱜ? ᱨᱟᱵᱚᱱ ᱞᱮᱫᱟᱭ, ᱟᱢ ᱛᱷᱚᱨ ᱥᱤᱛᱟᱹ᱾ ᱟᱪᱪᱷᱟ, ᱥᱤᱛᱟᱹ ᱞᱮᱫᱟ, ᱪᱷᱤ, ᱞᱟᱴ ᱠᱩᱣᱟᱴᱟ, ᱪᱮᱫ ᱞᱟᱴ ᱩᱴᱟ, ᱦᱮᱸ᱾ ᱛᱚ ᱡᱟᱦᱟᱸ ᱢᱤᱫᱴᱟᱝ ᱚᱱᱠᱟᱱᱟᱜ ᱮᱜᱮᱨᱮ ᱠᱟᱱᱟᱭ ᱥᱮ ᱢᱮᱛᱟᱭ ᱠᱟᱱᱟᱭ᱾ ᱨᱟᱵᱚᱱ ᱞᱮᱫᱟᱭ, ᱥᱟᱹᱨᱤ ᱠᱟᱛᱷᱟ ᱛᱮ ᱱᱮᱛᱟᱨ ᱫᱚ ᱨᱟᱢᱮᱱ ᱧᱟᱢᱮ ᱠᱟᱱᱟ᱾ ᱦᱮᱸ, ᱡᱟᱦᱟᱸ ᱫᱚ ᱞᱟᱹᱭ ᱥᱟᱹᱨᱤ ᱠᱟᱛᱷᱟ ᱛᱮ ᱨᱟᱢᱮᱢ ᱧᱟᱢᱮ ᱠᱟᱱᱟ ᱞᱮᱠᱟ ᱡᱟᱦᱟᱸᱭ ᱞᱟᱹᱭᱫᱟᱭ, ᱨᱟᱢᱮᱢ ᱧᱟᱢᱮ ᱠᱟᱱᱟ᱾ ᱦᱮᱸ ᱥᱮ, ᱥᱟᱹᱨᱤ ᱠᱟᱛᱷᱟ ᱛᱮ ᱱᱮᱛᱟᱨ ᱫᱚ ᱨᱟᱢᱮᱢ ᱧᱟᱢᱮ ᱠᱟᱱᱟ᱾ ᱡᱟᱦᱟᱸ ᱫᱚ ᱦᱩᱭᱩᱜ ᱠᱟᱱᱟ ᱱᱚᱰᱮ ᱢᱤᱫᱴᱟᱝ ᱚᱱᱠᱟᱱᱟᱜ ᱢᱤᱫᱴᱟᱝ ᱠᱟᱛᱷᱟ ᱥᱮ ᱡᱟᱦᱟᱸ ᱫᱚ ᱥᱤᱛᱟᱹᱭ ᱢᱮᱛᱟᱭ ᱠᱟᱱᱟ, ᱡᱟᱛᱮ ᱞᱩᱛᱩᱨ ᱪᱤᱠᱟᱹ ᱰᱷᱟᱞᱠᱟᱜ ᱛᱟᱢᱟ᱾ ᱦᱮᱸ, ᱨᱟᱵᱚᱱ ᱞᱮᱫᱟᱭ, ᱛᱚᱵᱮ ᱵᱟᱝ᱾ ᱦᱮᱸ, ᱥᱤᱛᱟᱹ ᱞᱮᱫᱟᱭ, ᱟᱢ ᱢᱟ ᱮᱱᱛᱮ ᱠᱷᱟᱹᱞᱤᱢ ᱪᱤᱠᱟᱹᱜ ᱠᱟᱱᱟ, ᱮᱠᱨᱮ᱾ ᱦᱮᱸ, ᱨᱟᱵᱚᱱ ᱞᱮᱫᱟᱭ, ᱮᱠᱨᱮ ᱢᱟᱱᱮ ᱫᱚ ᱵᱟᱝ ᱠᱟᱱᱟ ᱡᱮ ᱚᱲᱟᱜ ᱨᱮᱱ ᱜᱮ ᱛᱷᱚᱨ ᱵᱟᱠᱚ ᱪᱤᱠᱟᱹ ᱠᱩᱥᱤᱭᱟᱜ ᱠᱟᱱ ᱛᱟᱞᱮᱭᱟ᱾ ᱨᱟᱵᱚᱱᱮ ᱞᱟᱹᱭᱮᱫ ᱠᱟᱱᱟ ᱡᱮ ᱚᱲᱟᱜ ᱦᱚᱲ ᱜᱮ ᱵᱟᱠᱚ ᱠᱩᱥᱤᱭᱟᱜ ᱠᱟᱱ ᱛᱟᱞᱮᱭᱟ᱾ ᱪᱮᱫ ᱞᱮᱫᱟᱭ? ᱪᱮᱫ ᱥᱤᱛᱟᱹ ᱞᱮᱫᱟᱭ? ᱪᱮᱫ ᱛᱮᱫ? ᱦᱮᱸ, ᱛᱚᱵᱮ ᱱᱤᱛ ᱫᱚᱢ ᱫᱚᱱ ᱦᱮᱡ ᱟᱠᱟᱱᱟ᱾ ᱦᱮᱸ, ᱨᱟᱵᱚᱱ ᱞᱮᱫᱟᱭ, ᱫᱚᱱ ᱦᱮᱡ ᱢᱟᱱᱮ ᱫᱚ ᱵᱟᱝ ᱠᱟᱱᱟ, ᱛᱮᱦᱮᱧ ᱤᱧ ᱫᱚ ᱟᱢ ᱥᱟᱶᱜᱤᱧ ᱟᱨ ᱥᱮᱥ ᱠᱟᱛᱷᱟ ᱪᱤᱠᱟᱹ ᱯᱷᱟᱰᱟᱣᱟᱧ ᱦᱮᱡ ᱟᱠᱟᱱᱟ᱾ ᱢᱮᱱᱫᱚ ᱟᱹᱠᱤᱱ ᱛᱟᱞᱟ ᱨᱮ ᱡᱟᱦᱟᱱᱟᱜ ᱜᱟᱯᱟᱞᱢᱟᱨᱟᱣ, ᱚᱱᱟ ᱞᱟᱹᱜᱤᱫ ᱫᱚ ᱢᱩᱪᱟᱹᱫ ᱠᱟᱛᱷᱟ, ᱢᱮᱱᱫᱚ ᱥᱮᱥ ᱠᱟᱛᱷᱟ ᱪᱤᱠᱟᱹ ᱜᱟᱯᱟᱞᱢᱟᱨᱟᱣ ᱞᱟᱹᱜᱤᱫ ᱛᱮᱜᱮ ᱦᱮᱡ ᱟᱠᱟᱱᱟᱭ ᱨᱚᱵᱮᱱ ᱪᱤᱛᱟᱹ ᱴᱷᱮᱱ᱾ ᱪᱤᱛᱟᱹ ᱞᱟᱹᱭᱮᱫ ᱠᱟᱱᱟ, ᱪᱮᱫ ᱮᱢ ᱯᱷᱟᱸᱰᱟᱣᱟ, ᱚᱱᱟ ᱠᱚ ᱪᱚᱧ ᱵᱟᱠᱚ ᱠᱩᱥᱤᱭᱟᱜ ᱠᱟᱱ ᱛᱟᱯᱮ, ᱟᱨ ᱟᱢ ᱦᱚᱸ ᱚᱱᱟᱜᱮᱢ ᱥᱮᱱᱟᱛᱟ᱾ ᱦᱮᱸ, ᱨᱟᱵᱚᱱ ᱞᱟᱹᱭᱫᱟᱭ, ᱵᱟᱝ, ᱱᱤᱛᱚᱜ ᱟᱨ ᱫᱚ ᱵᱟᱹᱧ ᱥᱮᱱᱚᱠᱟ᱾ ᱦᱮᱸ, ᱥᱮᱱᱟᱠᱟ᱾ ᱢᱟᱱᱮ ᱡᱟᱦᱟᱸ ᱫᱚ, ᱛᱚ ᱚᱱᱟ ᱫᱚ ᱚᱱᱠᱟᱱᱟᱜ ᱫᱚ ᱵᱟᱝ ᱠᱟᱱᱟ ᱡᱮ ᱤᱧ ᱫᱚ ᱛᱚ ᱪᱮᱫ ᱮ ᱞᱟᱹᱭᱮᱫ ᱠᱟᱱᱟ᱾ ᱛᱟᱨᱯᱚᱨ ᱞᱟᱹᱭᱫᱟᱭ, ᱤᱧ ᱫᱚ ᱵᱟᱝ ᱵᱟᱪᱷᱟ, ᱱᱤᱛᱚᱜ ᱫᱚᱞᱮ ᱧᱮᱯᱮᱞ ᱠᱩᱥᱤ ᱨᱟᱹᱡᱤ ᱟᱠᱟᱱᱟ᱾ ᱪᱷᱤᱛᱟᱹ ᱡᱟᱦᱟᱸ ᱫᱚ ᱞᱟᱹᱭᱮᱫ ᱠᱟᱱᱟ ᱡᱮ ᱪᱷᱤᱛᱟᱹ ᱱᱚᱰᱮ ᱡᱟᱦᱟᱸ ᱫᱚ ᱵᱟᱯᱞᱟ ᱠᱟᱛᱷᱟ ᱠᱟᱱᱟ ᱡᱮ ᱟᱞᱮ ᱫᱚᱞᱮ ᱧᱮᱯᱮᱞ ᱨᱟᱹᱡᱤ ᱟᱠᱟᱱᱟ, ᱦᱮᱸ ᱥᱮ᱾ ᱛᱟᱨᱯᱚᱨᱮ ᱞᱮ ᱨᱟᱵᱚᱱ, ᱟᱞᱟᱝ ᱥᱮᱫᱟᱭ ᱮᱠᱲᱟ ᱨᱮᱫᱚ ᱛᱚᱵᱮ ᱩᱲᱤᱭᱟᱠᱟᱜ ᱜᱮ ᱛᱟᱦᱮᱸ ᱠᱟᱱᱟ᱾ ᱦᱮᱸ, ᱫᱚ ᱟᱹᱠᱤᱱᱟᱜ ᱡᱟᱦᱟᱸ ᱥᱮᱫᱟᱭ ᱨᱮᱱᱟᱜ ᱡᱟᱦᱟᱸ ᱮᱠᱲᱟ ᱥᱮ ᱚᱱᱠᱟᱱᱟᱜ ᱡᱟᱦᱟᱸ ᱢᱮᱱᱫᱚ ᱮᱠᱲᱟ ᱢᱟᱱᱮ ᱡᱟᱦᱟᱸ ᱫᱚᱵᱚᱱ ᱞᱟᱹᱭᱮᱫ ᱠᱟᱱᱟ, ᱢᱟᱱᱮ ᱚᱱᱠᱟᱱᱟᱜ ᱠᱟᱛᱷᱟ ᱟᱹᱠᱤᱱ ᱢᱩᱫᱽᱨᱮ ᱡᱟᱦᱟᱸ ᱫᱚ ᱜᱚᱴᱟ ᱞᱮᱫ ᱛᱟᱦᱮᱸ ᱠᱟᱱᱟ ᱠᱤᱱ᱾ ᱦᱮᱸ, ᱪᱷᱤᱛᱟᱹ ᱚᱠᱚᱭ ᱠᱟᱨᱚᱱ ᱛᱮ ᱮᱱᱛᱮᱫ ᱚᱠᱟᱭ ᱨᱮᱱᱟ ᱤᱧ ᱥᱮ ᱟᱢ? ᱛᱚ ᱱᱚᱰᱮ ᱪᱷᱤᱛᱟᱹ ᱟᱨᱚ ᱢᱮᱛᱟᱭ ᱠᱟᱱᱟᱭ ᱡᱮ ᱨᱚᱵᱮᱱ, ᱨᱟᱵᱚᱱᱮ ᱢᱮᱛᱟᱭ ᱠᱟᱱᱟ ᱡᱮ ᱚᱱᱟ ᱫᱚ ᱚᱠᱚᱭ ᱦᱚᱛᱮᱡ ᱛᱮ, ᱚᱱᱟ ᱨᱮᱱ ᱪᱤᱠᱟᱹᱛᱮ ᱚᱱᱟ ᱫᱚ ᱚᱱᱠᱟ ᱤᱭᱟᱹ ᱪᱤᱠᱟᱹᱭᱮᱱᱟ, ᱟᱹᱣᱨᱤ ᱠᱮᱱ ᱜᱮ ᱛᱟᱦᱮᱸᱭᱮᱱ ᱠᱟᱱᱟ ᱥᱮ, ᱦᱮᱸ, ᱛᱚ ᱵᱟᱝ ᱯᱩᱨᱚᱱᱚᱜ ᱠᱟᱱᱟ ᱥᱮ ᱡᱟᱦᱟᱸ ᱠᱟᱛᱷᱟ ᱫᱚ ᱟᱹᱠᱤᱱ ᱢᱩᱫᱽ ᱨᱮᱠᱤᱱ ᱜᱟᱯᱟᱞ ᱢᱟᱨᱟᱣᱮᱫ ᱠᱟᱱᱟ᱾ ᱨᱟᱵᱚᱱ ᱞᱟᱹᱭᱫᱟᱭ, ᱟᱪᱪᱷᱟ, ᱱᱤᱛ ᱪᱮᱫ ᱮᱢ ᱢᱮᱱ ᱮᱫᱟ? ᱨᱟᱵᱚᱱ ᱮ ᱪᱟᱞᱟᱣ ᱟᱠᱟᱱᱟ ᱡᱮᱦᱮᱛᱩ ᱪᱷᱤᱛᱟᱹ ᱴᱷᱮᱱ, ᱟᱨ ᱱᱤᱛᱚᱜ ᱪᱮᱫ ᱮᱢ ᱢᱮᱱᱮᱫ ᱠᱟᱱᱟ? ᱪᱷᱤᱛᱟᱹ ᱞᱟᱹᱭᱫᱟᱭ, ᱪᱮᱫ ᱤᱧ ᱢᱮᱱᱟ? ᱨᱟᱵᱚᱱ ᱞᱟᱹᱭᱫᱟᱭ, ᱤᱧ ᱜᱤᱧ ᱪᱤᱠᱟᱹᱭᱮᱱᱟ, ᱫᱚᱦᱚ ᱢᱮᱭᱟ᱾ ᱨᱟᱵᱚᱱ ᱞᱟᱹᱭᱫᱟᱭ, ᱤᱧ ᱜᱤᱧ ᱫᱚᱦᱚ ᱢᱮᱭᱟ, ᱢᱟ ᱦᱟᱱᱛᱮ ᱫᱚ ᱛᱚᱯᱟᱜ ᱯᱮ᱾ ᱦᱮᱸ, ᱛᱟᱦᱞᱮ ᱱᱚᱜᱼᱚᱭ ᱢᱤᱫᱴᱟᱝ ᱡᱟᱦᱟᱸ ᱫᱚ ᱟᱹᱠᱤᱱᱟᱜ ᱢᱤᱫᱴᱟᱝ ᱡᱟᱦᱟᱸ ᱫᱚ ᱧᱮᱞᱚᱜ ᱠᱟᱱᱟ ᱡᱮ ᱟᱹᱠᱤᱱ ᱢᱩᱫᱽᱨᱮ ᱡᱟᱦᱟᱸ ᱫᱚ ᱥᱮᱫᱟᱭ ᱥᱮ ᱫᱩᱞᱟᱹᱲ ᱥᱟᱹᱜᱟᱹᱭ ᱱᱚᱝᱠᱟᱱᱟᱜ ᱛᱟᱦᱮᱸ ᱠᱟᱱ ᱛᱟᱹᱠᱤᱱᱟ, ᱡᱟᱦᱟᱸ ᱫᱚ ᱢᱤᱫᱴᱟᱝ ᱟᱹᱠᱤᱱ ᱢᱩᱫᱽᱨᱮ ᱡᱟᱦᱟᱸ ᱫᱚ ᱢᱤᱫᱴᱟᱝ ᱵᱚᱡᱷᱟᱯᱚᱲᱟ ᱨᱮ ᱵᱟᱝ ᱴᱷᱤᱠ ᱛᱟᱦᱮᱸ ᱠᱟᱱᱟ ᱥᱮ ᱠᱩᱥᱤ ᱠᱩᱯᱤ ᱡᱟᱦᱟᱸ ᱫᱚᱠᱚ ᱞᱟᱹᱭᱫᱟ ᱵᱟᱠᱚ ᱨᱮᱵᱮᱱ ᱠᱟᱱᱟ᱾ ᱚᱠᱚᱭᱟᱜ ᱚᱲᱟᱜ ᱨᱮᱱ, ᱢᱮᱱᱫᱚ ᱡᱟᱦᱟᱸ ᱫᱚᱭ ᱞᱟᱹᱭᱮᱫ ᱠᱟᱱᱟ, ᱨᱟᱵᱚᱱᱟᱜ ᱚᱲᱟᱜ ᱨᱮᱱ ᱦᱚᱲ ᱦᱚᱭᱛᱳ ᱵᱟᱠᱚ ᱠᱩᱥᱤᱭᱟᱜ ᱠᱟᱱᱟ ᱡᱮ ᱱᱩᱭ ᱵᱟᱹᱦᱩ ᱞᱮᱠᱟᱛᱮ ᱢᱟᱱᱟᱣ ᱵᱟᱛᱟᱣ ᱫᱚ᱾ ᱛᱚ ᱚᱱᱟ ᱞᱮᱠᱟᱛᱮ ᱪᱷᱤᱛᱟᱹ ᱡᱟᱦᱟᱸ ᱱᱚᱰᱮ ᱞᱟᱹᱭ ᱫᱟ, ᱛᱟᱦᱚᱞᱮ ᱟᱞᱮ ᱦᱚᱸᱞᱮ ᱠᱩᱥᱤ ᱨᱟᱹᱡᱤ ᱠᱟᱱᱟ ᱮᱴᱟᱜ ᱥᱮᱫ, ᱛᱟᱦᱚᱞᱮ ᱚᱱᱛᱮ ᱞᱟᱹᱭ ᱫᱟ, ᱟᱫᱚ ᱚᱱᱟᱴᱟᱜ ᱵᱟᱯᱞᱟ ᱫᱚ ᱠᱤᱱᱛᱩ ᱪᱮᱫ ᱢᱮᱛᱟᱭ ᱠᱟᱱᱟᱭ ᱡᱮ ᱛᱚᱯᱟᱜ ᱜᱤᱰᱤ ᱠᱟᱜ ᱢᱮ, ᱦᱮᱸ ᱥᱮ, ᱟᱢᱤᱧ ᱤᱫᱤ ᱢᱮᱭᱟ, ᱮᱵᱚᱝ ᱚᱲᱟᱜ ᱨᱮ ᱡᱩᱫᱤ ᱵᱟᱠᱚ ᱠᱩᱥᱤᱜ ᱨᱮᱦᱚᱸ ᱤᱧᱤᱧ ᱤᱫᱤ ᱢᱮᱜᱮᱭᱟ ᱮᱴᱟᱜ, ᱡᱟᱦᱟᱸ ᱦᱚᱭᱛᱳ ᱡᱟᱦᱟᱸ ᱢᱤᱫᱴᱟᱝ ᱟᱨᱚ ᱚᱱᱠᱟᱱᱟᱜ ᱡᱟᱦᱟᱱᱟᱜ ᱜᱮ ᱩᱭᱦᱟᱹᱨ ᱵᱷᱟᱵᱽᱱᱟ ᱟᱠᱟᱫᱟᱭ ᱱᱚᱰᱮ ᱨᱚᱵᱮᱱ᱾ ᱪᱷᱤᱛᱟᱹ ᱞᱟᱹᱭᱫᱟᱭ, ᱟᱞᱜᱟᱛᱮ ᱟᱨ ᱟᱢ ᱢᱮᱱᱛᱮ, ᱦᱮᱸ, ᱡᱟᱦᱟᱸ ᱫᱚ ᱪᱷᱤᱛᱟᱹᱭ ᱢᱮᱱᱮᱫ ᱠᱟᱱᱟ, ᱟᱞᱜᱟᱛᱮ ᱟᱨ ᱟᱢ ᱢᱮᱱᱛᱮ ᱫᱚ ᱚᱱᱠᱟ ᱫᱚ ᱠᱤᱱᱛᱩ ᱵᱟᱝ᱾ ᱞᱟᱹᱭᱫᱟᱭ, ᱨᱟᱵᱚᱱ ᱪᱮᱫ ᱞᱟᱹᱭᱫᱟᱭ? ᱤᱧ ᱢᱮᱱᱛᱮ ᱫᱚ ᱵᱟᱝ, ᱟᱢ ᱢᱮᱱᱛᱮ ᱜᱮ, ᱢᱮᱱᱠᱷᱟᱱ ᱤᱧ ᱧᱩᱛᱩᱢ ᱛᱮ, ᱦᱮᱸ ᱥᱮ᱾ ᱛᱟᱦᱚᱞᱮ ᱫᱚ ᱡᱟᱦᱟᱸ ᱫᱚ ᱚᱱᱟ ᱛᱚᱯᱟᱜ ᱠᱟᱛᱷᱟ ᱛᱟᱦᱮᱸ ᱠᱟᱱᱟ ᱡᱮ ᱡᱟᱦᱟᱸ ᱵᱟᱯᱞᱟ ᱯᱮ ᱡᱚᱲᱟᱣᱮᱫ ᱠᱟᱱᱟ, ᱚᱱᱟ ᱫᱚ ᱠᱤᱱᱛᱩ ᱪᱤᱠᱟᱹᱭ ᱢᱮ, ᱡᱮ ᱛᱚᱯᱟᱜᱽ ᱯᱮ, ᱟᱨ ᱚᱱᱟ ᱫᱚ ᱟᱢ ᱜᱮ ᱛᱚᱯᱟᱜᱽ ᱢᱮ, ᱟᱨ ᱤᱧ ᱧᱩᱛᱩᱢ ᱦᱚᱛᱮᱡ ᱛᱮ ᱚᱱᱟ ᱫᱚ ᱛᱚᱯᱟᱜᱽ ᱦᱩᱭᱩᱜ ᱛᱟᱢᱟ᱾ ᱚᱸᱰᱮ ᱨᱟᱵᱚᱱ ᱪᱷᱤᱛᱟᱹᱭ ᱢᱮᱛᱟᱭ ᱠᱟᱱᱟ᱾ ᱛᱟᱨᱯᱚᱨᱮ ᱪᱷᱤᱛᱟᱹ ᱪᱮᱫ ᱞᱮᱫᱟ? ᱤᱧ ᱫᱚ ᱵᱟᱝ ᱠᱷᱟᱹᱞᱤᱢ ᱪᱤᱠᱟᱹ ᱵᱷᱟᱱᱛᱟᱣ ᱠᱟᱱᱟ, ᱟᱨ ᱛᱟᱭᱚᱢ ᱛᱮᱢ ᱫᱚᱢ ᱧᱤᱨ ᱵᱟᱹᱜᱤᱭᱟᱹᱧᱟ᱾ ᱚᱸᱰᱮ ᱪᱷᱤᱛᱟᱹᱣᱟᱜ ᱴᱟᱜ ᱡᱟᱦᱟᱸ ᱵᱚᱛᱚᱨ ᱢᱚᱱᱮᱨᱮ ᱠᱩᱠᱞᱤ ᱢᱮᱱᱟᱜ ᱠᱟᱫᱟ ᱥᱮ ᱞᱟᱹᱭᱮᱫ ᱠᱟᱱᱟᱭ ᱡᱮ ᱱᱤᱛᱚᱜ ᱡᱩᱫᱤ ᱤᱧ ᱦᱚᱭᱛᱳ ᱚᱱᱠᱟ ᱟᱢᱟᱜ ᱠᱟᱛᱷᱟ ᱛᱤᱧ ᱠᱚᱨᱟᱣᱟ, ᱛᱚ ᱯᱚᱨᱚᱵᱚᱨᱛᱤ ᱠᱷᱮᱛᱨᱮ ᱟᱢ ᱡᱟᱦᱟᱸ ᱫᱚ ᱤᱧᱮᱢ ᱵᱟᱹᱜᱤ ᱦᱚᱴᱚᱣᱟᱹᱧᱟ, ᱦᱮᱸ ᱥᱮ᱾ ᱨᱟᱵᱚᱱ ᱞᱟᱹᱭᱫᱟᱭ, ᱪᱮᱫ ᱞᱮᱫᱟᱭ ᱨᱟᱵᱚᱱ? ᱞᱟᱹᱭᱫᱟᱭ, ᱵᱤᱥᱣᱟᱥ ᱢᱮ, ᱢᱮᱱᱫᱚ ᱵᱤᱥᱣᱟᱥᱟᱹᱧ ᱢᱮ, ᱡᱟᱦᱟᱸ ᱫᱚ ᱪᱮᱫ ᱮ ᱞᱟᱹᱭᱮᱫ ᱠᱟᱱᱟ, ᱡᱮ ᱦᱮᱸ, ᱵᱤᱥᱣᱟᱥ ᱢᱮ, ᱪᱟᱸᱫᱚ ᱧᱮᱧᱮᱞ ᱠᱟᱱᱟ, ᱦᱮᱸ, ᱩᱱᱟᱹᱜ, ᱦᱮᱸ, ᱵᱮᱫᱷᱚᱨᱚᱢ ᱫᱚ ᱚᱦᱚᱧ ᱨᱚᱲ ᱞᱮᱭᱟ᱾ ᱡᱟᱦᱟᱸ ᱫᱚ ᱢᱤᱫᱴᱟᱝ ᱞᱟᱹᱭᱮᱫ ᱠᱟᱱᱟ ᱡᱮ ᱯᱟᱹᱛᱭᱟᱹᱣ ᱫᱚᱦᱚᱭ ᱢᱮ ᱡᱮ ᱪᱟᱸᱫᱚᱭ ᱧᱮᱧᱮᱞ ᱠᱟᱱᱟ, ᱡᱮ ᱚᱱᱟ ᱢᱤᱫᱴᱟᱝ ᱡᱮ ᱡᱟᱦᱟᱸ ᱫᱚ ᱤᱧ ᱫᱚ ᱚᱱᱠᱟᱱ ᱵᱮᱫᱷᱚᱨᱚᱢ ᱫᱚ ᱵᱟᱹᱧ ᱪᱤᱠᱟᱹᱭᱟ, ᱨᱚᱲ ᱠᱟᱱᱟ ᱮᱵᱚᱝ ᱚᱱᱠᱟ ᱦᱚᱸᱛᱚ ᱵᱟᱹᱧ ᱠᱟᱹᱢᱤᱭᱟ, ᱡᱟᱦᱟᱸ ᱫᱚ ᱚᱸᱰᱮ ᱨᱟᱵᱚᱱᱟᱜ ᱠᱟᱛᱷᱟ ᱞᱮᱠᱟᱛᱮ ᱵᱟᱰᱟᱭ ᱧᱟᱢᱚᱜ ᱠᱟᱱᱟ᱾ ᱛᱟᱨᱯᱚᱨᱮ ᱪᱷᱤᱛᱟᱹ ᱪᱮᱫ ᱞᱮᱫᱟᱭ? ᱠᱚᱲᱟ ᱦᱚᱯᱚᱱ ᱫᱚ ᱪᱮᱫ ᱵᱤᱥᱣᱟᱥ ᱵᱟ ᱩᱱᱠᱩ ᱪᱮᱛᱟᱱ ᱨᱮ ᱪᱮᱫ ᱯᱟᱹᱛᱭᱟᱹᱣ, ᱡᱟᱦᱟᱸ ᱫᱚ ᱪᱷᱤᱛᱟᱹᱭ ᱞᱟᱹᱭᱮᱫ ᱠᱟᱱᱟ, ᱦᱮᱸ ᱥᱮ᱾ ᱨᱟᱵᱚᱱ ᱞᱮᱫᱟᱭ, ᱵᱤᱥᱣᱟᱥ ᱵᱟᱢ ᱟᱹᱭᱠᱟᱹᱣ ᱮᱫᱟ? ᱪᱷᱤᱛᱟᱹ ᱞᱮᱫᱟ, ᱪᱮᱫ ᱨᱮᱭᱟᱜ ᱵᱤᱥᱣᱟᱥ? ᱨᱟᱵᱚᱱ ᱞᱮᱫᱟᱭ, ᱢᱤᱞᱣᱟᱹ ᱨᱮᱭᱟᱜ, ᱦᱮᱸ, ᱢᱤᱞᱣᱟᱹ ᱨᱮᱭᱟᱜ, ᱡᱟᱦᱟᱸ ᱫᱚ ᱟᱹᱠᱤᱱ ᱢᱩᱫᱽᱨᱮ ᱡᱟᱦᱟᱸ ᱫᱚ ᱢᱚᱱᱮ ᱢᱤᱞᱣᱟᱹ ᱥᱮ ᱡᱩᱨᱤ ᱞᱮᱠᱟᱛᱮ ᱠᱤᱱ ᱢᱚᱱᱮ ᱠᱤᱱ ᱮᱯᱮᱢ ᱪᱟᱯᱟᱞ ᱞᱮᱫ ᱛᱟᱹᱠᱤᱱᱟ, ᱦᱮᱸ, ᱢᱤᱞᱣᱟᱹ ᱨᱮᱱᱟᱜ ᱡᱟᱦᱟᱸ ᱵᱤᱥᱣᱟᱥ, ᱯᱟᱹᱛᱭᱟᱹᱣ, ᱚᱱᱟ ᱦᱚᱸ ᱠᱤᱱᱛᱩ ᱟᱢᱟᱜ ᱵᱟᱝ ᱦᱩᱭᱩᱜ ᱠᱟᱱ ᱛᱟᱢᱟ, ᱡᱟᱦᱟᱸ ᱫᱚ ᱱᱚᱰᱮ ᱨᱟᱵᱚᱱᱮ ᱞᱟᱹᱭᱮᱫ ᱠᱟᱱᱟ᱾ ᱦᱮᱸ, ᱛᱟᱨᱯᱚᱨᱮ ᱪᱷᱤᱛᱟᱹ ᱪᱮᱫ ᱞᱟᱹᱭᱮᱫ ᱠᱟᱱᱟ ᱡᱮ, ᱪᱷᱤ, ᱠᱚᱲᱟ ᱦᱚᱯᱚᱱ ᱫᱚ ᱥᱟᱛ ᱚᱠᱚ ᱵᱷᱳᱨ ᱜᱮ ᱢᱤᱞᱣᱟᱹ, ᱥᱟᱛ ᱢᱮᱴᱟᱣ ᱞᱮᱱᱠᱷᱟᱱ ᱜᱮ ᱵᱷᱩᱞᱣᱟᱹ᱾ ᱦᱮᱸ, ᱢᱟᱱᱮ ᱦᱚᱸᱜᱼᱚ ᱱᱟ ᱡᱮᱴᱟ ᱠᱟᱛᱷᱟ ᱠᱟᱱᱟ ᱡᱮ ᱱᱚᱣᱟ ᱠᱟᱛᱷᱟ ᱫᱚ ᱠᱤᱱᱛᱩ ᱤᱢᱯᱚᱨᱴᱮᱱᱴ, ᱱᱚᱣᱟ ᱫᱚ ᱢᱟᱱᱮ ᱪᱤᱠᱟᱹ ᱫᱟᱲᱮᱭᱟᱜᱼᱟ ᱯᱮ, ᱱᱳᱴ ᱠᱟᱛᱮ ᱯᱮ ᱫᱚᱦᱚ ᱫᱟᱲᱮᱭᱟᱜᱼᱟ ᱡᱮ ᱱᱚᱣᱟ ᱫᱚ ᱤᱢᱯᱚᱨᱴᱮᱱᱴ ᱞᱟᱭᱤᱱ ᱠᱟᱱᱟ᱾ ᱡᱮ ᱱᱚᱣᱟ ᱡᱟᱦᱟᱸ ᱠᱟᱛᱷᱟ ᱱᱚᱰᱮ ᱞᱟᱹᱭᱮᱫ ᱠᱟᱱᱟᱭ ᱡᱮ ᱪᱷᱤ ᱠᱚᱲᱟ ᱦᱚᱯᱚᱱ ᱫᱚ ᱥᱟᱛ ᱟᱠᱚ ᱵᱷᱳᱨ ᱜᱮ ᱢᱤᱞᱣᱟᱹ ᱟᱨ ᱥᱟᱛ ᱢᱮᱴᱟᱣ ᱞᱮᱱᱠᱷᱟᱱ ᱜᱮ ᱵᱷᱩᱞᱣᱟᱹ᱾ ᱡᱟᱦᱟᱸ ᱱᱚᱣᱟ ᱠᱟᱛᱷᱟ ᱪᱷᱤᱛᱟᱹᱭ ᱢᱮᱱᱮᱫ ᱠᱟᱱᱟ, ᱛᱚ ᱡᱟᱦᱟᱸ ᱫᱚ ᱱᱚᱰᱮ ᱨᱟᱵᱚᱱᱮ ᱱᱚᱣᱟ ᱠᱟᱛᱷᱟᱭ ᱢᱮᱛᱟᱭ ᱠᱟᱱᱟ᱾ ᱞᱟᱹᱭᱫᱟᱭ, ᱦᱚᱭᱛᱳ ᱟᱯᱮ ᱫᱚ ᱱᱚᱝᱠᱟᱱ ᱦᱚᱲ ᱠᱟᱱᱟ ᱯᱮ ᱥᱮ ᱠᱚᱲᱟ ᱦᱚᱯᱚᱱ ᱫᱚ, ᱡᱟᱦᱟᱸ ᱫᱚ ᱟᱯᱮᱭᱟᱜ ᱥᱟᱛ ᱢᱮᱴᱟᱣ ᱞᱮᱱᱠᱷᱟᱱ ᱜᱮ ᱟᱯᱮ ᱫᱚ ᱪᱤᱠᱟᱹ, ᱟᱯᱮᱭᱟᱜ ᱨᱟᱥᱛᱟ ᱛᱮ ᱟᱯᱮ ᱯᱮ ᱧᱤᱨ ᱪᱟᱞᱟᱜᱼᱟ ᱥᱮ ᱥᱟᱦᱟ ᱡᱚᱝᱚᱜᱼᱟ ᱯᱮ, ᱦᱮᱸ ᱥᱮ? ᱟᱯᱮᱭᱟᱜ ᱡᱟᱦᱟᱸ ᱢᱤᱫᱴᱟᱝ ᱢᱤᱞᱟᱹᱣ ᱨᱮᱱᱟᱜ ᱡᱟᱦᱟᱸ ᱤᱪᱪᱷᱟᱹ ᱥᱮ ᱠᱩᱠᱢᱩ ᱛᱟᱦᱮᱱ ᱛᱟᱯᱮᱭᱟ, ᱦᱮᱸ, ᱛᱚ ᱚᱱᱟ ᱞᱮᱠᱟᱛᱮ ᱥᱮ ᱥᱟᱹᱜᱟᱹᱭ ᱛᱤᱱ ᱩᱱᱫᱤᱱ ᱜᱮᱯᱮ ᱫᱚᱦᱚᱭᱟ, ᱛᱟᱨᱯᱚᱨᱮ ᱫᱚ ᱠᱤᱱᱛᱩ ᱵᱟᱝ᱾ ᱛᱟᱨᱯᱚᱨᱮ ᱱᱚᱰᱮ ᱨᱟᱵᱚᱱ ᱪᱮᱫ ᱮ ᱞᱟᱹᱭᱮᱫ ᱠᱟᱱᱟ, ᱡᱮ ᱨᱟᱵᱚᱱ ᱞᱟᱹᱭᱫᱟᱭ ᱡᱷᱚᱛᱚ ᱠᱚᱲᱟ ᱦᱚᱯᱚᱱ ᱫᱚ ᱵᱟᱠᱚ ᱚᱱᱠᱟᱱᱟ, ᱦᱮᱸ ᱥᱮ? ᱛᱟᱹᱣ ᱨᱮᱦᱚᱸ ᱡᱟᱦᱟᱸ ᱫᱚ ᱪᱷᱤᱛᱟᱹᱣᱟᱜ ᱢᱚᱱᱮ ᱥᱮ ᱪᱷᱤᱛᱟᱹ ᱤᱫᱤ ᱠᱟᱛᱮ ᱱᱚᱝᱠᱟ ᱞᱮᱫᱟ ᱡᱮ ᱡᱷᱚᱛᱚ ᱠᱚᱲᱟ ᱦᱚᱯᱚᱱ ᱫᱚ ᱵᱟᱠᱚ ᱚᱱᱠᱟᱱᱟ, ᱱᱚᱣᱟ ᱦᱚᱸ ᱠᱤᱱᱛᱩ ᱥᱟᱹᱨᱤ ᱠᱟᱛᱷᱟ ᱠᱟᱱᱟ᱾ ᱡᱟᱦᱟᱸ ᱪᱷᱤᱛᱟᱹᱭ ᱞᱟᱹᱭᱫᱟ ᱚᱱᱟᱜᱮ ᱥᱟᱹᱨᱤ ᱠᱟᱛᱷᱟ ᱫᱚ ᱵᱟᱝ ᱠᱟᱱᱟ, ᱦᱮᱸ, ᱵᱟᱥᱛᱚᱵ ᱫᱚ ᱥᱮ ᱥᱟᱹᱨᱤᱭᱟᱱᱟᱜ ᱫᱚ ᱵᱟᱝ ᱠᱟᱱᱟ᱾ ᱡᱟᱦᱟᱸ ᱱᱚᱰᱮ ᱨᱟᱵᱚᱱ ᱡᱟᱦᱟᱸᱭ ᱞᱟᱹᱭᱫᱟ ᱚᱱᱟ ᱦᱚᱸ ᱠᱟᱱᱟ ᱡᱮ ᱡᱷᱚᱛᱚ ᱠᱚᱲᱟ ᱦᱚᱯᱚᱱ ᱫᱚ ᱵᱟᱝ ᱠᱟᱱᱟ ᱠᱚ᱾ ᱛᱚ ᱡᱟᱦᱟᱸ ᱡᱩᱫᱤ ᱵᱚᱱ ᱞᱟᱹᱭᱟ ᱢᱤᱫᱴᱟᱝ, ᱢᱤᱫ ᱦᱚᱲ ᱵᱟᱹᱲᱤᱡ ᱛᱮ ᱡᱷᱚᱛᱚ ᱡᱩᱫᱤ ᱯᱩᱨᱟᱹ ᱡᱟᱹᱛᱤ ᱥᱮ ᱥᱚᱢᱟᱡᱽ ᱮᱢ ᱵᱟᱹᱲᱤᱡᱟ, ᱛᱟᱦᱚᱞᱮ ᱠᱤᱱᱛᱩ ᱚᱱᱠᱟᱱ ᱠᱟᱛᱷᱟ ᱜᱮ ᱱᱚᱝᱠᱟ ᱫᱚ ᱵᱟᱝ ᱠᱟᱱᱟ, ᱦᱮᱸ ᱥᱮ? ᱛᱟᱦᱚᱞᱮ ᱪᱷᱤᱛᱟᱹᱭ ᱞᱟᱹᱭᱫᱟ ᱡᱮ ᱠᱚᱢ ᱥᱮ ᱠᱚᱢ ᱟᱢ ᱛᱚ, ᱦᱮᱸ, ᱧᱮᱞ ᱵᱷᱟᱜᱟᱣ ᱟᱠᱟᱱᱟᱢ ᱟᱢᱟᱜ ᱠᱤᱨᱭᱟᱹ ᱟᱨ ᱜᱚᱜ ᱠᱟᱛᱷᱟ᱾ ᱛᱚ ᱱᱚᱰᱮ ᱡᱟᱦᱟᱸ ᱫᱚ ᱟᱨᱚ ᱪᱷᱤᱛᱟᱹ ᱪᱮᱫ ᱞᱟᱹᱭᱮᱫ ᱠᱟᱱᱟᱭ, ᱠᱚᱢ ᱥᱮ ᱠᱚᱢ ᱟᱢ ᱛᱚ, ᱢᱟᱱᱮ ᱟᱢ ᱜᱮ ᱦᱚᱭᱛᱳ ᱟᱡ ᱜᱮ ᱢᱮᱛᱟᱭ ᱠᱟᱱᱟᱭ, ᱨᱟᱵᱚᱱ ᱜᱮ ᱢᱮᱛᱟᱭ ᱠᱟᱱᱟᱭ ᱪᱷᱤᱛᱟᱹ ᱡᱮ ᱜᱚᱴᱟᱢ ᱧᱮᱞ ᱵᱷᱟᱜᱟᱣ ᱟᱠᱟᱱᱟ ᱟᱢᱟᱜ ᱠᱤᱨᱭᱟᱹ ᱟᱨ ᱜᱚᱜ ᱠᱟᱛᱷᱟ ᱠᱚ᱾ ᱦᱚᱭᱛᱳ ᱡᱟᱦᱟᱸ ᱠᱟᱛᱷᱟ ᱠᱚ ᱢᱟᱱᱮ ᱪᱷᱤᱛᱟᱹ ᱥᱟᱶᱛᱮ ᱨᱟᱵᱚᱱᱮ ᱪᱤᱠᱟᱹ ᱞᱮᱫᱟ, ᱠᱤᱨᱭᱟᱹ ᱞᱮᱫᱟ ᱥᱮ ᱚᱱᱠᱟᱱᱟᱜ ᱠᱟᱛᱷᱟᱭ ᱮᱢᱟᱫᱮ ᱛᱟᱦᱮᱸ ᱠᱟᱱᱟ, ᱠᱤᱱᱛᱩ ᱚᱱᱟ ᱫᱚ ᱠᱤᱱᱛᱩ ᱪᱤᱠᱟᱹ ᱟᱢ ᱫᱚ ᱵᱟᱢ ᱫᱚᱦᱚ ᱫᱟᱲᱮ ᱠᱟᱣᱫᱟ᱾ ᱟᱨ ᱟᱢ ᱴᱷᱮᱱ ᱟᱨᱚ ᱱᱤᱛᱚᱜ ᱚᱠᱟ ᱞᱮᱠᱟᱛᱮ ᱯᱟᱹᱛᱭᱟᱹᱣ ᱤᱧᱤᱧ ᱫᱚᱦᱚᱭᱟ, ᱦᱮᱸ ᱥᱮ? ᱱᱚᱝᱠᱟᱱᱟᱜ ᱠᱟᱛᱷᱟ ᱱᱚᱰᱮ ᱪᱷᱤᱛᱟᱹᱭ ᱢᱮᱱᱮᱫ ᱠᱟᱱᱟ᱾ ᱟᱪᱪᱷᱟ, ᱞᱟᱹᱭᱫᱟᱭ, ᱚᱱᱠᱟᱱ ᱫᱷᱚᱨᱚᱢ ᱦᱚᱲ ᱠᱷᱟᱱ ᱪᱮᱫ ᱤᱭᱟᱹᱛᱮ ᱟᱨ ᱚᱠᱚᱭ ᱢᱮᱱᱛᱮ, ᱦᱮᱸ, ᱪᱤᱠᱟᱹ ᱵᱩᱫᱷᱩ ᱰᱤ ᱨᱮᱱ ᱠᱩᱲᱤ ᱥᱟᱶ ᱫᱚᱢ ᱧᱮᱯᱮᱞ ᱠᱟᱱᱟ, ᱦᱮᱸ ᱥᱮ? ᱱᱚᱰᱮ ᱡᱟᱦᱟᱸ ᱢᱤᱫᱴᱟᱝ ᱪᱤᱛᱟᱹᱨ ᱵᱚᱱ ᱧᱮᱞᱮ ᱠᱟᱱᱟ, ᱡᱟᱦᱟᱸ ᱫᱚ ᱱᱚᱰᱮ ᱩᱱᱤᱭᱟᱜ ᱯᱨᱚᱢᱟᱱ ᱞᱮᱠᱟᱛᱮ ᱥᱮ ᱡᱟᱦᱟᱸ ᱫᱚ ᱪᱤᱛᱟᱹᱨ ᱱᱚᱰᱮ ᱵᱟᱲᱟᱭ ᱠᱟᱫᱟᱭ ᱡᱮ ᱥᱮ ᱟᱡ ᱵᱟᱭ ᱯᱟᱹᱛᱭᱟᱹᱣ ᱫᱟᱲᱮᱭᱟᱭ ᱠᱟᱱᱟ, ᱡᱟᱦᱟᱸᱭ ᱫᱚ ᱱᱚᱰᱮ ᱢᱤᱫᱴᱟᱝ ᱪᱮᱫ ᱠᱟᱱᱟ, ᱵᱩᱫᱷᱩᱰᱤ ᱨᱮᱱ ᱠᱩᱲᱤ ᱥᱟᱶᱛᱮ ᱠᱤᱱᱛᱩ ᱩᱱᱤᱭᱟᱜ ᱡᱟᱦᱟᱸ ᱥᱟᱹᱜᱟᱹᱭ ᱨᱟᱵᱚᱱᱟᱜ ᱢᱮᱱᱟᱜ ᱟᱠᱟᱫᱟ ᱢᱮᱱᱛᱮ ᱠᱟᱛᱷᱟᱭ ᱵᱟᱰᱟᱭ ᱟᱠᱟᱫᱟ᱾ ᱛᱚ ᱚᱱᱟ ᱞᱮᱠᱟᱛᱮ ᱱᱚᱰᱮ ᱥᱤᱛᱟᱹ ᱠᱤᱱᱛᱩ ᱨᱟᱵᱚᱱᱟᱜ ᱠᱟᱛᱷᱟ ᱨᱮ ᱠᱤᱱᱛᱩ ᱵᱟᱝ, ᱥᱮ ᱨᱟᱵᱚᱱᱟᱜ ᱯᱟᱞᱞᱟ ᱨᱮ ᱵᱟᱝ ᱯᱟᱲᱟᱣ ᱞᱟᱹᱜᱤᱫ ᱛᱮ ᱥᱮ ᱩᱱᱤᱭᱟᱜ ᱠᱟᱛᱷᱟ ᱞᱮᱠᱟᱛᱮ ᱡᱟᱦᱟᱸ ᱢᱮᱛᱟᱭ ᱠᱟᱱᱟᱭ ᱚᱱᱟ ᱵᱟᱝ ᱮ ᱟᱸᱡᱚᱢᱮᱫ ᱛᱟᱭ ᱠᱟᱱᱟ, ᱦᱮᱸ ᱥᱮ᱾ ᱛᱟᱦᱚᱞᱮ ᱫᱚ ᱱᱚᱝᱠᱟᱱᱟᱜ ᱠᱟᱛᱷᱟ ᱠᱟᱱᱟ ᱡᱮ ᱟᱵᱚ ᱠᱚᱲᱟ ᱦᱚᱯᱚᱱ ᱯᱟᱹᱛᱭᱟᱹᱣ ᱫᱚ ᱵᱟᱝ ᱴᱷᱤᱠᱟ, ᱦᱮᱸ ᱥᱮ᱾ ᱛᱟᱨᱯᱚᱨᱮ ᱪᱮᱫ ᱮ ᱞᱟᱹᱭᱮᱫ ᱠᱟᱱᱟ ᱡᱮ ᱨᱟᱵᱚᱱ ᱫᱟᱭ ᱧᱮᱯᱮᱞ ᱠᱷᱟᱱ ᱜᱮᱠᱚ ᱢᱮᱱᱮᱠ ᱵᱟᱞᱮ ᱠᱩᱥᱤ ᱞᱮᱱᱟ, ᱦᱮᱸ ᱥᱮ᱾ ᱡᱟᱦᱟᱸ ᱫᱚ ᱪᱮᱫ ᱮ ᱞᱟᱹᱭᱮᱫ ᱠᱟᱱᱟ ᱡᱮ ᱧᱮᱯᱮᱞᱚᱜ ᱠᱟᱱ ᱜᱮ ᱢᱮᱱᱮᱠ ᱵᱟᱞᱮ ᱠᱩᱥᱤ ᱞᱮᱱᱟ᱾ ᱥᱤᱛᱟᱹ ᱞᱟᱹᱭᱫᱟᱭ, ᱵᱟᱯᱮ ᱠᱩᱥᱤ ᱞᱮᱱᱟ ᱥᱮ ᱵᱟᱠᱚ ᱠᱩᱥᱤᱭᱟᱫ ᱯᱮᱭᱟ? ᱦᱮᱸ, ᱢᱮᱱᱫᱚ ᱱᱚᱰᱮ ᱡᱟᱦᱟᱸ ᱫᱚᱭ ᱞᱟᱹᱭᱮᱫ ᱠᱟᱱᱟ, ᱛᱟᱦᱚᱞᱮ ᱱᱚᱣᱟ ᱠᱟᱛᱷᱟ ᱠᱤᱱᱛᱩ ᱡᱮᱦᱮᱛᱩ ᱱᱚᱣᱟ ᱠᱷᱚᱵᱚᱨ ᱠᱤᱱᱛᱩ ᱥᱤᱛᱟᱹᱭ ᱧᱟᱢ ᱟᱠᱟᱫᱟ ᱥᱮ ᱩᱱᱤᱭᱟᱜ ᱞᱩᱛᱩᱨ ᱨᱮ ᱯᱟᱲᱟᱣ ᱟᱠᱟᱱᱟ ᱡᱮ ᱨᱟᱵᱚᱱ ᱫᱚ ᱠᱤᱱᱛᱩ ᱪᱤᱠᱟᱹ ᱡᱮ ᱵᱩᱫᱷᱩᱰᱤ ᱨᱮᱱ ᱟᱛᱳ ᱨᱮᱱ ᱥᱟᱫᱟ ᱠᱩᱲᱤ ᱥᱟᱶᱛᱮ ᱧᱟᱯᱟᱢ ᱥᱮ ᱨᱚᱯᱚᱲ ᱥᱮ ᱚᱱᱠᱟᱱᱟᱜ ᱥᱟᱹᱜᱟᱹᱭ ᱡᱚᱯᱲᱟᱣ ᱥᱮ ᱧᱮᱞ ᱧᱮᱯᱮᱞ ᱞᱮᱠᱟ ᱛᱮᱜᱮ ᱦᱚᱸ ᱪᱟᱞᱟᱣ ᱞᱮᱱ ᱛᱟᱦᱮᱸ ᱠᱟᱱᱟ, ᱦᱮᱸ ᱥᱮ᱾ ᱵᱟᱹᱦᱩ ᱞᱟᱹᱜᱤᱫ, ᱟᱡ ᱵᱟᱯᱞᱟᱜ ᱞᱟᱹᱜᱤᱫ ᱛᱮ᱾ ᱱᱚᱝᱠᱟᱱᱟᱜ ᱠᱟᱛᱷᱟ ᱟᱫᱚ ᱨᱟᱵᱚᱱ ᱞᱟᱹᱭᱫᱟᱭ, ᱦᱮᱸ, ᱡᱟᱹᱱᱤᱡ ᱚᱱᱠᱟ ᱜᱮ᱾ ᱛᱚ ᱡᱟᱦᱟᱸ ᱫᱚᱭ ᱞᱟᱹᱭᱮᱫ ᱠᱟᱱᱟ ᱥᱤᱛᱟᱹ᱾ ᱛᱟᱨᱯᱚᱨ ᱥᱤᱛᱟᱹ ᱪᱮᱫ ᱞᱟᱹᱭᱫᱟᱭ? ᱦᱚ, ᱵᱟᱠᱚ ᱠᱩᱥᱤᱭᱟᱫ ᱢᱮᱛᱮ ᱤᱧ ᱴᱷᱮᱱᱮᱢ ᱦᱮᱡ ᱟᱠᱟᱱᱟ᱾ ᱦᱮᱸ, ᱠᱩᱥᱤᱭᱟᱢ ᱠᱷᱟᱱ ᱛᱟᱦᱮᱱ ᱤᱧ ᱴᱷᱮᱱ ᱚᱦᱚᱢ ᱦᱮᱡ ᱞᱮᱱᱟ᱾ ᱱᱚᱣᱟ ᱥᱟᱹᱨᱤ ᱠᱟᱛᱷᱟ ᱠᱟᱱᱟ ᱡᱮ ᱡᱟᱦᱟᱸᱭ ᱡᱟᱦᱟᱸ ᱴᱷᱮᱱᱮ ᱠᱩᱥᱤᱭᱟᱭᱟ ᱚᱸᱰᱮ ᱜᱮ ᱪᱟᱞᱟᱜᱼᱟᱭ᱾ ᱡᱩᱫᱤ ᱡᱟᱦᱟᱸ ᱫᱚ ᱵᱟᱝ ᱦᱩᱭᱩᱜᱼᱟ, ᱠᱤᱱᱛᱩ ᱡᱟᱦᱟᱸ ᱫᱚ ᱯᱚᱨᱚᱵᱚᱨᱛᱤ ᱠᱷᱮᱛᱨᱮ ᱡᱟᱦᱟᱸ ᱫᱚ ᱥᱤᱛᱟᱹ ᱴᱷᱮᱱ ᱟᱨᱚ ᱱᱚᱰᱮ ᱨᱟᱵᱚᱱᱮ ᱨᱩᱣᱟᱹᱲ ᱦᱤᱡᱩᱜ ᱠᱟᱱᱟ, ᱦᱮᱸ ᱥᱮ᱾ ᱛᱟᱦᱚᱞᱮ ᱱᱚᱜᱼᱚᱭ ᱡᱮ ᱡᱟᱦᱟᱸ ᱫᱚ ᱥᱤᱛᱟᱹᱭ ᱞᱟᱹᱭᱮᱫ ᱠᱟᱱᱟ, ᱛᱟᱦᱚᱞᱮ ᱩᱱᱤᱭᱟᱜ ᱠᱟᱛᱷᱟ ᱞᱮᱠᱟᱛᱮ ᱥᱤᱛᱟᱹ ᱴᱷᱤᱠ ᱜᱮ ᱢᱮᱛᱟᱭ ᱠᱟᱱᱟ ᱨᱟᱵᱚᱱ᱾ ᱛᱚ ᱱᱚᱣᱟ, ᱦᱮᱸ, ᱨᱟᱵᱚᱱᱮ ᱪᱤᱠᱟᱹᱱᱟ, ᱟᱥᱵᱟᱥᱟᱣ ᱪᱟᱵᱟᱭᱮᱱᱟ ᱡᱮ ᱪᱮᱫ ᱤᱧ ᱢᱮᱱᱟ᱾ ᱦᱮᱸ, ᱥᱟᱹᱨᱤᱜᱮ ᱮᱛᱚᱦᱚᱵ ᱠᱷᱚᱱ ᱜᱮ ᱥᱮ ᱟᱡ ᱥᱮᱫ ᱠᱷᱚᱱ ᱜᱮ ᱠᱟᱛᱷᱟ ᱫᱚ ᱵᱟᱹᱲᱤᱡ ᱟᱠᱟᱱᱟ ᱟᱨ ᱱᱚᱣᱟ ᱡᱩᱛ ᱟᱨᱟᱣ ᱞᱟᱹᱜᱤᱫ ᱟᱹᱰᱤ ᱢᱩᱥᱠᱤᱞ ᱧᱮᱞᱚᱜ ᱠᱟᱱᱟ᱾ ᱱᱚᱣᱟ ᱫᱚ ᱥᱟᱵᱷᱟᱵᱤᱠ ᱠᱟᱛᱷᱟ ᱠᱟᱱᱟ, ᱡᱟᱦᱟᱸ ᱪᱮᱛᱟᱱ ᱨᱮ ᱢᱤᱫᱴᱟᱝ ᱥᱟᱹᱜᱟᱹᱭ ᱛᱟᱞᱟ ᱨᱮᱦᱚᱸ ᱡᱟᱦᱟᱸ ᱫᱚ ᱛᱤᱨᱤ ᱯᱩᱨᱩᱥ ᱛᱟᱞᱟ ᱨᱮᱦᱚᱸ ᱦᱩᱭᱩᱜ, ᱥᱮ ᱱᱚᱝᱠᱟᱱ ᱫᱩᱞᱟᱹᱲ ᱫᱩᱞᱟᱹᱲ ᱛᱟᱞᱟ ᱨᱮᱦᱚᱸ ᱦᱩᱭᱩᱜ, ᱥᱮ ᱢᱤᱫᱴᱟᱝ ᱡᱟᱦᱟᱱ ᱜᱟᱛᱮ ᱥᱟᱹᱜᱟᱹᱭ ᱦᱩᱭᱩᱜ, ᱢᱟᱱᱮ, ᱦᱮᱸ, ᱥᱮ ᱚᱱᱠᱟᱱᱟᱜ ᱡᱟᱦᱟᱸ ᱥᱟᱹᱜᱟᱹᱭ ᱪᱮᱛᱟᱱ ᱨᱮ ᱡᱩᱫᱤ ᱢᱤᱫ ᱫᱷᱟᱣ ᱡᱩᱫᱤ ᱢᱤᱫᱴᱟᱝ ᱡᱟᱦᱟᱸ ᱫᱚ ᱦᱤᱫᱤᱡ ᱥᱮ ᱚᱱᱠᱟᱱᱟᱜ, ᱢᱟᱱᱮ, ᱢᱤᱫ ᱫᱷᱟᱣ ᱵᱟᱹᱲᱤᱡ ᱦᱩᱭᱩᱜᱼᱟ, ᱠᱤᱱᱛᱩ ᱚᱱᱟ ᱠᱷᱚᱱᱟᱜ ᱫᱚ ᱠᱤᱱᱛᱩ ᱪᱤᱠᱟᱹᱜᱼᱟ, ᱟᱫᱚ ᱚᱱᱟ ᱡᱟᱦᱟᱸ ᱯᱟᱹᱛᱭᱟᱹᱣ ᱥᱮ ᱵᱤᱥᱥᱟᱹᱥ ᱨᱮᱱᱟᱜ ᱡᱟᱦᱟᱸ ᱠᱟᱛᱷᱟ ᱦᱤᱡᱩᱜ ᱠᱟᱱᱟ, ᱚᱱᱟ ᱫᱚ ᱠᱤᱱᱛᱩ ᱵᱟᱝ ᱨᱩᱣᱟᱹᱲᱟ ᱥᱮ ᱫᱚᱦᱚ ᱵᱟᱝ ᱜᱟᱱᱚᱜᱼᱟ᱾ ᱱᱚᱝᱠᱟᱱᱟᱜ ᱠᱟᱛᱷᱟ ᱡᱟᱦᱟᱸ ᱫᱚ ᱱᱚᱰᱮ ᱥᱤᱛᱟᱹ ᱨᱟᱵᱚᱱᱮ ᱢᱮᱛᱟᱭ ᱠᱟᱱᱟ, ᱦᱮᱸ ᱥᱮ, ᱡᱟᱦᱟᱸ ᱫᱚ ᱱᱚᱰᱮ ᱵᱤᱰᱟᱹᱣ ᱟᱠᱟᱫᱮᱭᱟᱭ ᱡᱮ ᱱᱤᱛᱚᱜ ᱟᱢ ᱚᱠᱟᱨᱮ ᱵᱟᱝ ᱠᱩᱥᱤᱭᱟᱜ ᱠᱟᱱᱟ ᱥᱮ ᱵᱟᱝ ᱠᱚ ᱠᱩᱥᱤᱭᱟᱯᱮ ᱠᱟᱱᱛᱮ ᱡᱟᱦᱟᱸ ᱫᱚ ᱫᱚᱲᱦᱟ ᱛᱮ ᱟᱨᱚ ᱤᱧ ᱴᱷᱮᱱ ᱜᱮᱢ ᱦᱤᱡᱩᱜ ᱠᱟᱱᱟ ᱤᱧ ᱞᱟᱹᱜᱤᱫ ᱛᱮ, ᱠᱤᱱᱛᱩ ᱛᱟᱦᱚᱞᱮ ᱪᱮᱫᱟᱜ ᱤᱧ ᱜᱮ ᱡᱩᱫᱤ ᱯᱳᱭᱞᱳ ᱨᱮ ᱠᱩᱥᱤ ᱠᱩᱯᱩᱥᱤ ᱠᱟᱛᱮᱫ ᱥᱮ ᱚᱱᱠᱟᱱᱟᱜ ᱥᱤᱫᱽᱫᱷᱟᱱᱛᱚ ᱪᱮᱫᱟᱜ ᱟᱢ ᱵᱟᱢ ᱦᱟᱛᱟᱣ ᱫᱟᱲᱮ ᱠᱟᱣᱫᱟ? ᱦᱮᱸ, ᱥᱤᱛᱟᱹ ᱞᱟᱹᱭᱫᱟᱭ, ᱥᱤᱛᱟᱹ ᱫᱚ ᱦᱟᱨᱯᱟ ᱦᱩᱨᱯᱤ ᱪᱤᱠᱟᱹ ᱠᱷᱟᱸᱰᱮᱭ ᱦᱮᱨᱢᱮᱫ ᱫᱤᱯᱤᱞ ᱠᱮᱫᱟ ᱟᱨ ᱚᱲᱟᱜ ᱥᱮᱫ ᱮ ᱢᱚᱦᱰᱟᱣ ᱮᱱᱟ᱾ ᱨᱟᱵᱚᱱ ᱫᱚ ᱢᱚᱭᱚ ᱢᱚᱭᱚ ᱫᱩᱲᱩᱵ ᱛᱷᱤᱨ ᱮᱱᱟ᱾ ᱥᱤᱛᱟᱹᱭ ᱵᱮᱸᱜᱮᱫ ᱟᱹᱪᱩᱨ ᱠᱮᱫᱟ ᱢᱤᱫ ᱫᱚᱢ ᱟᱨ ᱛᱤᱸᱜᱩ ᱧᱚᱜ ᱠᱟᱛᱮᱭ ᱦᱚᱦᱚ ᱜᱚᱫ ᱠᱮᱫᱟ, ᱦᱮᱸ, ᱛᱮᱦᱮᱧ ᱠᱷᱚᱱ ᱟᱞᱮ ᱰᱟᱹᱰᱤ ᱴᱷᱮᱱ ᱟᱞᱚᱢ ᱛᱟᱲᱟᱜ ᱵᱟᱲᱟᱭᱟ, ᱟᱨ ᱵᱟᱝᱠᱷᱟᱱ ᱛᱟᱨᱯᱚᱨᱮ ᱞᱟᱱ, ᱛᱟᱨᱯᱚᱨᱮ ᱰᱚᱴ ᱰᱚᱴ ᱠᱟᱛᱮ ᱪᱟᱵᱟ ᱠᱮᱫᱟᱭ, ᱦᱮᱸ ᱥᱮ᱾ ᱡᱟᱦᱟᱸ ᱫᱚ ᱱᱚᱰᱮ ᱥᱤᱛᱟᱹ ᱥᱟᱶᱛᱮ ᱡᱟᱦᱟᱸ ᱫᱚ ᱟᱨᱚ ᱪᱤᱠᱟᱹ ᱱᱚᱣᱟ ᱠᱟᱛᱷᱟ ᱥᱤᱛᱟᱹᱭ ᱞᱟᱹᱭ ᱠᱟᱱᱟ, ᱥᱮ ᱡᱟᱦᱟᱸ ᱫᱚ ᱨᱟᱵᱚᱱᱮ ᱢᱮᱛᱟᱭ ᱠᱟᱱᱟ, ᱞᱟᱭ, ᱛᱮᱦᱮᱧ ᱠᱷᱚᱱ ᱫᱚ ᱟᱫᱚ ᱤᱧ ᱥᱟᱶ ᱛᱮᱦᱚᱸ ᱧᱟᱯᱟᱢ ᱨᱮᱱᱟᱜ ᱟᱞᱚᱢ ᱠᱩᱨᱩᱢᱩᱴᱩᱭᱟ ᱥᱮ ᱟᱞᱚᱢ ᱨᱤᱠᱟᱹᱭᱟ, ᱦᱮᱸ, ᱟᱨ ᱵᱟᱝᱠᱷᱟᱱ ᱛᱚ ᱡᱟᱦᱟᱱᱟᱜ ᱢᱤᱫᱴᱟᱝ ᱱᱚᱝᱠᱟᱱᱟᱜ ᱜᱷᱚᱴᱚᱱᱟᱭ ᱜᱷᱚᱴᱟᱣᱟ ᱥᱮ ᱱᱚᱝᱠᱟ ᱡᱟᱦᱟᱱᱟᱜ ᱜᱮ ᱢᱤᱫᱴᱟᱝ, ᱦᱮᱸ, ᱢᱮᱱᱫᱚ ᱚᱱᱠᱟᱱᱟᱜ ᱥᱴᱮᱯᱮ ᱦᱟᱛᱟᱣᱟ ᱥᱮ ᱩᱱᱤ ᱪᱮᱛᱟᱱ ᱨᱮ᱾ ᱱᱚᱝᱠᱟᱱᱟᱜ ᱠᱟᱛᱷᱟ, ᱡᱟᱦᱟᱸ ᱱᱚᱣᱟ ᱠᱟᱛᱷᱟ ᱦᱚᱸ ᱞᱟᱹᱭ ᱠᱟᱱᱟ, ᱱᱚᱣᱟ ᱠᱟᱛᱷᱟ ᱦᱚᱸ ᱡᱩᱫᱤ ᱠᱩᱠᱞᱤ ᱞᱮᱠᱟᱛᱮ ᱟᱯᱮ ᱱᱳᱴ ᱫᱚᱦᱚ ᱫᱟᱲᱮᱭᱟᱜᱼᱟ ᱯᱮ, ᱦᱮᱸ ᱥᱮ᱾ ᱛᱮᱦᱮᱧ ᱠᱷᱚᱱ ᱟᱞᱮᱭᱟᱜ ᱰᱟᱹᱰᱤ ᱴᱷᱮᱱ ᱟᱞᱚᱢ ᱛᱟᱲᱟᱢ ᱵᱟᱲᱟᱭᱟ, ᱟᱨ ᱵᱟᱝᱠᱷᱟᱱ ᱰᱮᱥ᱾ ᱛᱚ ᱱᱚᱣᱟ ᱞᱮᱠᱟᱛᱮ ᱱᱚᱣᱟ ᱞᱟᱭᱤᱱ ᱦᱚᱸ ᱠᱤᱱᱛᱩ ᱤᱢᱯᱚᱨᱴᱮᱱᱴ ᱠᱟᱱᱟ, ᱠᱩᱠᱞᱤ ᱞᱮᱠᱟᱛᱮ ᱦᱮᱡ ᱫᱟᱲᱮᱭᱟᱜᱼᱟ ᱱᱚᱣᱟ ᱠᱟᱛᱷᱟ ᱚᱠᱚᱭᱮ ᱢᱮᱱᱮᱫ ᱠᱟᱱᱟ, ᱦᱮᱸ, ᱚᱠᱚᱭᱮ ᱢᱮᱛᱟᱭ ᱠᱟᱱᱟ, ᱡᱟᱦᱟᱸ ᱫᱚ MCQ ᱠᱩᱠᱞᱤ ᱴᱟᱭᱤᱯ ᱞᱮᱠᱟᱛᱮ ᱛᱟᱦᱮᱸ ᱫᱟᱲᱮᱭᱟᱜᱼᱟ, ᱦᱮᱸ ᱥᱮ᱾ ᱛᱚ ᱱᱚᱝᱠᱟ ᱜᱮ ᱡᱟᱦᱟᱸ ᱴᱷᱮᱱ ᱠᱷᱚᱱᱟᱜ ᱠᱩᱠᱞᱤ ᱦᱩᱭ ᱫᱟᱲᱮᱭᱟᱜᱼᱟ, ᱚᱱᱟ ᱠᱟᱛᱷᱟ ᱠᱚᱫᱚ ᱟᱯᱮ ᱞᱟᱹᱭ ᱟᱯᱮ ᱦᱩᱭᱩᱜᱼᱟ᱾ ᱡᱟᱦᱟᱸᱭ ᱟᱯᱮ ᱱᱳᱴ ᱠᱷᱟᱱ ᱱᱳᱴ ᱫᱟᱲᱮᱭᱟᱜᱼᱟ ᱯᱮ, ᱦᱮᱸ, ᱚᱱᱟ ᱫᱚ ᱟᱯᱮᱭᱟᱜ ᱥᱩᱵᱤᱫᱷᱟ ᱞᱟᱹᱜᱤᱫ ᱛᱮᱜᱮ᱾ ᱛᱟᱨᱯᱚᱨ ᱦᱩᱭᱩᱜ ᱠᱟᱱᱟ ᱨᱟᱵᱚᱱ ᱪᱮᱫ ᱞᱟᱹᱭᱫᱟᱭ? ᱞᱟᱹᱭᱫᱟᱭ ᱨᱟᱵᱚᱱ, ᱢᱟ ᱤᱠᱟᱹ ᱠᱟᱹᱧ ᱢᱮ ᱢᱤᱫ ᱫᱷᱟᱣ, ᱢᱤᱫ ᱫᱚᱢ, ᱟᱨ ᱦᱩᱫᱤᱥ ᱫᱚᱲᱦᱟᱭ ᱢᱮ᱾ ᱪᱟᱸᱫᱚ ᱵᱟᱨᱮ ᱵᱳᱜᱮ ᱵᱩᱡᱽ ᱮᱢᱟᱢ ᱢᱟᱭ, ᱦᱮᱸ ᱥᱮ᱾ ᱛᱚ ᱱᱚᱰᱮ ᱦᱚᱸ ᱠᱤᱱᱛᱩ ᱨᱟᱵᱚᱱ ᱥᱤᱛᱟᱹ ᱩᱫᱽᱫᱮᱥᱥᱚ ᱠᱟᱛᱮᱫ ᱥᱮ ᱩᱱᱤ ᱥᱮᱫ ᱠᱚᱭᱚᱜ ᱠᱟᱛᱮᱫ ᱱᱚᱣᱟ ᱠᱟᱛᱷᱟᱭ ᱢᱮᱱᱮᱫ ᱠᱟᱱᱟ ᱡᱮ ᱢᱟ ᱤᱠᱟᱹ ᱠᱟᱹᱧ ᱢᱮ, ᱦᱮᱸ, ᱡᱟᱦᱟᱸ ᱦᱩᱭ ᱠᱟᱱᱟ ᱵᱷᱩᱞ ᱦᱩᱭ ᱠᱟᱱᱟ, ᱛᱚ ᱟᱨ ᱢᱤᱫ ᱫᱚᱢ, ᱦᱮᱸ, ᱦᱩᱫᱤᱥ ᱢᱮ ᱵᱟ ᱫᱚᱲᱦᱟ ᱪᱤᱠᱟᱹᱭ ᱢᱮ, ᱫᱚᱦᱲᱟᱭ ᱢᱮ, ᱡᱮ ᱪᱟᱸᱫᱚ ᱥᱮ ᱪᱟᱸᱫᱚ ᱵᱚᱸᱜᱟ ᱥᱮᱫ ᱠᱚᱭᱚᱜ ᱠᱟᱛᱮ ᱥᱮ ᱪᱟᱸᱫᱚ ᱵᱚᱸᱜᱟ ᱩᱭᱦᱟᱹᱨ ᱠᱟᱛᱮ, ᱦᱮᱸ᱾ ᱵᱷᱟᱜᱚᱛ ᱥᱤᱛᱟᱹ ᱚᱲᱟᱜ ᱮ ᱥᱮᱴᱮᱨᱮᱱᱟ᱾ ᱛᱚ ᱦᱚᱭ ᱫᱟᱜ ᱦᱚᱸ ᱥᱟᱨᱜᱟᱨᱟᱣ ᱥᱮᱴᱮᱨᱮᱱᱟ᱾ ᱛᱚ ᱥᱤᱛᱟᱹ ᱦᱚᱸ ᱠᱤᱱᱛᱩ ᱚᱲᱟᱜ ᱮ ᱥᱮᱴᱮᱨ ᱠᱮᱫᱟ᱾ ᱛᱟᱨᱯᱚᱨᱮ ᱠᱷᱟᱱ ᱜᱮ ᱠᱤᱱᱛᱩ ᱡᱟᱦᱟᱸ ᱫᱚ ᱩᱱᱤ ᱦᱚᱸ ᱚᱲᱟᱜ ᱮ ᱛᱤᱭᱳᱜ, ᱛᱟᱨᱯᱚᱨᱮ ᱫᱟᱜ ᱡᱟᱹᱲᱤ ᱦᱚᱸ ᱮᱦᱚᱵ ᱮᱱᱟ᱾ ᱡᱟᱦᱟᱸ ᱫᱚ ᱯᱳᱭᱞᱳ ᱨᱮᱵᱚᱱ ᱧᱮᱞᱮᱫ ᱛᱟᱦᱮᱸ ᱠᱟᱱᱟ ᱡᱮ ᱚᱱᱠᱟᱱᱟᱜ ᱨᱤᱢᱤᱞ, ᱦᱮᱸᱫᱮ ᱨᱤᱢᱤᱞ ᱨᱟᱠᱟᱵ ᱠᱟᱱᱟ ᱟᱨ ᱚᱱᱠᱟ ᱨᱤᱢᱤᱞ ᱠᱚᱭ ᱥᱟᱰᱮ ᱵᱟᱲᱟᱭᱮᱫ ᱠᱟᱱ ᱛᱟᱦᱮᱸ ᱠᱟᱱᱟ᱾ ᱛᱚ ᱚᱱᱟ ᱚᱠᱛᱚ ᱨᱮᱜᱮ ᱠᱤᱱᱛᱩ ᱡᱟᱦᱟᱸ ᱫᱚ ᱱᱚᱰᱮ ᱥᱤᱛᱟᱹ ᱟᱨ ᱨᱟᱵᱚᱱ ᱠᱤᱱ ᱡᱟᱦᱟᱸ ᱫᱚ ᱡᱷᱟᱨᱱᱟ ᱫᱟᱜ ᱨᱮᱠᱤᱱ ᱪᱤᱠᱟᱹᱭᱮᱫ ᱠᱟᱱᱟ, ᱜᱟᱯᱟᱞ ᱢᱟᱨᱟᱣᱮᱫ ᱛᱟᱦᱮᱸ ᱠᱟᱱᱟ᱾ ᱛᱚ ᱡᱟᱦᱟᱸ ᱠᱟᱛᱷᱟ ᱠᱚᱠᱤᱱ ᱜᱟᱯᱟᱞ ᱢᱟᱨᱟᱣ ᱮᱫᱟ, ᱛᱚ ᱚᱱᱟ ᱠᱚᱵᱚᱱ ᱧᱮᱞ ᱠᱮᱫᱟ᱾ ᱥᱤᱛᱟᱹ ᱫᱚ ᱪᱤᱠᱟᱹ ᱫᱷᱚᱵᱟ ᱠᱷᱟᱸᱰᱟᱭ ᱨᱮ ᱵᱚᱞᱚ ᱵᱟᱭᱮᱱᱟ᱾ ᱦᱮᱸ, ᱮᱥᱠᱟᱨ ᱨᱮ ᱫᱩᱲᱩᱵ ᱛᱷᱤᱨ ᱟᱠᱟᱱᱟ᱾ ᱨᱟᱵᱚᱱᱟᱜ ᱥᱮᱥ ᱠᱟᱛᱷᱟᱭ ᱪᱤᱠᱟᱹᱭᱮᱫᱟ, ᱟᱱᱢᱟᱱᱫᱟᱣ ᱮᱫᱟ᱾ ᱦᱮᱸ, ᱟᱱ ᱢᱟᱱᱮᱫᱟ᱾ ᱦᱮᱸ, ᱟᱱ ᱢᱟᱱᱮ ᱵᱷᱟᱹᱵᱤᱜ ᱠᱟᱱᱟ ᱟᱨᱠᱤ, ᱨᱟᱵᱚᱱᱟᱜ ᱠᱟᱛᱷᱟ ᱢᱩᱪᱟᱹᱫ ᱨᱮ ᱡᱟᱦᱟᱸ ᱠᱟᱛᱷᱟᱭ ᱢᱮᱛᱟᱫᱮ ᱛᱟᱦᱮᱸ ᱠᱟᱱᱟ᱾ ᱦᱮᱸ, ᱥᱤᱛᱟᱹᱣᱟᱜ ᱢᱚᱱᱮ ᱨᱮ ᱦᱚᱸ ᱵᱤᱨ ᱵᱟᱱᱴᱟ ᱵᱷᱟᱱᱰᱚ ᱜᱮᱭ ᱛᱮᱦᱮᱧ ᱫᱚ ᱦᱩᱨᱟᱹ ᱦᱩᱨᱟᱹᱣ ᱪᱤᱠᱟᱹ ᱵᱟᱲᱟᱭ ᱠᱟᱱᱟ᱾ ᱜᱷᱟᱱᱮ ᱨᱟᱵᱚᱱ ᱵᱤᱨᱩᱫᱷ ᱮᱫᱽᱨᱮ ᱟᱨ ᱦᱤᱨᱠᱟᱹ ᱟᱨ ᱜᱷᱟᱱᱮ ᱫᱚ ᱨᱟᱵᱚᱱ ᱞᱟᱹᱜᱤᱫ ᱛᱮᱦᱮᱧ ᱫᱚ ᱢᱤᱞᱟᱹᱣ ᱨᱮᱭᱟᱜ ᱠᱩᱠᱢᱩ, ᱢᱤᱞᱟᱹᱣ ᱨᱮᱭᱟᱜ ᱠᱷᱩᱱ ᱠᱷᱚᱱ, ᱦᱮᱸ, ᱠᱷᱩᱱ ᱠᱟᱱᱟ᱾ ᱛᱚ ᱱᱚᱝᱠᱟ ᱡᱟᱦᱟᱸ ᱠᱟᱱᱟ ᱡᱮ ᱡᱟᱦᱟᱸ ᱪᱮᱛᱟᱱ, ᱡᱟᱦᱟᱸ ᱠᱟᱛᱷᱟ ᱠᱚ ᱨᱟᱵᱚᱱᱮ ᱢᱮᱛᱟ ᱫᱮᱭᱟ ᱥᱟᱢᱟᱝ ᱨᱮ, ᱦᱮᱸ, ᱛᱚ ᱚᱱᱟ ᱠᱟᱛᱷᱟ ᱠᱚ ᱠᱤᱱᱛᱩ ᱟᱨᱚ ᱚᱲᱟᱜ ᱨᱮ ᱦᱮᱡ ᱠᱟᱛᱮ ᱮᱥᱠᱟᱨ ᱨᱮ ᱡᱟᱦᱟᱸ ᱫᱚᱭ ᱪᱤᱠᱟᱹᱭᱮᱫ ᱠᱟᱱᱟ, ᱡᱟᱦᱟᱸ ᱞᱮᱠᱟ ᱵᱟᱭᱨᱮ ᱨᱮ ᱫᱟᱜ ᱡᱟᱹᱲᱤ ᱥᱮ ᱦᱩᱰᱩᱨ ᱵᱤᱡᱽᱞᱤ ᱦᱩᱭᱩᱜ ᱠᱟᱱᱟ, ᱴᱷᱤᱠ ᱚᱱᱠᱟ ᱜᱮ ᱟᱭᱟᱜ ᱢᱚᱱᱮ ᱨᱮᱦᱚᱸ ᱠᱤᱱᱛᱩ ᱨᱟᱵᱚᱱ ᱤᱫᱤ ᱠᱟᱛᱮ ᱦᱤᱨᱠᱟᱹ ᱮᱵᱚᱝ ᱩᱱᱤᱭᱟᱜ ᱡᱟᱦᱟᱸ ᱫᱚ ᱢᱤᱞᱣᱟᱹ ᱨᱮᱱᱟᱜ ᱡᱟᱦᱟᱸ ᱠᱟᱛᱷᱟ ᱠᱟᱱᱟ, ᱚᱱᱟ ᱠᱚ ᱪᱤᱠᱟᱹᱭᱮᱫ ᱠᱟᱱᱟ, ᱩᱭᱦᱟᱹᱨ ᱵᱷᱟᱵᱽᱱᱟᱭᱮᱫ ᱠᱟᱱᱟᱭ᱾ ᱨᱟᱵᱚᱱ ᱫᱚ ᱛᱟᱨᱯᱚᱨᱮ ᱪᱮᱫ ᱞᱟᱹᱭᱫᱟᱭ ᱡᱮ ᱨᱟᱵᱚᱱ ᱫᱚ ᱥᱤᱛᱟᱹ ᱥᱟᱢᱟᱝ ᱨᱮᱭ ᱢᱤᱫᱴᱮᱱ ᱪᱤᱠᱟᱹᱭᱮᱱᱟ, ᱠᱷᱩᱭᱟᱦᱤ ᱞᱮᱠᱟᱜᱮ, ᱦᱮᱸ, ᱠᱷᱩᱭᱟᱦᱤ ᱫᱚ ᱥᱟᱹᱡᱟᱹᱭ ᱧᱟᱢ ᱞᱮᱠᱟ ᱠᱟᱱᱟᱭ᱾ ᱦᱮᱸ, ᱠᱷᱩᱭᱟᱦᱤ ᱫᱚ ᱥᱟᱹᱡᱟᱹᱭ ᱧᱟᱢ ᱞᱮᱠᱟ ᱠᱟᱱᱟᱭ᱾ ᱪᱮᱫ ᱱᱚᱣᱟ ᱥᱟᱹᱡᱟᱹᱭ ᱪᱤᱱᱛᱟᱹ ᱦᱚᱛᱮᱛᱮ ᱮᱢ ᱚᱪᱚᱜᱟ? ᱡᱟᱦᱟᱸ ᱫᱚ ᱢᱤᱫᱴᱟᱝ ᱥᱟᱡᱟᱣ ᱥᱮ ᱥᱟᱹᱡᱟᱹᱭ ᱡᱟᱦᱟᱸ ᱠᱟᱛᱷᱟ ᱱᱚᱰᱮᱭ ᱞᱟᱹᱭᱮᱫ ᱠᱟᱱᱟ, ᱦᱮᱸ, ᱵᱟᱝ ᱪᱤᱛᱟᱹᱨᱮ ᱩᱱᱟᱹᱜ ᱫᱤᱞ ᱵᱟᱹᱱᱩᱜᱼᱟ, ᱮᱱᱛᱮᱫ ᱠᱷᱩᱱᱤᱭᱟᱜ ᱫᱚ ᱯᱷᱟᱹᱥᱤ ᱥᱟᱡᱟᱣ ᱜᱚᱡ ᱚᱪᱚᱜ ᱥᱟᱹᱡᱟᱹᱭ ᱠᱚ ᱧᱟᱢᱟ᱾ ᱛᱚ ᱡᱟᱦᱟᱸ ᱫᱚ ᱵᱚᱞᱛᱮ ᱱᱚᱰᱮ ᱞᱟᱹᱭᱫᱟᱭ, ᱥᱤᱛᱟᱹᱣᱟᱜ ᱫᱚ ᱩᱱᱟᱹᱜ ᱪᱤᱠᱟᱹ ᱵᱟᱹᱱᱩᱜ ᱟᱠᱟᱫᱟ, ᱵᱟᱝ ᱪᱤᱛᱟᱹᱨ ᱨᱮ ᱩᱱᱟᱹᱜ ᱫᱤᱞ ᱵᱟᱹᱱᱩᱜ ᱟᱠᱟᱫᱟ, ᱛᱚ ᱢᱚᱱᱮ ᱦᱚᱭᱛᱳ ᱵᱟᱹᱱᱩᱜ ᱟᱠᱟᱫᱟ, ᱡᱟᱦᱟᱸ ᱫᱚ ᱩᱱᱤ ᱥᱟᱹᱥᱛᱤ ᱥᱮ ᱥᱟᱹᱡᱟᱹᱭ ᱪᱤᱠᱟᱹ ᱤᱠᱟᱹ ᱨᱮᱱᱟᱜ ᱫᱚ, ᱦᱮᱸ ᱥᱮ᱾ ᱤᱠᱟᱹ ᱡᱟᱦᱟᱸ ᱫᱚ ᱱᱚᱰᱮ ᱨᱟᱵᱚᱱᱮ ᱞᱟᱹᱭ ᱠᱮᱫᱟ, ᱤᱠᱟᱹ ᱠᱟᱹᱧ ᱢᱮ ᱱᱤᱭᱟᱹ ᱫᱷᱟᱣ ᱫᱚ, ᱟᱨ ᱚᱱᱠᱟᱱ ᱩᱭᱦᱟᱹᱨ ᱵᱷᱟᱵᱽᱱᱟᱭ ᱢᱮ᱾ ᱟᱨ ᱡᱟᱦᱟᱸ ᱱᱚᱰᱮ ᱥᱤᱛᱟᱹᱭ ᱞᱟᱹᱭᱮᱫ ᱠᱟᱱᱟ ᱡᱮ ᱩᱱᱠᱩᱣᱟᱜ ᱡᱟᱦᱟᱸ ᱥᱟᱹᱥᱛᱤ ᱥᱟᱡᱟ ᱫᱚ ᱠᱤᱱᱛᱩ ᱪᱤᱠᱟᱹ, ᱯᱟᱹᱥᱤ ᱥᱟᱡᱟ ᱚᱪᱚ ᱟᱨ ᱥᱟᱡᱟᱭ ᱧᱟᱢ ᱢᱟ᱾ ᱛᱚ ᱚᱱᱠᱟᱱᱟᱜ ᱠᱟᱛᱷᱟ ᱱᱚᱰᱮ ᱞᱟᱹᱭᱮᱫ ᱠᱟᱱᱟᱭ ᱡᱮ ᱡᱟᱦᱟᱸ ᱫᱚ ᱨᱟᱵᱚᱱ ᱪᱮᱛᱟᱱ ᱨᱮ ᱡᱟᱦᱟᱸ ᱨᱟᱹᱜᱤ ᱟᱹᱲᱤᱥ ᱢᱮᱱᱟᱜ ᱟᱠᱟᱫᱟ ᱥᱤᱛᱟᱹᱣᱟᱜ, ᱚᱱᱟ ᱞᱮᱠᱟᱛᱮ ᱩᱱᱤ ᱫᱚ ᱥᱟᱡᱟ ᱮᱢᱜᱮ ᱴᱷᱤᱠ ᱢᱮᱱᱛᱮᱭ ᱢᱚᱱᱮᱭᱮᱫ ᱠᱟᱱᱟ᱾ ᱥᱤᱛᱟᱹᱭ ᱦᱩᱫᱤᱥ ᱤᱫᱤᱭᱮᱫᱟ ᱡᱮ ᱱᱮᱵᱮᱛᱟᱨ ᱨᱮᱱ ᱫᱚ ᱠᱷᱟᱹᱞᱤ ᱱᱚᱠᱮ ᱱᱮᱝᱠᱟᱱ ᱠᱷᱟᱨᱟ ᱜᱮ, ᱠᱚᱲᱟ ᱜᱮ᱾ ᱢᱟᱱᱮ ᱡᱮ ᱡᱟᱦᱟᱸ ᱫᱚ ᱢᱤᱫᱴᱟᱝ ᱩᱭᱦᱟᱹᱨ ᱵᱷᱟᱵᱽᱱᱟ ᱡᱮ ᱱᱮᱛᱟᱨ ᱨᱮᱱ ᱠᱚᱲᱟ ᱠᱚ ᱥᱮ ᱩᱱᱠᱩ ᱠᱚᱲᱟ ᱠᱚᱣᱟᱜ ᱡᱟᱦᱟᱸ ᱢᱚᱱᱮ ᱨᱮᱱᱟᱜ ᱛᱮᱛᱟᱝ ᱥᱮ ᱴᱮᱴᱮᱣᱟᱨ ᱥᱮ ᱢᱤᱞᱟᱹᱣ ᱨᱮᱱᱟᱜ ᱡᱟᱦᱟᱸ ᱠᱟᱛᱷᱟ ᱱᱚᱰᱮ ᱞᱟᱹᱭ ᱠᱮᱫᱟᱭ, ᱟᱯᱮ ᱠᱚᱲᱟ ᱦᱚᱯᱚᱱ ᱴᱷᱮᱱ ᱡᱟᱦᱟᱸ ᱯᱟᱹᱛᱭᱟᱹᱣ ᱨᱮᱱᱟᱜ ᱡᱟᱦᱟᱸ ᱠᱟᱛᱷᱟ ᱥᱤᱛᱟᱹ, ᱦᱮᱸ, ᱡᱟᱦᱟᱸ ᱫᱚᱭ ᱞᱟᱹᱭ ᱠᱟᱫᱟ᱾ ᱛᱚ ᱤᱱᱟᱹ ᱯᱚᱨᱮ ᱪᱮᱫ ᱵᱚᱱ ᱧᱮᱞ ᱮᱫᱟ ᱡᱮ ᱟᱨᱚ ᱞᱟᱹᱭ ᱫᱟᱭ ᱡᱮ ᱢᱤᱞᱣᱟᱹᱣ ᱠᱟᱛᱷᱟ ᱠᱚ ᱢᱟᱛᱨᱟ ᱵᱟᱲᱟᱭᱟ, ᱦᱮᱸ, ᱢᱟᱛᱨᱟ ᱵᱟᱲᱟᱭᱟ᱾ ᱠᱩᱲᱤ ᱦᱚᱯᱚᱱ ᱴᱷᱮᱱ ᱦᱮᱲᱮᱢ ᱦᱮᱲᱮᱢ ᱠᱟᱛᱷᱟ ᱟᱨ ᱦᱟᱡᱟᱨ ᱫᱤᱵᱚᱠ ᱛᱮ ᱢᱤᱞᱣᱟᱹ ᱤᱛᱟᱹ ᱠᱚ ᱮᱨ ᱨᱮᱦᱮᱫᱟ ᱟᱨ ᱢᱩᱥᱠᱤᱞ ᱯᱟᱲᱟᱣ ᱞᱮᱱᱠᱷᱟᱱ ᱦᱟᱹᱱᱤ ᱛᱚᱨᱟ, ᱦᱮᱸ, ᱯᱚᱪᱨᱟ ᱥᱮᱛᱟ ᱪᱟᱴᱵᱚᱞ ᱜᱟᱨᱯᱩᱡ ᱠᱟᱛᱮᱭ ᱨᱤᱭᱟᱹᱜᱼᱟ᱾ ᱦᱮᱸ, ᱛᱚ ᱢᱤᱫᱴᱟᱝ ᱡᱟᱦᱟᱸ ᱫᱚ ᱠᱟᱛᱷᱟ ᱱᱚᱰᱮ ᱞᱟᱹᱭᱮᱫ ᱠᱟᱱᱟ, ᱡᱟᱦᱟᱸ ᱫᱚ ᱪᱷᱤᱛᱟᱹ, ᱮᱵᱚᱝ ᱡᱟᱦᱟᱸ ᱠᱟᱛᱷᱟ ᱱᱚᱝᱠᱟᱱᱟᱜ ᱦᱚᱭᱛᱳ ᱟᱭᱟᱜ ᱡᱤᱵᱚᱱ ᱨᱮ ᱵᱟᱝ ᱨᱮᱦᱚᱸ, ᱛᱚ ᱡᱟᱦᱟᱸ ᱫᱚ ᱟᱭᱟᱜ ᱢᱮᱫ ᱛᱮ ᱦᱚᱭᱛᱳ ᱚᱱᱠᱟᱱᱟᱜ ᱜᱷᱚᱴᱚᱱᱟ ᱠᱚᱭ ᱧᱮᱞ ᱟᱠᱟᱫᱟ ᱥᱮᱭ ᱵᱟᱰᱟᱭᱟ᱾ ᱛᱚ ᱚᱱᱟ ᱞᱮᱠᱟᱛᱮ ᱱᱚᱣᱟ ᱠᱟᱛᱷᱟ ᱠᱚᱫᱚ ᱱᱚᱰᱮ ᱪᱷᱤᱛᱟᱹᱭ ᱢᱮᱱᱮᱫ ᱠᱟᱱᱟ, ᱡᱟᱦᱟᱸ ᱫᱚ ᱦᱮᱲᱮᱢ ᱦᱮᱲᱮᱢ ᱠᱟᱛᱷᱟ ᱛᱮ ᱵᱩᱞᱟᱹᱣ ᱠᱟᱛᱮᱫ ᱪᱤᱠᱟᱹ ᱠᱩᱲᱤ ᱠᱚᱠᱚ ᱵᱩᱞᱟᱹᱣ ᱠᱚᱣᱟ ᱟᱨ ᱪᱤᱠᱟᱹᱭᱟᱠᱚ, ᱰᱤᱵᱚᱠ ᱛᱮ ᱢᱤᱞᱟᱹᱣ ᱤᱛᱟᱹ ᱠᱚ ᱪᱤᱠᱟᱹ ᱮᱨ ᱨᱮᱦᱮᱫᱟ᱾ ᱡᱟᱦᱟᱸ ᱫᱚ ᱢᱤᱫᱴᱟᱝ ᱱᱚᱰᱮᱱᱟᱜ ᱠᱟᱛᱷᱟ, ᱦᱮᱸ, ᱛᱤᱨᱞᱟᱹ ᱠᱚᱣᱟᱜ ᱱᱚᱝᱠᱟᱱᱟᱜ ᱚᱵᱚᱥᱛᱷᱟ ᱦᱚᱭᱛᱳ ᱦᱩᱭ ᱠᱟᱱᱟ, ᱥᱮ ᱡᱟᱦᱟᱸ ᱫᱚ ᱪᱷᱤᱛᱟᱹ ᱚᱱᱠᱟᱱᱟᱜ ᱮ ᱧᱮᱞ ᱟᱠᱟᱫᱟ ᱥᱮ ᱵᱟᱰᱟᱭ ᱟᱠᱟᱫᱟᱭ ᱡᱟᱦᱟᱸ ᱞᱮᱠᱟᱱᱟᱜ ᱠᱟᱛᱷᱟ᱾ ᱦᱮᱸ, ᱟᱨ ᱡᱩᱫᱤ ᱡᱟᱦᱟᱸ ᱚᱱᱟ ᱠᱚ ᱡᱩᱫᱤ ᱫᱚᱦᱚ ᱨᱮᱱᱟᱜ ᱠᱟᱛᱷᱟ ᱠᱚ ᱞᱟᱹᱭᱟ, ᱠᱤᱱᱛᱩ ᱵᱚᱛᱚᱨ ᱛᱮ ᱜᱚᱴᱟ ᱡᱟᱦᱟᱸ ᱫᱚᱠᱚ ᱞᱟᱹᱭᱫᱟ ᱪᱤᱠᱟᱹ ᱪᱟᱴ ᱵᱚᱞ ᱜᱟᱞᱯᱩᱡ ᱠᱟᱛᱮ, ᱢᱟᱱᱮ ᱪᱩᱯᱤ ᱜᱟᱞᱯᱩᱡ ᱠᱟᱛᱮ ᱜᱮ ᱱᱩᱠᱩ ᱫᱟᱹᱲ ᱨᱮᱱᱟᱜ ᱠᱚ ᱨᱤᱠᱟᱹᱭᱟ, ᱡᱟᱦᱟᱸ ᱫᱚ ᱱᱚᱰᱮ ᱫᱚ ᱥᱮᱛᱟ ᱪᱩᱯᱤ ᱨᱮᱱᱟᱜ ᱠᱟᱛᱷᱟ ᱡᱟᱦᱟᱸ ᱫᱚ ᱚᱱᱠᱟ ᱞᱟᱹᱭᱫᱟ ᱯᱚᱪᱨᱟ, ᱦᱮᱸ ᱥᱮ᱾ ᱛᱚ ᱚᱱᱟ ᱞᱮᱠᱟᱛᱮ ᱞᱟᱹᱭᱫᱟᱭ, ᱠᱮᱫᱳᱜ ᱡᱚᱢ ᱵᱟᱲᱟ ᱠᱟᱛᱮᱫ ᱪᱤᱠᱟᱹ ᱪᱷᱤᱛᱟᱹ ᱫᱚ ᱯᱟᱨᱠᱚᱢ ᱨᱮᱭ ᱠᱩᱸᱰᱞᱟᱹᱝ ᱡᱟᱹᱯᱤᱫ ᱮᱱᱟ᱾ ᱡᱟᱹᱯᱤᱫ ᱠᱟᱛᱮᱫ ᱵᱳᱜᱮᱛᱮᱭ ᱠᱩᱠᱢᱩ ᱡᱚᱝ ᱠᱟᱱᱟ, ᱦᱮᱸ ᱥᱮ᱾ ᱠᱩᱠᱢᱩ ᱡᱚᱝ ᱠᱟᱱᱟ ᱪᱷᱤᱛᱟᱹ, ᱡᱚᱢ ᱠᱟᱛᱮ ᱡᱮᱦᱮᱛᱩ ᱫᱟᱠᱟ ᱡᱚᱢ ᱠᱟᱛᱮ ᱜᱤᱛᱤᱡ ᱮᱱᱟ, ᱠᱮᱫᱳᱜ ᱮᱱᱟ᱾ ᱛᱚ ᱟᱡ ᱠᱟᱛᱷᱟᱭ ᱰᱟᱹᱰᱤ ᱜᱷᱟᱴᱮ ᱥᱮᱱ ᱟᱠᱟᱱᱟ, ᱨᱟᱵᱚᱱ ᱥᱚᱸᱜᱮᱭ ᱧᱟᱯᱟᱢ ᱟᱠᱟᱱᱟ᱾ ᱨᱟᱵᱚᱱ ᱴᱷᱮᱱ ᱫᱚ ᱦᱟᱹᱞᱩᱭᱮᱱ ᱫᱩᱲᱩᱵ ᱛᱷᱤᱨ ᱟᱠᱟᱱᱟ᱾ ᱛᱚ ᱵᱟᱱᱟᱨ ᱢᱮᱫ ᱠᱷᱚᱱ ᱩᱨᱜᱩᱢ ᱢᱮᱫ ᱫᱟᱜ ᱜᱩᱰᱨᱟᱹᱣ ᱯᱷᱮᱰᱚᱜ ᱠᱟᱱᱟ, ᱪᱮᱫ ᱦᱚᱸ ᱵᱟᱭ ᱨᱚᱲᱮᱫᱟ᱾ ᱥᱤᱛᱟᱹᱭ ᱫᱟᱭᱟᱭᱮᱱᱟ ᱟᱨ ᱨᱟᱵᱚᱱ ᱴᱷᱮᱱ ᱥᱮᱱ ᱠᱟᱛᱮᱫ ᱪᱮᱫ ᱢᱮᱱ ᱠᱟᱛᱮᱫ ᱪᱚᱭ ᱪᱤᱠᱟᱹ ᱟᱡ ᱟᱧᱪᱟᱨ ᱛᱮ ᱢᱮᱫ ᱫᱟᱜ ᱮ ᱡᱚᱫ ᱠᱮᱫ ᱛᱟᱭᱟ᱾ ᱦᱮᱸ, ᱪᱤᱠᱟᱢ ᱨᱟᱨᱟᱜ ᱠᱟᱱᱟ? ᱚᱠᱚᱭ ᱪᱤᱠᱟᱹ ᱠᱮᱫ ᱢᱮᱭᱟ? ᱡᱟᱦᱟᱸ ᱫᱚ ᱱᱚᱰᱮ ᱠᱩᱠᱢᱩ ᱛᱮ ᱱᱚᱣᱟ ᱠᱟᱛᱷᱟ ᱫᱚ ᱠᱤᱱᱛᱩ ᱡᱟᱦᱟᱸ ᱫᱚ ᱞᱟᱹᱭᱮᱫ ᱠᱟᱱᱟᱭ, ᱦᱮᱸ ᱥᱮ? ᱥᱮ ᱱᱚᱝᱠᱟᱱᱟᱜ ᱠᱟᱛᱷᱟ ᱪᱟᱞᱟᱣ ᱮᱱᱛᱮ ᱛᱟᱨᱯᱚᱨᱮ ᱚᱠᱚᱭ ᱦᱚᱸ ᱵᱟᱝ ᱥᱮ ᱤᱧ᱾ ᱦᱮᱸ, ᱡᱟᱹᱱᱤᱡ ᱪᱷᱤᱛᱟᱹ ᱞᱮᱫᱟᱭ, ᱤᱧ ᱫᱚ ᱛᱚᱵᱮ ᱫᱩᱥᱤ ᱦᱚᱲ᱾ ᱚᱠᱚᱭ ᱛᱚᱨᱟ, ᱦᱮᱸ, ᱛᱚᱨᱟ ᱚᱲᱟᱜ ᱛᱮ᱾ ᱨᱟᱵᱚᱱ ᱞᱟᱹᱭᱫᱟᱭ, ᱫᱳᱥᱤ ᱫᱚ ᱵᱟᱝ, ᱟᱢ ᱫᱚ ᱥᱩᱥᱤ ᱦᱚᱲ᱾ ᱦᱮᱸ, ᱥᱩᱥᱤ ᱦᱚᱲ᱾ ᱥᱤᱛᱟᱹ ᱞᱟᱹᱭᱫᱟᱭ, ᱪᱮᱫ ᱥᱩᱥᱤ? ᱨᱟᱵᱚᱱ ᱞᱟᱹᱭᱫᱟᱭ, ᱱᱟᱥᱮ ᱠᱮᱫ ᱛᱮᱜᱮ ᱟᱹᱰᱤ ᱟᱞᱜᱟᱢ ᱩᱥᱟᱹᱫᱼᱟ᱾ ᱦᱮᱸᱥᱮ? ᱥᱤᱛᱟᱹᱭ ᱞᱟᱹᱭᱫᱟ, ᱢᱟ ᱱᱟᱦᱟᱜ ᱩᱱᱤ ᱪᱚᱝ ᱵᱤᱱ, ᱦᱮᱸ, ᱩᱥᱟᱹᱛᱤᱡ ᱟᱢ ᱧᱟᱢᱡᱚᱢ ᱠᱟᱱ᱾ ᱡᱟᱦᱟᱸ ᱫᱚ ᱱᱚᱰᱮ ᱟᱨᱚ ᱚᱱᱠᱟᱱᱟᱜ ᱠᱟᱛᱷᱟ ᱜᱮ ᱦᱤᱡᱩᱜ ᱠᱟᱱᱟ ᱟᱹᱠᱤᱱ ᱢᱩᱫᱽᱨᱮ, ᱤᱧ ᱛᱚ ᱦᱚᱭᱛᱳ ᱱᱟᱥᱮ ᱠᱟᱛᱷᱟ ᱛᱮᱜᱮᱧ ᱩᱥᱟᱹᱛᱚᱜ ᱠᱟᱱᱟ, ᱟᱨ ᱡᱟᱦᱟᱸ ᱟᱢᱮᱢ ᱧᱟᱢ ᱡᱚᱝ ᱞᱟᱹᱜᱤᱫᱚᱜ ᱠᱟᱱᱟ, ᱦᱚᱭᱛᱳ ᱩᱱᱤ ᱫᱚ ᱦᱚᱭᱛᱳ ᱵᱟᱭ ᱩᱥᱟᱹᱛᱚᱜᱼᱟ, ᱦᱚᱭᱛᱳ ᱱᱚᱝᱠᱟᱱᱟᱜ ᱠᱟᱛᱷᱟ ᱡᱟᱦᱟᱸ ᱱᱚᱰᱮ ᱥᱤᱛᱟᱹᱭ ᱞᱟᱹᱭᱮᱫ ᱠᱟᱱᱟ᱾ ᱨᱟᱵᱚᱱ, ᱚᱱᱟ ᱠᱟᱛᱷᱟ ᱟᱞᱚᱢ ᱫᱤᱥᱟᱹ ᱨᱩᱣᱟᱹᱲᱟ, ᱚᱱᱟ ᱠᱟᱛᱷᱟ ᱛᱮ ᱡᱤᱣᱤ ᱞᱚᱜ ᱠᱟᱱ ᱛᱤᱧᱟ᱾ ᱡᱟᱦᱟᱸ ᱫᱚ ᱨᱟᱵᱚᱱ ᱞᱟᱹᱭᱮᱫ ᱠᱟᱱᱟ, ᱚᱱᱠᱟᱱᱟᱜ ᱠᱟᱛᱷᱟ ᱫᱚ ᱟᱞᱚᱢ ᱞᱟᱹᱭᱟ ᱡᱮ ᱤᱧᱟᱹᱜ ᱡᱤᱣᱤ ᱞᱚᱜ ᱠᱟᱱ ᱛᱤᱧᱟ᱾ ᱥᱤᱛᱟᱹ, ᱞᱚ ᱫᱚ ᱵᱟᱝ ᱠᱷᱟᱱ ᱵᱟᱝ ᱞᱚᱠᱟ, ᱦᱮᱸ, ᱛᱚ ᱟᱯᱱᱟᱨ ᱫᱩᱞᱟᱹᱲᱤᱭᱟᱹ ᱞᱟᱹᱜᱤᱫ ᱫᱚ ᱞᱚᱜ ᱜᱮᱭᱟ, ᱦᱮᱸᱥᱮ᱾ ᱛᱚ ᱢᱤᱫ ᱠᱟᱛᱷᱟᱢ ᱢᱮᱛᱟᱢᱟ, ᱱᱚᱰᱮ ᱨᱟᱵᱚᱱ ᱞᱟᱹᱭᱫᱟ, ᱢᱤᱫ ᱠᱟᱛᱷᱟᱧ ᱢᱮᱛᱟᱢᱟ ᱪᱮᱫ, ᱦᱮᱸ, ᱱᱚᱛᱮ ᱱᱚᱜᱚᱜ ᱢᱮ ᱮᱱᱛᱮᱫ, ᱦᱮᱸ, ᱛᱚ ᱥᱩᱨ ᱥᱮᱫ ᱞᱟ ᱪᱮᱫᱟᱜ, ᱦᱚᱲ ᱠᱚ ᱟᱸᱡᱚᱢ ᱛᱟᱱᱤᱡᱼᱟ, ᱦᱮᱸ, ᱟᱸᱡᱚᱢ ᱦᱚᱪᱚᱣᱟᱠᱚ, ᱦᱮᱸ, ᱩᱱᱠᱩ ᱟᱸᱡᱚᱢ ᱞᱮᱠ ᱫᱚ ᱵᱟᱝ ᱠᱟᱱᱟ, ᱚᱠᱚᱭ ᱟᱸᱡᱚᱢ ᱞᱮᱠ ᱠᱟᱱᱟ? ᱟᱢ, ᱦᱮᱸᱥᱮ᱾ ᱨᱟᱵᱚᱱ ᱫᱚ ᱟᱪᱠᱟ ᱢᱚᱱ ᱨᱮᱭᱟᱜ ᱥᱟᱱᱟᱢ ᱠᱟᱛᱷᱟ ᱥᱚᱫᱚᱨ ᱠᱮᱫᱟ ᱥᱤᱛᱟᱹ ᱴᱷᱮᱱ ᱫᱚ ᱟᱨᱦᱚᱸᱭ ᱵᱤᱥᱣᱟᱹᱥ ᱨᱩᱣᱟᱹᱲᱮᱱᱟ, ᱦᱮᱸᱥᱮ᱾ ᱢᱮᱱ ᱜᱚ ᱵᱟᱵᱟ ᱠᱟᱛᱷᱟ ᱛᱚᱨ ᱚᱦᱚᱭ ᱯᱷᱮᱨᱟᱣ ᱞᱮᱭᱟ᱾ ᱢᱤᱞᱭᱟᱹᱣ ᱠᱟᱛᱷᱟ ᱢᱮᱱ ᱠᱟᱛᱮᱫ ᱚᱱᱠᱟ ᱛᱮᱜᱮ, ᱚᱱᱠᱟ ᱠᱚᱜᱮᱭ ᱢᱮᱱᱮᱫ, ᱚᱱᱟ ᱯᱟᱹᱦᱤᱞ ᱢᱤᱞᱣᱟᱹ ᱯᱚᱦᱟ ᱢᱟ ᱟᱨ ᱨᱚᱵᱮᱱ ᱜᱮᱭ ᱦᱮᱥᱮᱭᱮᱫ ᱠᱟᱫ᱾ ᱦᱮᱸ, ᱥᱤᱛᱟᱹᱭ ᱢᱮᱱ ᱠᱮᱫᱟ, ᱪᱟᱞᱟᱜ ᱠᱟᱱᱟ᱾ ᱦᱮᱸ, ᱛᱚ ᱚᱠᱟᱛᱮ? ᱟᱞᱮ ᱚᱲᱟᱜ ᱛᱮ᱾ ᱚᱠᱟᱨᱮ ᱛᱚᱯᱮ ᱚᱲᱟᱜ ᱫᱚ? ᱦᱮᱸ, ᱨᱟᱢᱟ ᱩᱭᱳᱭ ᱰᱟᱸᱜᱟ᱾ ᱦᱮᱸ ᱥᱮ, ᱱᱚᱰᱮ ᱢᱤᱫᱴᱟᱝ ᱡᱟᱦᱟᱸ ᱫᱚ ᱟᱹᱛᱩ ᱧᱩᱛᱩᱢ ᱡᱟᱦᱟᱸ ᱧᱟᱢᱚᱜ ᱠᱟᱱᱟ, ᱨᱟᱢᱟ ᱚᱡᱚᱭ ᱰᱟᱸᱜᱟ, ᱦᱮᱸ ᱥᱮ, ᱨᱟᱢᱟ ᱚᱡᱚᱭ ᱰᱟᱸᱜᱟ᱾ ᱟᱫᱚ ᱢᱤᱫᱴᱟᱝ ᱱᱚᱰᱮ ᱫᱚ ᱡᱟᱦᱟᱸ ᱚᱲᱟᱜ ᱠᱟᱛᱷᱟ, ᱱᱚᱰᱮ ᱫᱚ ᱚᱠᱚᱭᱟᱜ ᱚᱲᱟᱜ ᱠᱟᱛᱷᱟ ᱵᱚᱱ ᱧᱟᱢᱮᱫ ᱠᱟᱱᱟ? ᱡᱟᱦᱟᱸ ᱫᱚ ᱨᱟᱵᱚᱱᱟᱜ ᱚᱲᱟᱜ ᱨᱮᱱᱟᱜ ᱡᱟᱦᱟᱸ ᱫᱚ, ᱦᱮᱸ ᱥᱮ᱾ ᱪᱮᱫ ᱨᱟᱢᱟ ᱛᱟᱦᱞᱮ ᱚᱸᱰᱮ ᱡᱟᱦᱟᱸᱭ ᱞᱟᱹᱭᱮᱫ ᱠᱟᱱᱟ ᱡᱮ ᱨᱟᱢᱚᱭ ᱰᱟᱸᱜᱟ ᱨᱮ, ᱦᱮᱸ, ᱠᱮᱣᱟ ᱴᱩᱠᱩᱡ ᱛᱟᱭ ᱛᱩᱞᱩᱡ ᱯᱷᱟᱹᱥᱤᱭᱟᱹᱨᱟ᱾ ᱦᱮᱸ, ᱛᱚ ᱥᱟᱹᱨᱤᱜᱮ ᱫᱟᱨᱟᱭ ᱥᱚᱢ ᱵᱟᱹᱨᱭᱟᱹᱛ ᱠᱚᱠᱚ ᱦᱤᱡᱩᱜᱼᱟ᱾ ᱦᱮᱸ ᱥᱮ, ᱟᱢ ᱦᱚᱸ ᱱᱟᱦᱟᱜ ᱫᱚᱢ ᱮᱱᱮᱡ ᱦᱤᱡᱩᱜ ᱢᱮ ᱦᱳᱭ᱾ ᱛᱚ ᱡᱟᱦᱟᱸ ᱫᱚ ᱚᱸᱰᱮ ᱢᱤᱫᱴᱟᱝ ᱪᱮᱫ ᱯᱟᱹᱦᱤᱞ ᱢᱤᱞᱣᱟᱹ ᱯᱚᱦᱟ ᱢᱟ ᱨᱚᱵᱮᱱᱟᱜ ᱜᱮ ᱦᱮᱸᱥᱮᱭᱟᱫ ᱠᱟᱱ, ᱦᱮᱸ, ᱥᱤᱛᱟᱹᱭ ᱢᱮᱱ ᱠᱮᱫᱟ, ᱪᱟᱞᱟᱜ ᱠᱟᱱᱟ ᱚᱲᱟᱜ ᱛᱮ, ᱟᱞᱮ ᱚᱲᱟᱜ ᱛᱮ, ᱦᱮᱸ, ᱚᱠᱟᱨᱮ ᱛᱟᱯᱮ ᱚᱲᱟᱜ ᱫᱚ? ᱨᱟᱢᱟᱜ ᱪᱮ ᱡᱟᱦᱟᱸ ᱰᱟᱸᱜᱟ ᱱᱚᱰᱮ ᱞᱟᱹᱭᱮᱫ ᱠᱟᱱᱟᱭ, ᱦᱮᱸ ᱥᱮ᱾ ᱠᱮᱣᱟ ᱴᱩᱠᱩᱡ ᱛᱮ ᱛᱟᱭ ᱛᱩᱞᱩᱡ ᱯᱷᱟᱹᱥᱨᱟᱹᱭᱟ ᱡᱮ ᱥᱟᱹᱨᱤᱜᱮ ᱫᱟᱨᱟᱭ ᱥᱚᱢ ᱪᱮᱫ ᱥᱚᱢ ᱵᱟᱨᱤ ᱠᱟᱛᱚ ᱦᱤᱡᱩᱜᱼᱟ, ᱥᱟᱸᱜᱮ ᱵᱟᱹᱨᱭᱟᱹᱛ ᱠᱚ, ᱪᱮᱫ ᱵᱟᱹᱨᱭᱟᱹᱛ ᱠᱚ, ᱥᱚᱢ ᱵᱟᱹᱨᱭᱟᱹᱛ ᱠᱚ ᱦᱤᱡᱩᱜᱼᱟ᱾ ᱟᱢ ᱦᱚᱸ ᱱᱟᱦᱟᱜ ᱫᱚ ᱮᱱᱮᱡ ᱦᱤᱡᱩᱜ ᱢᱮ ᱦᱳᱭ᱾ ᱤᱧᱟᱹᱜ ᱠᱟᱛᱷᱟ ᱛᱚᱵᱮ ᱵᱟᱢ ᱫᱚᱦᱚᱭᱟ? ᱡᱟᱦᱟᱸ ᱫᱚ ᱞᱟᱹᱭᱫᱟᱭ, ᱚᱠᱟᱨᱮ ᱮᱱᱛᱮᱫ ᱵᱤᱥᱣᱟᱹᱥ ᱜᱮᱢ ᱟᱫ ᱠᱮᱫ ᱛᱤᱧ ᱫᱚ? ᱦᱮᱸ, ᱢᱤᱫ ᱫᱚᱢ ᱟᱪᱪᱷᱟ ᱧᱮᱞ ᱞᱮᱛᱤᱧ ᱢᱮ᱾ ᱦᱮᱸ, ᱜᱟᱱᱚᱜ ᱜᱚᱜ ᱟᱢ ᱠᱟᱱᱟ᱾ ᱢᱮᱱᱫᱚ ᱜᱚᱜ ᱟᱢ ᱠᱟᱱᱟ ᱢᱮᱱᱛᱮ ᱠᱟᱛᱷᱟ ᱠᱚ ᱪᱤᱠᱟᱹ ᱞᱟᱫᱮᱭᱟ ᱥᱮ ᱜᱚᱜ ᱟᱭ ᱠᱟᱱᱟ ᱥᱮ ᱢᱮᱛᱟᱭ ᱠᱟᱱᱟᱭ᱾ ᱦᱮᱸ, ᱤᱧᱟᱹᱜ ᱫᱩᱞᱟᱹᱲ ᱦᱚᱵᱚᱨ ᱠᱷᱚᱱ ᱠᱷᱚᱵᱚᱨ ᱦᱟᱹᱵᱤᱡ ᱟᱢ ᱥᱟᱶᱛᱮ ᱛᱟᱦᱮᱱᱟ᱾ ᱟᱞᱚᱢ ᱵᱟᱯᱞᱟᱜᱼᱟ ᱱᱤᱛ ᱟᱨ ᱫᱚ ᱚᱲᱟᱜ ᱨᱮᱭᱟᱜ ᱠᱟᱛᱷᱟ ᱵᱟᱝ ᱟᱸᱡᱚᱢᱟ᱾ ᱦᱮᱸ, ᱵᱟᱠᱚ ᱠᱩᱥᱤᱭᱟᱜ ᱠᱷᱟᱱ ᱡᱟᱦᱟᱸ ᱛᱮᱞᱟᱝ ᱩᱰᱩᱠ ᱪᱟᱞᱟᱜᱼᱟ᱾ ᱡᱟᱦᱟᱸ ᱫᱚ ᱱᱚᱰᱮ ᱠᱤᱱᱛᱩ ᱟᱨᱚ ᱚᱱᱠᱟᱱᱟᱜ ᱠᱟᱛᱷᱟ ᱜᱮ ᱨᱟᱵᱚᱱᱮ ᱢᱮᱱᱮᱫ ᱠᱟᱱᱟ ᱡᱮ ᱡᱩᱫᱤ ᱚᱲᱟᱜ ᱦᱚᱲ ᱵᱟᱠᱚ ᱠᱩᱥᱤᱜ ᱠᱟᱱ ᱨᱮᱦᱚᱸ, ᱟᱞᱟᱝ ᱫᱚ ᱡᱟᱦᱟᱸ ᱥᱮᱫ ᱞᱟᱝ ᱩᱰᱩᱠ ᱪᱟᱞᱟᱜᱼᱟ ᱮᱵᱚᱝ ᱟᱞᱟᱝ ᱞᱮᱠᱟ ᱛᱮᱜᱮ ᱞᱟᱝ ᱛᱟᱦᱮᱱᱟ᱾ ᱦᱮᱸ, ᱚᱲᱟᱜ ᱠᱩᱥᱤ ᱠᱩᱯᱩᱥᱤ ᱨᱮᱱᱟᱜ ᱠᱟᱱᱟ ᱠᱟᱛᱷᱟ ᱜᱮ ᱵᱟᱝ ᱦᱤᱡᱩᱜᱼᱟ᱾ ᱦᱟᱱᱮ ᱦᱚᱭ ᱫᱟᱜ ᱟᱨᱦᱚᱸ ᱢᱟ ᱞᱟᱝ ᱟᱯᱟᱱ ᱟᱹᱯᱤᱱᱚᱜᱼᱟ, ᱟᱯᱟᱱ ᱟᱹᱯᱤᱱ ᱠᱚ᱾ ᱦᱮᱸ, ᱱᱚᱣᱟ ᱠᱟᱛᱷᱟ ᱠᱚ ᱫᱤᱥᱟᱹᱭ ᱢᱮ ᱟᱨ ᱜᱟᱯᱟ ᱟᱞᱮ ᱵᱤᱨ ᱛᱮ ᱥᱟᱠᱟᱢ ᱦᱮᱡ ᱦᱤᱡᱩᱜ ᱢᱮ ᱱᱟᱦᱟᱜ ᱛᱤᱠᱤᱱ ᱛᱤᱠᱤᱱ᱾ ᱦᱮᱸ ᱥᱮ? ᱛᱟᱨᱯᱚᱨ ᱫᱚ ᱟᱪᱠᱟ ᱪᱤᱛᱟᱹᱭ ᱪᱚᱢᱠᱟᱣ ᱵᱮᱨᱮᱫ ᱜᱚᱫ ᱮᱱᱟ, ᱡᱟᱦᱟᱸ ᱫᱚ ᱠᱩᱠᱢᱩ ᱛᱮ ᱱᱚᱣᱟ ᱠᱟᱛᱷᱟ ᱠᱚ ᱠᱤᱱᱛᱩ ᱪᱮᱫ, ᱡᱟᱦᱟᱸ ᱫᱚ ᱟᱨᱚ ᱨᱟᱵᱚᱱ ᱥᱟᱶᱛᱮ ᱜᱟᱯᱟᱞ ᱢᱟᱨᱟᱣᱮᱫ ᱛᱟᱦᱮᱸ ᱠᱟᱱᱟ᱾ ᱦᱮᱸ ᱥᱮ? ᱛᱟᱨᱯᱚᱨᱮ ᱵᱚᱛᱚᱨ ᱛᱮᱭ ᱪᱤᱠᱟᱹᱭᱮᱱᱟ, ᱛᱷᱟᱨ ᱛᱷᱟᱨᱟᱣ ᱮᱱᱟ, ᱪᱮᱫ ᱠᱚ ᱵᱷᱟᱞᱟ, ᱦᱮᱸ, ᱞᱟᱴ ᱵᱟᱞᱟᱱ ᱵᱮᱦᱩᱫᱤᱥ ᱫᱟᱲᱮᱭᱟᱜ ᱠᱩᱠᱢᱩ ᱡᱚᱝ ᱠᱟᱱᱟ᱾ ᱜᱷᱟᱱᱮ ᱫᱚ ᱥᱟᱹᱨᱤᱜᱮ ᱰᱟᱹᱰᱤ ᱜᱷᱟᱴ ᱛᱮᱭ ᱥᱮᱱ ᱞᱮᱱ ᱞᱮᱠᱟᱜᱮᱭ ᱟᱹᱭᱠᱟᱹᱣ ᱠᱮᱫᱟ᱾ ᱠᱩᱠᱢᱩ ᱨᱮᱭᱟᱜ ᱡᱟᱦᱟᱱ ᱵᱩᱡᱽ ᱜᱮ ᱵᱟᱝ ᱮᱱᱟ᱾ ᱦᱮᱸ, ᱮᱦᱚᱵ ᱨᱮᱜᱮ ᱟᱨᱦᱚᱸ ᱵᱟᱭ ᱡᱟᱹᱯᱤᱫ ᱫᱚᱲᱦᱟ ᱫᱟᱲᱮᱭᱟᱫᱟ᱾ ᱡᱟᱦᱟᱸ ᱫᱚ ᱢᱤᱫᱴᱟᱝ ᱩᱱᱤ ᱥᱟᱶᱛᱮ ᱡᱟᱦᱟᱸ ᱫᱚ ᱪᱤᱠᱟᱹ, ᱡᱮᱦᱮᱛᱩ ᱚᱱᱟ ᱢᱟᱲᱟᱝ ᱨᱮᱜᱮ ᱩᱱᱤ ᱥᱟᱶᱛᱮ ᱚᱱᱠᱟᱱᱟᱜ ᱠᱟᱛᱷᱟ ᱜᱟᱯᱟᱞᱢᱟᱨᱟᱣ ᱠᱟᱛᱮᱫ ᱦᱮᱡ ᱟᱠᱟᱱᱟᱭ᱾ ᱦᱮᱸ, ᱛᱟᱨᱯᱚᱨᱮ ᱦᱮᱡ ᱠᱟᱛᱮᱫ ᱡᱟᱦᱟᱸ ᱫᱚ ᱚᱲᱟᱜ ᱨᱮ ᱟᱹᱰᱤ ᱜᱷᱟᱹᱲᱤᱡ ᱟᱭᱟᱜ ᱢᱚᱱᱮᱨᱮ ᱚᱱᱟ ᱠᱟᱛᱷᱟ ᱠᱚ ᱜᱩᱨᱞᱟᱹᱣ ᱵᱟᱲᱟᱭ ᱠᱟᱱᱟ᱾ ᱛᱚ ᱚᱱᱟ ᱞᱮᱠᱟ ᱛᱮᱜᱮ ᱡᱟᱦᱟᱸ ᱫᱚ ᱡᱚᱢ ᱧᱩ ᱠᱟᱛᱮᱫ, ᱠᱮᱫᱳᱜ ᱫᱟᱠᱟ ᱡᱚᱢ ᱧᱩ ᱠᱟᱛᱮᱫ ᱡᱟᱦᱟᱸ ᱫᱚ ᱡᱟᱹᱯᱤᱫ ᱟᱠᱟᱫᱟ, ᱮᱵᱚᱝ ᱴᱷᱤᱠ ᱚᱱᱟ ᱠᱟᱛᱷᱟ ᱠᱚᱜᱮ ᱟᱨᱚ ᱡᱟᱦᱟᱸ ᱫᱚ ᱩᱱᱤ ᱠᱩᱠᱢᱩ ᱛᱮ ᱚᱱᱠᱟᱱᱟᱜ ᱪᱤᱛᱟᱹᱨ ᱪᱤᱠᱟᱹ ᱧᱮᱞ ᱠᱟᱫᱟ ᱥᱮ ᱚᱱᱠᱟᱭ ᱜᱟᱞᱢᱟᱨᱟᱣᱮᱫ ᱠᱟᱱᱟ, ᱡᱟᱦᱟᱸ ᱫᱚ ᱟᱨ ᱱᱤᱛᱚᱜ ᱪᱚᱢᱠᱟᱣ ᱵᱮᱨᱮᱫ ᱠᱟᱱᱟᱭ, ᱡᱟᱦᱟᱸ ᱫᱚ ᱱᱚᱰᱮᱭ ᱞᱟᱹᱭᱮᱫ ᱠᱟᱱᱟ᱾ ᱠᱩᱠᱢᱩ ᱠᱟᱛᱷᱟ ᱫᱚ ᱢᱤᱫ ᱨᱚᱜᱚᱲ ᱢᱚᱱᱮᱨᱮ ᱪᱤᱠᱟᱹᱜᱼᱟ, ᱯᱚᱛᱟᱣᱟᱜ ᱠᱟᱱᱟ᱾ ᱦᱮᱸ, ᱦᱚᱲ ᱠᱚ ᱢᱮᱱᱟ, ᱠᱟᱛᱷᱟᱭ ᱠᱩᱠᱢᱩ ᱦᱚᱸ ᱥᱟᱹᱨᱤᱜ ᱜᱮᱭᱟ᱾ ᱦᱮᱸ, ᱚᱱᱟ ᱡᱟᱦᱟᱸ ᱠᱟᱛᱷᱟ ᱵᱚᱱ ᱞᱟᱹᱭ ᱠᱮᱫ ᱡᱮ ᱟᱹᱰᱤ ᱦᱚᱲ ᱡᱟᱦᱟᱸ ᱠᱩᱠᱢᱩ ᱠᱟᱛᱷᱟ ᱥᱟᱹᱨᱤᱜ ᱜᱮᱭᱟ ᱟᱨ ᱵᱟᱝᱠᱷᱟᱱ ᱠᱩᱠᱢᱩ ᱦᱚᱸ ᱵᱟᱝ ᱥᱟᱹᱨᱤᱜ ᱜᱮᱭᱟ᱾ ᱛᱚ ᱡᱟᱦᱟᱸᱭ ᱡᱟᱦᱟᱸᱭ ᱦᱚᱲᱟᱜ ᱠᱩᱠᱢᱩ ᱨᱮ ᱥᱟᱹᱨᱤ ᱠᱟᱱᱟ, ᱚᱱᱟ ᱢᱟ ᱟᱞᱟᱫᱟ ᱠᱟᱛᱷᱟ, ᱟᱨ ᱡᱟᱦᱟᱸ ᱫᱚ ᱵᱟᱠᱷᱟᱱ ᱫᱚ ᱠᱩᱠᱢᱩ ᱫᱚ ᱥᱟᱹᱨᱤ ᱨᱮᱱᱟᱜ ᱠᱟᱛᱷᱟ ᱫᱚ ᱵᱟᱝ ᱠᱟᱱᱟ᱾ ᱡᱟᱦᱟᱸ ᱫᱚ ᱢᱤᱫᱴᱟᱝ ᱚᱱᱮ ᱚᱱᱠᱟᱱᱟᱜ ᱡᱮ ᱚᱱᱟ ᱤᱫᱤ ᱠᱟᱛᱮᱫ ᱡᱟᱦᱟᱸ ᱠᱟᱛᱷᱟ ᱱᱚᱰᱮ ᱡᱟᱦᱟᱸ ᱧᱮᱞᱚᱜ ᱠᱟᱱᱟ ᱡᱮ ᱪᱷᱤᱛᱟᱹ ᱪᱤᱠᱟᱹᱭᱮᱫᱟᱭ, ᱡᱮ ᱚᱱᱠᱟᱱᱟᱜ ᱠᱟᱛᱷᱟ ᱪᱤᱠᱟᱹᱭᱮᱫᱟᱭ, ᱜᱟᱹᱦᱤᱨ ᱵᱷᱟᱵᱽᱛᱮ ᱫᱚᱢᱮ ᱢᱚᱱᱮᱨᱮ ᱩᱭᱦᱟᱹᱨ ᱵᱷᱟᱵᱽᱱᱟᱭᱮᱫ ᱠᱷᱟᱹᱛᱤᱨ ᱛᱮᱜᱮ ᱚᱱᱟ ᱠᱤᱱᱛᱩ ᱟᱨᱚ ᱠᱩᱠᱢᱩ ᱛᱮᱜᱮ ᱚᱱᱠᱟᱱᱟᱜ ᱠᱟᱛᱷᱟᱭ ᱟᱸᱡᱚᱢ ᱟᱠᱟᱫᱟ ᱥᱮ ᱚᱱᱠᱟ ᱠᱩᱠᱢᱩ ᱛᱮᱭ ᱧᱮᱞ ᱟᱠᱟᱫᱟ᱾ ᱚᱱᱟ ᱠᱚ ᱦᱩᱫᱤᱥ ᱵᱟᱨᱮ ᱛᱮᱜᱮ ᱛᱤᱠᱤᱱᱮᱱ ᱠᱷᱟᱱ ᱥᱚᱜᱮᱰᱤ ᱵᱤᱨ ᱥᱮᱱ ᱨᱟᱠᱟᱵ ᱥᱮᱱ ᱮᱱᱟ᱾ ᱵᱤᱨ ᱨᱮ ᱛᱤ ᱠᱚᱭ ᱛᱤᱭᱳᱜ ᱠᱮᱫ ᱠᱷᱟᱱ ᱡᱮ ᱦᱟᱱᱛᱮ ᱱᱟᱛᱮᱭ ᱠᱚᱭᱚᱜ ᱵᱟᱲᱟᱭᱮᱫᱟ᱾ ᱦᱮᱸ, ᱪᱤᱞᱤ ᱜᱮ ᱛᱷᱚᱨ ᱵᱟᱠᱚ ᱧᱮᱞᱚᱜ᱾ ᱦᱮᱸ, ᱟᱸᱥ ᱪᱷᱩᱴᱟᱹᱣ ᱮᱱᱟ ᱟᱨ ᱞᱟᱥᱨᱟᱭᱮ ᱞᱮᱠᱟ ᱥᱟᱠᱟᱢ ᱦᱮᱡ ᱮ ᱮᱦᱚᱵ ᱮᱱᱟ᱾ ᱤᱱᱟᱹ ᱠᱷᱟᱱ ᱜᱮ, ᱦᱮᱸ, ᱜᱟᱡᱟᱲ ᱥᱮᱱ ᱠᱷᱚᱱ ᱚᱠᱚᱭ ᱪᱚᱝ ᱫᱷᱤᱨᱤ ᱪᱟᱯᱟᱫ ᱠᱮᱫ᱾ ᱦᱮᱸ, ᱥᱤᱛᱟᱹᱭ ᱵᱚᱛᱚᱨᱮᱱᱟ ᱟᱨ ᱫᱟᱹᱲ ᱞᱟᱹᱜᱤᱫ ᱮ ᱟᱹᱪᱩᱨᱮᱱᱟ᱾ ᱦᱮᱸ, ᱥᱟᱶᱛᱮ ᱥᱟᱢᱟᱝ ᱨᱮ ᱨᱟᱵᱚᱱ ᱛᱤᱸᱜᱩ ᱟᱠᱟᱱᱮ ᱧᱮᱞ ᱠᱮᱫᱮ, ᱥᱟᱶᱛᱮᱭ ᱠᱮᱠᱞᱮᱥᱮᱫ ᱮᱱᱟ᱾ ᱦᱮᱸ ᱥᱮ, ᱢᱤᱫᱴᱟᱝ ᱡᱟᱦᱟᱸ ᱫᱚ ᱵᱚᱛᱚᱨ ᱛᱮ, ᱡᱮ ᱡᱟᱦᱟᱸ ᱫᱚ ᱢᱚᱱᱮ ᱨᱮ ᱢᱤᱫᱴᱟᱝ ᱵᱚᱛᱚᱨ ᱥᱤᱨᱡᱟᱹᱣ ᱞᱮᱱᱟ, ᱡᱮ ᱡᱟᱦᱟᱸ ᱫᱚ, ᱦᱮᱸ, ᱚᱱᱠᱟᱱ ᱵᱤᱨ ᱨᱮ ᱡᱮ ᱚᱠᱚᱭ ᱥᱟᱶ ᱡᱮ ᱡᱟᱦᱟᱸ ᱫᱚ ᱧᱟᱯᱟᱢ ᱦᱩᱭᱮᱱᱟ᱾ ᱵᱚᱛᱚᱨ ᱦᱚᱪᱚ ᱠᱤᱫᱤᱧᱟᱭ, ᱦᱮᱸ, ᱞᱟᱴᱠᱩᱴᱟᱹ ᱫᱚ, ᱦᱮᱸ, ᱢᱟᱱᱮ ᱡᱟᱦᱟᱸ ᱫᱚ ᱢᱤᱫᱴᱟᱝ ᱮᱜᱮᱨᱮ ᱠᱟᱱᱟ ᱥᱮ ᱚᱱᱠᱟᱭ ᱢᱮᱛᱟᱭ ᱠᱟᱱᱟ, ᱵᱚᱛᱚᱨᱚᱜ ᱜᱮᱭᱟᱢ, ᱦᱮᱸ, ᱪᱮᱫ ᱞᱟᱹᱜᱤᱫ ᱤᱧ ᱛᱮᱦᱮᱧᱮᱢ ᱦᱮᱡ ᱟᱠᱟᱱᱟ? ᱦᱮᱸ, ᱟᱢ ᱜᱮᱪᱚ ᱪᱮᱫ ᱞᱟᱹᱜᱤᱫ ᱟᱞᱮ ᱵᱤᱨ ᱛᱮᱢ ᱦᱮᱡ ᱟᱠᱟᱱᱟ? ᱥᱟᱠᱟᱢ ᱦᱮᱡ, ᱦᱮᱸ, ᱚᱠᱚᱭ ᱦᱩᱠᱩᱢᱟᱫ ᱛᱮ? ᱦᱩᱠᱩᱢ ᱦᱟᱛᱟᱣ ᱦᱮᱡ ᱦᱚᱸ ᱡᱚᱨᱩᱨᱟ, ᱛᱚᱵᱮ ᱚᱠᱚᱭ ᱴᱷᱮᱱ ᱦᱟᱛᱟᱣ ᱦᱩᱭᱩᱜᱼᱟ? ᱵᱤᱨ ᱢᱟᱹᱞᱤᱠ ᱨᱟᱵᱚᱱ ᱨᱟᱡᱟ ᱴᱷᱮᱱ᱾ ᱦᱮᱸ ᱥᱮ? ᱱᱚᱰᱮ ᱡᱟᱦᱟᱸ ᱫᱚ ᱟᱨᱚ, ᱡᱟᱦᱟᱸ ᱫᱚ ᱥᱟᱹᱨᱤ ᱥᱟᱹᱨᱤ ᱜᱮ, ᱡᱟᱦᱟᱸ ᱫᱚ ᱱᱚᱰᱮ ᱦᱮᱡ ᱟᱠᱟᱱᱟᱭ ᱪᱤᱛᱟᱹ ᱵᱤᱨ ᱥᱟᱠᱟᱢ ᱦᱮᱡ, ᱦᱮᱸ, ᱠᱩᱠᱢᱩ ᱨᱮ ᱡᱟᱦᱟᱸ ᱞᱮᱠᱟ ᱧᱮᱞ ᱠᱮᱫᱟ, ᱛᱚ ᱚᱱᱟ ᱞᱮᱠᱟᱛᱮ ᱟᱫᱚ ᱩᱱᱤ ᱦᱤᱞᱳᱜ ᱪᱤᱠᱟᱹ ᱛᱟᱨ ᱛᱤᱠᱤᱱ ᱵᱮᱲᱟ ᱪᱟᱞᱟᱣ ᱟᱠᱟᱱᱟ ᱥᱟᱠᱟᱢ ᱦᱮᱡ᱾ ᱛᱟᱦᱞᱮ ᱱᱚᱰᱮ ᱫᱚ ᱟᱨᱚ ᱠᱤᱱᱛᱩ ᱡᱟᱦᱟᱸ ᱫᱚ ᱱᱚᱰᱮ ᱧᱟᱢᱮ ᱠᱟᱱᱟ ᱡᱮ ᱧᱟᱯᱟᱢᱚᱜ ᱠᱟᱱᱟ ᱠᱤᱱ ᱟᱨᱚ ᱪᱤᱛᱟᱹ ᱟᱨ ᱨᱟᱵᱚᱱ, ᱦᱮᱸ ᱥᱮ? ᱛᱚ ᱱᱚᱰᱮ ᱡᱩᱫᱤ ᱵᱮᱜᱚᱨ ᱦᱩᱠᱩᱢ ᱦᱟᱛᱟᱣ ᱛᱮ ᱦᱮᱡ ᱞᱮᱠᱷᱟᱱ ᱥᱟᱡᱟᱭ᱾ ᱪᱮᱫ ᱥᱟᱡᱟᱭ? ᱟᱢ ᱛᱷᱚᱨ ᱪᱤᱛᱟᱹ ᱛᱚᱵᱮ ᱩᱱᱤ ᱛᱷᱚᱨ ᱨᱟᱵᱚᱱ᱾ ᱟᱫᱚ, ᱦᱮᱸ, ᱞᱚᱝᱠᱟᱛᱮᱭ ᱟᱹᱛᱠᱤᱨ ᱢᱮᱭᱟ᱾ ᱡᱟᱦᱟᱸ ᱫᱚ ᱱᱚᱰᱮ ᱨᱟᱵᱚᱱᱮ ᱞᱟᱹᱭᱮᱫ ᱠᱟᱱᱟ ᱡᱮ ᱥᱟᱡᱟ ᱫᱚ ᱦᱩᱭᱩᱜ ᱠᱟᱱᱟ ᱪᱮᱫ? ᱪᱤᱠᱟᱹ ᱞᱚᱝᱠᱟᱛᱮᱭ ᱟᱹᱛᱠᱤᱨ ᱢᱮᱭᱟ᱾ ᱦᱮᱸ, ᱫᱩᱲᱩᱵ ᱡᱤᱨᱟᱹᱣ ᱮᱱᱟ ᱠᱤᱱ ᱠᱳᱛ ᱩᱢᱩᱞ ᱨᱮ, ᱦᱮᱸ, ᱡᱷᱤᱸᱜᱟᱹ ᱨᱮᱭᱟᱜ, ᱡᱤᱸᱜᱤ ᱨᱮᱭᱟᱜ ᱠᱟᱛᱷᱟ ᱠᱚᱠᱤᱱ ᱜᱩᱞᱟᱹᱱᱴ ᱵᱟᱨᱡᱟᱣᱜ ᱠᱟᱱᱟ᱾ ᱦᱮᱸ, ᱢᱚᱡᱽ ᱢᱚᱡᱽ ᱠᱩᱠᱢᱩ ᱫᱚᱞᱟᱱ ᱠᱤᱱ ᱨᱟᱠᱟᱵ ᱠᱟᱱᱟ᱾ ᱛᱮᱦᱮᱧ ᱥᱤᱛᱟᱹ ᱫᱚ ᱨᱟᱵᱚᱱᱟᱜ ᱦᱚᱵᱚᱨ ᱨᱮᱭ ᱡᱤᱨᱟᱹᱣ ᱟᱠᱟᱱᱟ ᱟᱨ ᱨᱟᱵᱚᱱ ᱫᱚ ᱥᱩᱞᱩᱭ ᱞᱩᱸᱰᱩᱭ ᱪᱤᱠᱟᱹ ᱵᱚᱦᱚᱜ ᱩᱯᱮ ᱥᱟᱨᱟᱣᱟ ᱵᱟᱲᱟᱭᱮᱫ ᱛᱟᱭᱟ᱾ ᱨᱟᱵᱚᱱᱮ ᱢᱮᱱ ᱜᱚᱫ ᱠᱮᱫᱟ, "ᱟᱞᱮ ᱟᱞᱚᱢ ᱵᱟᱯᱞᱟᱜᱼᱟ, ᱟᱞᱟᱝ ᱜᱮᱞᱟᱝ ᱵᱟᱯᱞᱟᱜᱼᱟ", ᱦᱮᱸ ᱥᱮ᱾ ᱟᱨᱚ ᱡᱟᱦᱟᱸ ᱫᱚ ᱱᱚᱰᱮ ᱫᱚ ᱡᱟᱦᱟᱸ ᱧᱮᱞᱚᱜ ᱠᱟᱱᱟ ᱡᱮ ᱥᱤᱛᱟᱹᱣᱟᱜ ᱡᱟᱦᱟᱸ ᱨᱟᱹᱜᱤ ᱟᱹᱲᱤᱥ, ᱠᱤᱱᱛᱩ ᱟᱨᱚ ᱥᱮᱭ ᱨᱟᱵᱚᱱᱟᱜ ᱫᱩᱞᱟᱹᱲ ᱨᱮᱜᱮᱭ ᱪᱤᱠᱟᱹᱭᱮᱱᱟ, ᱥᱮ ᱩᱱᱤᱭᱟᱜ ᱠᱟᱛᱷᱟ ᱠᱚ ᱩᱭᱦᱟᱹᱨ ᱵᱷᱟᱵᱽᱱᱟ ᱠᱟᱛᱮᱫ ᱡᱟᱦᱟᱸ ᱫᱚ ᱨᱟᱵᱚᱱᱮ ᱤᱠᱟᱹ ᱠᱟᱫᱮᱭᱟ᱾ ᱮᱵᱚᱝ ᱩᱱᱠᱤᱱ ᱟᱨᱚ ᱡᱟᱦᱟᱸ ᱱᱚᱰᱮ ᱡᱟᱦᱟᱸ ᱵᱚᱱ ᱧᱮᱞ ᱮᱫᱟ ᱪᱤᱛᱟᱹᱨ ᱞᱮᱠᱟᱛᱮ, ᱡᱮ ᱩᱱᱠᱤᱱ ᱟᱨᱚ ᱢᱤᱫ ᱠᱟᱛᱮᱫ ᱚᱱᱠᱟᱱᱟᱜ ᱨᱟᱵᱚᱱ ᱟᱨᱚ ᱠᱟᱛᱷᱟ ᱪᱤᱠᱟᱹ ᱞᱟᱹᱭ ᱨᱮᱱᱟᱜ ᱥᱩᱡᱳᱜᱽ ᱥᱮ ᱚᱱᱠᱟᱱᱟᱜ ᱠᱟᱛᱷᱟᱭ ᱧᱟᱢ ᱟᱠᱟᱫᱟ ᱡᱮ, ᱟᱫᱚ ᱱᱚᱰᱮ ᱥᱤᱛᱟᱹᱭ ᱢᱮᱛᱟᱭ ᱠᱟᱱᱟ, "ᱟᱞᱚᱢ ᱵᱟᱯᱞᱟᱜᱼᱟ, ᱟᱞᱟᱝ ᱜᱮᱞᱟᱝ ᱵᱟᱯᱞᱟᱜᱼᱟ", ᱦᱮᱸ ᱥᱮ᱾ ᱚᱠᱚᱭ ᱵᱟᱰᱟᱭ ᱫᱚᱦᱚ ᱫᱟᱲᱮᱭᱟᱢ ᱥᱮ ᱵᱟᱝ, ᱦᱮᱸ, ᱠᱷᱟᱹᱞᱤ ᱵᱟᱯᱞᱟ ᱵᱟᱹᱲᱤᱡ ᱠᱟᱹᱛᱤᱧ ᱞᱟᱹᱜᱤᱫ, ᱦᱮᱸ ᱥᱮ᱾ ᱱᱚᱰᱮ ᱫᱚ ᱠᱤᱱᱛᱩ ᱟᱨᱚ ᱥᱤᱛᱟᱹ ᱡᱟᱦᱟᱸᱭ ᱞᱟᱹᱭᱮᱫ ᱠᱟᱱᱟᱭ ᱡᱮ ᱟᱢᱮᱢ ᱫᱚᱦᱚ ᱫᱟᱲᱮᱭᱟᱹᱧᱟ ᱥᱮ ᱵᱟᱢ ᱫᱚᱦᱚ ᱫᱟᱲᱮᱭᱟᱹᱧᱟ, ᱟᱨ ᱵᱟᱝᱠᱷᱟᱱ ᱡᱟᱦᱟᱸ ᱤᱧᱟᱹᱜ ᱵᱟᱯᱞᱟ ᱜᱚᱴᱟ ᱟᱠᱟᱱᱟ, ᱛᱮ ᱚᱱᱟ ᱟᱢᱮᱢ ᱵᱟᱹᱲᱤᱡ ᱠᱟᱜ ᱞᱟᱹᱜᱤᱫ ᱛᱮ᱾ ᱵᱤᱥᱣᱟᱹᱥᱚᱜ ᱢᱮ, ᱟᱢ ᱵᱮᱜᱚᱨ ᱛᱮ ᱚᱦᱚᱧ ᱛᱟᱦᱮᱸ ᱫᱟᱲᱮ ᱞᱮᱱᱟ᱾ ᱛᱤᱥ ᱠᱷᱚᱱ ᱟᱢᱟᱜ ᱵᱟᱯᱞᱟᱢ ᱟᱸᱡᱚᱢ ᱟᱠᱟᱫᱟ, ᱡᱚᱢ ᱧᱩ ᱨᱮ ᱢᱚᱱ ᱵᱟᱝ, ᱠᱟᱹᱢᱤ ᱨᱮ, ᱠᱟᱹᱥᱱᱤ ᱨᱮ ᱜᱚᱨᱚᱡᱽ ᱵᱟᱝ, ᱟᱨ ᱧᱤᱫᱟᱹ ᱡᱟᱹᱯᱤᱫ ᱨᱮᱭᱟᱜ ᱢᱟ ᱛᱷᱚᱨ ᱠᱟᱛᱷᱟ ᱜᱮ ᱵᱟᱝ ᱠᱟᱱ᱾ ᱛᱮᱦᱮᱧ ᱞᱮᱠᱟ ᱤᱧᱟᱹᱜ ᱦᱚᱵᱚᱨ ᱨᱮ ᱡᱟᱣᱜᱮᱢ ᱠᱩᱠᱢᱩ ᱧᱟᱢ ᱢᱮᱭᱟ, ᱦᱮᱸ ᱥᱮ᱾ ᱡᱟᱦᱟᱸ ᱫᱚ ᱱᱚᱰᱮ ᱞᱟᱹᱭᱮᱫ ᱠᱟᱱᱟᱭ, ᱡᱟᱦᱟᱸ ᱫᱚ ᱨᱟᱵᱚᱱ ᱥᱤᱛᱟᱹᱭ ᱢᱮᱛᱟᱭ ᱠᱟᱱᱟ ᱡᱮ ᱟᱢᱟᱜ ᱠᱟᱛᱷᱟ ᱡᱮ ᱫᱤᱱ ᱦᱩᱱᱟᱹᱝ ᱤᱧ ᱟᱸᱡᱚᱢ ᱟᱠᱟᱫᱟ ᱡᱮ ᱤᱧᱟᱹᱜ ᱢᱚᱱᱮ ᱨᱮ ᱥᱟᱨᱟ ᱜᱷᱟᱹᱲᱤᱡ ᱟᱢᱟᱜ ᱩᱭᱦᱟᱹᱨ ᱪᱤᱱᱛᱟᱹ ᱵᱷᱟᱵᱽᱱᱟ, ᱡᱚᱢ ᱨᱮ, ᱧᱩ ᱨᱮ, ᱠᱟᱹᱢᱤ ᱨᱮ, ᱠᱟᱹᱥᱱᱤ ᱨᱮ ᱚᱠᱟ ᱨᱮᱦᱚᱸ ᱤᱧᱟᱹᱜ ᱠᱤᱱᱛᱩ ᱢᱚᱱᱮ ᱵᱟᱝ ᱞᱟᱜᱟᱣ ᱟᱠᱟᱱᱟ, ᱦᱮᱸ ᱥᱮ᱾ ᱛᱟᱦᱞᱮ ᱛᱮᱦᱮᱧ ᱞᱮᱠᱟ ᱤᱧᱟᱹᱜ ᱦᱚᱵᱚᱨ ᱨᱮ ᱡᱟᱭᱡᱩᱜᱽ ᱤᱧ ᱠᱩᱠᱢᱩ ᱧᱟᱢ ᱢᱮᱭᱟ, ᱦᱮᱸ ᱥᱮ᱾ ᱛᱮᱦᱮᱧ ᱡᱟᱦᱟᱸ ᱱᱚᱰᱮ ᱟᱹᱠᱤᱱ ᱫᱩᱲᱩᱵ ᱠᱟᱛᱮ ᱡᱟᱦᱟᱸ ᱱᱤᱛᱚᱜ ᱠᱤᱱ ᱡᱟᱦᱟᱸ ᱠᱤᱱ ᱜᱟᱞᱢᱟᱨᱟᱣᱮᱫ ᱠᱟᱱᱟ, ᱛᱚ ᱚᱱᱠᱟᱱᱟᱜ ᱡᱟᱦᱟᱸ ᱠᱟᱛᱷᱟ ᱱᱚᱰᱮ ᱞᱟᱹᱭᱮᱫ ᱠᱟᱱᱟ ᱡᱮ ᱱᱚᱝᱠᱟ ᱜᱮ ᱡᱟᱭᱡᱩᱜᱽ ᱦᱚᱸ ᱠᱤᱱᱛᱩ ᱡᱩᱫᱤ ᱟᱞᱟᱝ ᱞᱟᱝ ᱵᱟᱯᱞᱟᱜᱼᱟ, ᱛᱟᱦᱚᱞᱮ ᱚᱱᱠᱟ ᱜᱮ ᱟᱢ ᱠᱩᱠᱢᱩ ᱛᱮ ᱧᱟᱢ ᱠᱟᱜ ᱞᱮᱠᱟ, ᱧᱟᱢ ᱠᱮᱢᱮᱭᱟ ᱞᱮᱠᱟ ᱱᱚᱝᱠᱟᱧ ᱧᱟᱢ ᱢᱮᱭᱟ ᱥᱟᱨᱟ ᱜᱷᱟᱹᱲᱤᱡ, ᱦᱮᱸ ᱥᱮ, ᱥᱟᱨᱟ ᱡᱤᱵᱚᱱ᱾ ᱛᱚ ᱱᱚᱝᱠᱟᱱᱟᱜ ᱠᱟᱛᱷᱟ ᱱᱚᱰᱮ ᱞᱟᱹᱭᱮᱫ ᱠᱟᱱᱟᱭ ᱡᱮ ᱨᱟᱵᱚᱱ, ᱦᱮᱸ᱾ ᱱᱚᱣᱟ ᱠᱟᱛᱷᱟ ᱥᱟᱹᱨᱤ ᱞᱮᱱᱠᱷᱟᱱ ᱢᱟ ᱮᱱᱛᱮᱫ ᱟᱹᱰᱤ ᱨᱟᱹᱥᱠᱟᱹ ᱢᱮᱱᱟᱜᱼᱟ ᱯᱟᱥᱮᱡ, ᱦᱮᱸ, ᱡᱟᱦᱟᱸ ᱫᱚ ᱠᱤᱱᱛᱩ ᱱᱚᱰᱮ ᱞᱟᱹᱭᱫᱟ ᱡᱩᱫᱤ ᱱᱚᱣᱟ ᱠᱟᱛᱷᱟ ᱡᱩᱫᱤ ᱥᱟᱹᱨᱤᱜᱼᱟ ᱥᱮ ᱟᱞᱟᱝ ᱢᱩᱫᱽ ᱨᱮᱞᱟᱝ ᱵᱟᱯᱞᱟᱜᱼᱟ, ᱛᱟᱦᱚᱞᱮ ᱠᱤᱱᱛᱩ ᱟᱹᱰᱤ ᱢᱚᱡᱽ ᱮᱵᱚᱝ ᱱᱟᱯᱟᱭ ᱮᱵᱚᱝ ᱡᱟᱦᱟᱸ ᱫᱚ ᱢᱤᱫᱴᱟᱝ ᱨᱟᱹᱥᱠᱟᱹ ᱨᱮᱱᱟᱜ ᱠᱟᱛᱷᱟ ᱠᱟᱱᱟ, ᱦᱮᱸ ᱥᱮ᱾ ᱪᱟᱸᱫᱳᱭ ᱪᱤᱠᱟᱹ ᱵᱷᱚᱨᱟᱣ ᱞᱮᱱᱟ, ᱦᱮᱸ ᱥᱮ᱾ ᱚᱠᱛᱮ ᱟᱫᱚ ᱞᱟᱝ ᱚᱰᱚᱠ ᱪᱟᱞᱟᱜᱼᱟ᱾ ᱤᱧ ᱫᱚ ᱵᱟᱪᱷᱟ ᱫᱤᱥᱚᱢ ᱦᱚᱸ ᱵᱟᱝ ᱫᱟᱬᱟ ᱦᱮᱣᱟ, ᱛᱤᱱᱟᱹᱜ ᱥᱟᱺᱜᱤᱧ ᱪᱚ, ᱦᱮᱸ ᱥᱮ᱾ ᱱᱚᱰᱮ ᱫᱚ ᱟᱨᱦᱚᱸ ᱠᱤᱱ ᱩᱭᱦᱟᱹᱨ ᱵᱷᱟᱵᱽᱱᱟᱭᱮᱫ ᱠᱟᱱᱟ ᱥᱮ ᱠᱤᱱ ᱜᱟᱯᱟᱞᱢᱟᱨᱟᱣᱮᱫ ᱠᱟᱱᱟ ᱡᱮ ᱡᱟᱦᱟᱸ ᱫᱚ ᱥᱤᱛᱟᱹᱭ ᱞᱟᱹᱭᱮᱫ ᱠᱟᱱᱟ, ᱤᱧ ᱫᱚ ᱚᱱᱠᱟᱱᱟᱜ ᱫᱤᱥᱚᱢ ᱫᱟᱬᱟ ᱨᱮᱱᱟᱜ ᱫᱚ ᱤᱭᱟᱹ ᱵᱟᱹᱱᱩᱜ ᱛᱤᱧᱟᱹ, ᱦᱮᱣᱟ ᱵᱟᱹᱱᱩᱜ ᱛᱤᱧᱟᱹ, ᱛᱤᱱ ᱥᱟᱺᱜᱤᱧ ᱪᱚᱞᱟᱝ ᱪᱟᱞᱟᱜᱼᱟ ᱦᱟᱸᱜ, ᱦᱮᱸ, ᱱᱚᱝᱠᱟ ᱩᱭᱦᱟᱹᱨᱮᱫ ᱠᱟᱱᱟᱭ᱾ ᱪᱚ ᱟᱹᱰᱤ ᱥᱟᱺᱜᱤᱧ, ᱚᱱᱮ ᱚᱠᱟᱨᱮ ᱪᱮᱞᱮ ᱦᱚᱸ ᱵᱟᱹᱱᱩᱜ ᱠᱚ, ᱦᱮᱸ, ᱦᱟᱱᱮ ᱧᱮᱞ ᱢᱮ ᱚᱠᱟᱨᱮ ᱫᱷᱟᱹᱨᱛᱤ ᱟᱨ ᱥᱮᱨᱢᱟ ᱡᱚᱯᱚᱜ ᱢᱤᱫ ᱟᱠᱟᱱᱟ, ᱚᱱᱟ ᱠᱷᱚᱱ ᱦᱚᱸ ᱥᱟᱦᱟᱨᱮ᱾ ᱦᱟᱱᱟ ᱥᱟᱝ᱾ ᱡᱟᱦᱟᱸ ᱫᱚ ᱡᱩᱫᱤ ᱟᱵᱚ ᱵᱚᱱ ᱠᱚᱭᱚᱜᱟ, ᱢᱮᱫ ᱛᱤᱱ ᱥᱟᱺᱜᱤᱧ ᱟᱵᱚᱣᱟᱜ ᱢᱮᱫ ᱪᱟᱞᱟᱜᱼᱟ, ᱩᱱ ᱥᱟᱺᱜᱤᱧ ᱡᱩᱫᱤ ᱵᱚᱱ ᱠᱚᱭᱚᱜᱟ, ᱡᱟᱦᱟᱸ ᱫᱚᱵᱚᱱ ᱧᱮᱞᱟ ᱡᱮ ᱚᱸᱰᱮ ᱦᱚᱭᱛᱳ ᱡᱟᱦᱟᱸ ᱢᱤᱫ ᱨᱤᱢᱤᱞ ᱟᱨ ᱫᱟᱨᱮ ᱠᱚ ᱪᱤᱠᱟᱹ ᱡᱚᱯᱚᱜ ᱟᱠᱟᱱᱟ, ᱚᱱᱟ ᱠᱷᱚᱱᱟᱜ ᱦᱟᱱᱟ ᱥᱟᱦᱟᱨᱮ᱾ ᱦᱮᱸ ᱥᱮ, ᱡᱟᱦᱟᱸ ᱫᱚ ᱢᱟᱹᱱᱢᱤ ᱠᱚ ᱥᱮ ᱟᱹᱠᱤᱱ ᱠᱚ ᱪᱤᱠᱟᱹ ᱵᱟᱝᱠᱚ ᱯᱟᱸᱡᱟ ᱧᱟᱢ ᱫᱟᱲᱮᱭᱟᱭ ᱠᱟᱱᱟ᱾ ᱛᱚ ᱚᱱᱠᱟᱱᱟᱜ ᱟᱠᱚ ᱚᱲᱟᱜ ᱦᱚᱲ ᱛᱟᱦᱚᱞᱮ ᱚᱸᱰᱮ ᱚᱱᱠᱟᱱ ᱴᱷᱟᱶ ᱨᱮᱠᱤᱱ ᱪᱟᱞᱟᱜ ᱞᱟᱹᱜᱤᱫᱚᱜ ᱠᱟᱱᱟ, ᱚᱱᱠᱟᱱᱟᱜ ᱠᱟᱛᱷᱟ ᱠᱤᱱ ᱜᱟᱯᱟᱞ ᱢᱟᱨᱟᱣᱮᱫ ᱛᱟᱦᱮᱸ ᱠᱟᱱᱟ, ᱦᱮᱸ ᱥᱮ᱾ ᱚᱸᱰᱮ ᱫᱚ ᱪᱮᱞᱮ ᱦᱚᱸ ᱵᱟᱹᱱᱩᱜ ᱠᱚᱣᱟ, ᱛᱟᱦᱮᱱᱟᱞᱟᱝ ᱟᱢ ᱟᱨ ᱤᱧ, ᱦᱮᱸ, ᱥᱮᱨᱢᱟ ᱨᱮᱱ ᱮᱞᱮᱠᱷᱟ ᱤᱯᱤᱞ ᱟᱨ ᱪᱟᱸᱫᱚ ᱪᱚᱴ ᱠᱷᱚᱱ ᱠᱚ ᱪᱤᱠᱟᱹ ᱵᱷᱚᱨᱟᱣ ᱞᱟᱝᱟ᱾ ᱚᱸᱰᱮ ᱢᱤᱞᱣᱟᱹ ᱜᱟᱲ ᱨᱮᱱ, ᱦᱮᱸ, ᱵᱮᱱᱟᱣᱟ ᱟᱨ ᱚᱱᱟ ᱨᱮᱱ ᱯᱤᱨᱤᱛ ᱵᱟᱹᱛᱤ ᱞᱟᱝ ᱡᱮᱨᱮᱫᱟ ᱛᱤᱨᱮ ᱡᱩᱜᱮ ᱞᱟᱹᱜᱤᱫ, ᱦᱮᱸ᱾ ᱛᱚ ᱡᱟᱦᱟᱸ ᱫᱚ ᱚᱸᱰᱮ ᱠᱤᱱ ᱞᱟᱹᱭᱮᱫ ᱠᱟᱱᱟ ᱡᱮ ᱚᱸᱰᱮ ᱞᱟᱝ ᱪᱟᱞᱟᱜᱼᱟ, ᱡᱟᱦᱟᱸ ᱫᱚ ᱪᱤᱞᱤ ᱦᱚᱸ ᱵᱟᱹᱱᱩᱜ ᱠᱚᱣᱟ, ᱟᱠᱟᱫ ᱠᱚᱣᱟ, ᱚᱸᱰᱮ ᱫᱚ ᱟᱢ ᱟᱨ ᱤᱧ ᱜᱮᱞᱟᱝ ᱛᱟᱦᱮᱱᱟ᱾ ᱥᱮᱨᱢᱟ ᱨᱮᱱ ᱤᱯᱤᱞ ᱪᱟᱸᱫᱚ ᱠᱚ ᱥᱟᱶ ᱪᱤᱠᱟᱹ ᱪᱚᱴ ᱠᱷᱚᱱ ᱞᱟᱝ ᱪᱤᱠᱟᱹ ᱵᱷᱚᱨᱟᱣ ᱞᱟᱝᱟ, ᱦᱮᱸ᱾ ᱟᱨ ᱚᱸᱰᱮ ᱜᱮ ᱢᱤᱞᱣᱟᱹ ᱜᱟᱲ ᱨᱮᱱ ᱵᱮᱱᱟᱣᱟ ᱟᱨ ᱟᱹᱠᱤᱱ ᱞᱮᱠᱟᱛᱮ ᱚᱸᱰᱮ ᱢᱤᱫᱴᱟᱝ ᱢᱤᱞᱣᱟᱹ ᱜᱟᱲ ᱠᱤᱱ ᱵᱮᱱᱟᱣᱟ ᱛᱟᱦᱮᱱ ᱴᱷᱟᱶ ᱞᱮᱠᱟᱛᱮ ᱥᱮ ᱟᱹᱠᱤᱱᱟᱜ ᱵᱮᱱᱟᱣ ᱞᱮᱠᱟᱛᱮ, ᱦᱮᱸ᱾ ᱟᱨ ᱤᱯᱤᱞ ᱵᱤᱛ ᱠᱚ ᱪᱤᱠᱟᱹ ᱚᱸᱰᱮ ᱠᱤᱱ ᱡᱮᱨᱮᱫᱟ ᱟᱨ ᱛᱤᱨᱤ ᱡᱩᱜᱮ ᱞᱟᱹᱜᱤᱫ, ᱦᱮᱸ, ᱢᱟᱱᱮ ᱡᱟᱭᱡᱩᱜᱽ ᱟᱹᱠᱤᱱ ᱛᱤᱨᱤ ᱡᱩᱨᱤ ᱞᱟᱹᱜᱤᱫ ᱛᱮ᱾ ᱛᱚ ᱚᱱᱟ ᱛᱷᱟᱹᱭ ᱨᱮ ᱤᱧ ᱫᱚ ᱨᱟᱵᱚᱱ ᱫᱚ ᱵᱟᱝ ᱨᱟᱢᱤᱧ ᱦᱩᱭᱩᱜᱼᱟ᱾ ᱦᱮᱸ, ᱚᱸᱰᱮ ᱫᱚ ᱵᱚᱞᱛᱮ ᱡᱟᱦᱟᱸ ᱫᱚ ᱤᱧᱟᱹᱜ ᱧᱩᱛᱩᱢ ᱡᱟᱦᱟᱸ ᱨᱟᱵᱚᱱ ᱠᱟᱱᱟ, ᱟᱡ ᱞᱮᱠᱟᱛᱮ ᱞᱟᱹᱭ ᱫᱚ ᱚᱸᱰᱮ ᱫᱚ ᱨᱟᱵᱚᱱ ᱫᱚ ᱵᱟᱹᱧ ᱛᱟᱦᱮᱱᱟ, ᱠᱤᱱᱛᱩ ᱚᱸᱰᱮ ᱟᱞᱟᱝᱟᱜ ᱡᱟᱦᱟᱸ ᱜᱟᱲ ᱵᱮᱱᱟᱜᱼᱟ, ᱚᱸᱰᱮ ᱫᱚ ᱤᱧ ᱫᱚ ᱨᱟᱢᱤᱧ ᱦᱩᱭᱩᱜᱼᱟ, ᱢᱮᱱᱫᱚ ᱨᱟᱢᱮ ᱦᱩᱭᱩᱜᱼᱟ᱾ ᱦᱮᱸ, ᱡᱟᱦᱟᱸ ᱜᱮᱞᱟᱝ ᱪᱟᱞᱟᱜ ᱟᱞᱟᱝ ᱞᱟᱹᱜᱤᱫ, ᱦᱮᱸ, ᱡᱚᱭᱰᱟᱸᱜᱟ ᱜᱟᱲ ᱫᱚ ᱪᱟᱸᱫᱚᱭ ᱵᱮᱱᱟᱣ ᱟᱞᱟᱝᱟ᱾ ᱦᱮᱸ ᱥᱮ? ᱡᱚᱭᱰᱟᱸᱜᱟ ᱜᱟᱲ, ᱡᱟᱦᱟᱸ ᱫᱚ ᱱᱚᱰᱮᱱᱟᱜ ᱢᱤᱫᱴᱟᱝ ᱠᱟᱛᱷᱟ, ᱱᱚᱰᱮ ᱡᱟᱦᱟᱸ ᱫᱚ ᱡᱚᱭᱰᱟᱸᱜᱟ ᱨᱮ ᱚᱸᱰᱮ ᱪᱤᱠᱟᱹ ᱪᱟᱞᱟᱜ ᱨᱮᱱᱟᱜ ᱠᱟᱛᱷᱟ ᱠᱤᱱ ᱞᱟᱹᱭᱮᱫ ᱛᱟᱦᱮᱸ ᱠᱟᱱᱟ, ᱡᱟᱦᱟᱸ ᱫᱚ, ᱦᱮᱸ, ᱪᱤᱠᱟᱹ ᱨᱟᱢᱟᱜ ᱡᱟᱦᱟᱸ ᱟᱛᱳ ᱥᱮ ᱚᱸᱰᱮᱱᱟᱜ ᱡᱟᱦᱟᱸ ᱠᱟᱛᱷᱟ, ᱦᱮᱸ, ᱚᱡᱳᱫᱽᱫᱷᱟ ᱡᱟᱦᱟᱸ ᱠᱟᱛᱷᱟ ᱠᱟᱱᱟ ᱚᱸᱰᱮ ᱫᱚ ᱚᱡᱳᱫᱽᱫᱷᱟ ᱨᱮᱱᱟᱜ ᱜᱟᱲ, ᱦᱮᱸ ᱥᱮ᱾ ᱛᱚ ᱱᱚᱰᱮ ᱫᱚ ᱠᱟᱹᱴᱤᱡ ᱩᱪᱪᱟᱨᱚᱱ ᱡᱟᱦᱟᱸ ᱜᱳᱞᱢᱟᱞ ᱦᱩᱭ ᱠᱟᱱᱟ, ᱛᱚ ᱡᱟᱭᱦᱳᱠ, ᱚᱡᱚᱭ ᱰᱟᱸᱜᱟ ᱥᱮ ᱚᱡᱳᱫᱽᱫᱷᱟ ᱨᱮᱱᱟᱜ ᱡᱟᱦᱟᱸ ᱠᱟᱛᱷᱟ ᱱᱚᱰᱮ ᱞᱟᱹᱭᱚᱜ ᱠᱟᱱᱟ, ᱦᱮᱸ ᱥᱮ, ᱚᱱᱟ ᱠᱤᱱ ᱪᱟᱞᱟᱜᱼᱟ᱾ ᱨᱟᱢ ᱟᱨ ᱥᱤᱛᱟᱹ, ᱡᱟᱦᱟᱸ ᱫᱚ ᱨᱟᱵᱚᱱ ᱟᱨ ᱥᱤᱛᱟᱹ ᱛᱟᱦᱮᱸ ᱠᱟᱱᱟ ᱡᱟᱦᱟᱸ ᱪᱩᱨᱤᱛ, ᱱᱚᱰᱮ ᱵᱚᱱ ᱧᱮᱞᱮᱫ ᱠᱟᱱᱟ, ᱠᱤᱱᱛᱩ ᱱᱚᱰᱮ ᱫᱚ ᱠᱤᱱᱛᱩ ᱛᱟᱦᱚᱞᱮ ᱡᱟᱦᱟᱸ ᱫᱚ ᱨᱟᱵᱚᱱᱮ ᱞᱟᱹᱭᱮᱫ ᱠᱟᱱᱟ ᱡᱮ ᱤᱧ ᱫᱚ ᱟᱫᱚ ᱨᱟᱵᱚᱱ ᱫᱚ ᱵᱟᱹᱧ ᱛᱟᱦᱮᱱᱟ, ᱤᱧ ᱫᱚᱧ ᱨᱟᱢᱚᱜᱼᱟ᱾ ᱛᱮᱦᱮᱧ ᱫᱚ ᱢᱟᱨᱮ ᱢᱤᱞᱣᱟᱹ ᱥᱮᱭᱟ ᱥᱩᱛᱟᱹᱢ ᱛᱚᱯᱟᱜ ᱮᱱᱟ᱾ ᱛᱮᱦᱮᱧ ᱫᱚ ᱱᱚᱣᱟ ᱵᱟᱨᱦᱮᱴ ᱠᱤᱱ ᱛᱚᱯᱚᱞ ᱟᱹᱨᱩᱭᱮᱱᱟ᱾ ᱦᱮᱸ, ᱡᱟᱦᱟᱸ ᱫᱚ ᱢᱟᱨᱮᱭᱟᱜ ᱡᱟᱦᱟᱸ ᱢᱤᱞᱣᱟᱹ ᱡᱟᱦᱟᱸ ᱥᱟᱹᱜᱟᱹᱭ ᱥᱩᱛᱟᱹᱢ ᱪᱤᱠᱟᱹ ᱛᱮ ᱛᱚᱯᱚᱞ ᱞᱮᱱ ᱛᱟᱦᱮᱸ ᱠᱟᱱᱟ, ᱚᱱᱟ ᱫᱚ ᱛᱚᱯᱟᱜ ᱮᱱᱟ᱾ ᱛᱮᱦᱮᱧ ᱫᱚ ᱱᱟᱣᱟ, ᱦᱮᱸ, ᱵᱟᱨᱦᱮᱴ ᱛᱮᱠᱤᱱ ᱪᱤᱠᱟᱹᱭᱮᱱᱟ, ᱱᱟᱣᱟ ᱵᱟᱵᱮᱨ ᱛᱮᱠᱤᱱ ᱛᱚᱯᱚᱞ ᱟᱹᱨᱩᱭᱮᱱᱟ ᱟᱨᱚ ᱱᱟᱣᱟ ᱛᱮ, ᱦᱮᱸ ᱥᱮ, ᱟᱹᱠᱤᱱ ᱢᱩᱫᱽ ᱨᱮ᱾ ᱫᱮᱵᱮᱱᱟᱠᱤᱱ, ᱦᱮᱸ, ᱠᱤᱨᱭᱟᱹ ᱟᱱᱟᱜ ᱠᱤᱱ ᱟᱨ ᱥᱤᱧ ᱛᱤᱠᱤᱱ ᱪᱟᱸᱫᱚ ᱥᱟᱹᱠᱷᱤ ᱫᱚᱦᱚ ᱠᱮᱫᱮᱭᱟ᱾ ᱡᱮ ᱱᱚᱜᱼᱚᱭ ᱡᱟᱦᱟᱸ ᱠᱤᱱ ᱟᱨᱚ ᱠᱤᱱ ᱧᱟᱯᱟᱢ ᱮᱱᱟ, ᱵᱤᱨ ᱨᱮ ᱫᱩᱲᱩᱵ ᱠᱟᱛᱮ ᱡᱟᱦᱟᱸ ᱠᱤᱱ ᱜᱟᱯᱟᱞ ᱢᱟᱨᱟᱣᱮᱫ ᱛᱟᱦᱮᱸ ᱠᱟᱱᱟ, ᱚᱸᱰᱮ ᱠᱷᱚᱱᱟᱜ ᱟᱨᱚ ᱠᱤᱱ ᱪᱤᱠᱟᱹᱭᱮᱫᱟ, ᱟᱹᱠᱤᱱᱟᱜ ᱡᱟᱦᱟᱸ ᱢᱚᱱᱮᱨᱮ ᱡᱟᱦᱟᱸ ᱚᱱᱠᱟ ᱨᱟᱹᱜᱤ ᱟᱹᱲᱤᱥ ᱥᱮ ᱡᱟᱦᱟᱸ ᱫᱚ ᱥᱤᱛᱟᱹᱣᱟᱜ ᱥᱮ ᱨᱟᱵᱚᱱᱟᱜ ᱢᱚᱱᱮᱨᱮ ᱚᱱᱠᱟᱱᱟᱜ ᱡᱟᱦᱟᱸ ᱠᱟᱛᱷᱟ ᱠᱚ ᱛᱟᱦᱮᱸ ᱠᱟᱱᱟ, ᱡᱮ ᱟᱹᱠᱤᱱ ᱟᱨᱚ ᱱᱟᱣᱟ ᱞᱮᱠᱟᱛᱮ ᱢᱤᱫᱴᱟᱝ ᱥᱟᱹᱜᱟᱹᱭ ᱨᱮᱠᱤᱱ ᱡᱚᱯᱲᱟᱣ ᱮᱫᱟ, ᱠᱤᱱ ᱛᱚᱯᱚᱞᱚᱜ ᱠᱟᱱᱟ, ᱡᱟᱦᱟᱸ ᱫᱚ ᱟᱹᱠᱤᱱ ᱚᱠᱚᱭ ᱦᱚᱸ ᱵᱟᱠᱚ ᱪᱷᱟᱰᱟᱣ ᱫᱟᱲᱮᱭᱟᱠᱤᱱᱟ ᱥᱮ ᱵᱟᱠᱚ ᱪᱷᱟᱯᱟᱰᱟᱣ ᱫᱟᱲᱮᱭᱟᱠᱤᱱᱟ᱾ ᱛᱚ ᱚᱱᱠᱟ ᱞᱮᱠᱟᱱᱟᱜ ᱛᱮᱠᱤᱱ ᱛᱚᱯᱚᱞᱚᱜ ᱠᱟᱱᱟ᱾ ᱟᱨ ᱡᱟᱦᱟᱸ ᱫᱚ ᱱᱚᱰᱮ ᱚᱱᱟ ᱞᱮᱠᱟᱛᱮ ᱱᱟᱣᱟ ᱢᱤᱫᱴᱟᱝ ᱠᱩᱠᱢᱩ ᱠᱤᱱ ᱧᱮᱞᱮᱫ ᱠᱟᱱᱟ ᱥᱮ ᱱᱟᱣᱟ ᱫᱤᱥᱚᱢ ᱠᱤᱱ ᱵᱮᱱᱟᱣᱮᱫ ᱠᱟᱱᱟ ᱥᱮ ᱱᱟᱣᱟ ᱜᱟᱲ, ᱡᱟᱦᱟᱸ ᱫᱚ ᱟᱹᱠᱤᱱ ᱚᱸᱰᱮ ᱟᱹᱠᱤᱱ ᱜᱮᱠᱤᱱ ᱛᱟᱦᱮᱱᱟ, ᱦᱮᱸ ᱥᱮ, ᱟᱨ ᱚᱠᱚᱭ ᱦᱚᱸ ᱵᱟᱝ ᱠᱚ ᱛᱟᱦᱮᱱᱟ᱾ ᱮᱱ ᱦᱤᱞᱳᱜ ᱠᱷᱚᱱ ᱥᱤᱛᱟᱹ ᱫᱚ ᱟᱹᱰᱤ ᱦᱩᱫᱤᱥ ᱨᱮᱭ ᱯᱟᱲᱟᱣ ᱮᱱᱟ᱾ ᱵᱟᱯᱞᱟ ᱫᱤᱱ ᱥᱩᱨ ᱤᱫᱤᱜ ᱠᱟᱱᱛᱮ ᱢᱚᱱᱮᱨᱮ ᱫᱷᱟᱠ ᱫᱷᱟᱠ ᱟᱹᱭᱠᱟᱹᱣᱮᱫ ᱠᱟᱱᱟ᱾ ᱨᱟᱵᱚᱱ ᱛᱟᱹᱠᱤᱱᱟᱜ ᱠᱟᱡᱟᱠ ᱮᱠᱲᱟᱨ ᱫᱤᱥᱟᱹᱭᱮᱫᱟ ᱟᱨ ᱱᱚᱛᱮ ᱮᱸᱜᱟᱛ ᱟᱯᱟᱛᱟᱜ ᱢᱟᱱ ᱢᱟᱱᱚᱛ ᱦᱚᱸ᱾ ᱡᱟᱦᱟᱸ ᱫᱚ ᱢᱤᱫᱴᱟᱝ ᱛᱤᱨᱞᱟᱹ ᱥᱮ ᱠᱚᱲᱟ ᱜᱤᱫᱽᱨᱟᱹ ᱦᱚᱸ ᱚᱱᱟ ᱠᱚᱫᱚ ᱩᱭᱦᱟᱹᱨ ᱵᱷᱟᱵᱽᱱᱟ ᱞᱟᱹᱠᱛᱤ ᱠᱟᱱᱟ ᱡᱮ ᱵᱟᱯᱞᱟ ᱫᱤᱱ ᱜᱚᱴᱟ ᱟᱠᱟᱱᱟ, ᱛᱟᱨ ᱢᱚᱫᱽᱫᱷᱮ ᱟᱹᱠᱤᱱ ᱢᱩᱫᱽ ᱨᱮ ᱫᱚ ᱟᱞᱟᱫᱟ ᱢᱤᱫᱴᱟᱝ ᱡᱟᱦᱟᱸ ᱠᱤᱨᱤᱭᱟᱹ ᱠᱤᱱ ᱪᱤᱠᱟᱹᱭᱮᱫ ᱠᱟᱱᱟ, ᱦᱟᱛᱟᱣᱮᱫ ᱠᱟᱱᱟ, ᱦᱮᱸᱥᱮ? ᱱᱚᱝᱠᱟᱱᱟᱜ ᱡᱟᱦᱟᱸ ᱩᱭᱦᱟᱹᱨ ᱵᱷᱟᱵᱽᱱᱟ, ᱱᱚᱣᱟ ᱫᱚ ᱢᱤᱫᱴᱟᱝ ᱡᱩᱫᱤ ᱵᱚᱱ ᱞᱟᱹᱭᱟ ᱡᱮ ᱥᱟᱢᱟᱡᱤᱠ ᱵᱷᱟᱵᱽᱛᱮ ᱥᱮ ᱥᱟᱨᱵᱤᱠ ᱵᱷᱟᱵᱽᱛᱮ ᱠᱤᱱᱛᱩ ᱢᱤᱫᱴᱟᱝ ᱵᱟᱹᱲᱤᱡ ᱩᱭᱦᱟᱹᱨ ᱵᱷᱟᱵᱽᱱᱟ ᱠᱟᱱᱟ᱾ ᱛᱚ ᱢᱤᱫᱴᱟᱝ ᱥᱚᱢᱟᱡᱽ ᱨᱮ ᱡᱟᱦᱟᱸ ᱢᱤᱫᱴᱟᱝ ᱵᱟᱹᱲᱤᱡ ᱤᱯᱷᱮᱠᱴ ᱮᱵᱚᱝ ᱚᱱᱠᱟᱱᱟᱜ ᱞᱮᱠᱟᱛᱮ ᱡᱟᱦᱟᱸ ᱫᱚ ᱢᱤᱫᱴᱟᱝ ᱵᱮᱵᱟᱹᱲᱤᱡ ᱨᱮ ᱠᱤᱱᱛᱩ ᱥᱟᱱᱟᱢ ᱟᱭᱳᱼᱵᱟᱵᱟ ᱡᱟᱦᱟᱸ ᱠᱟᱛᱷᱟ ᱱᱚᱰᱮ ᱞᱟᱹᱭᱚᱜ ᱠᱟᱱᱟ ᱡᱮ ᱩᱭᱦᱟᱹᱨ ᱵᱷᱟᱵᱽᱱᱟᱭᱮᱫ ᱠᱟᱱᱟᱭ, ᱦᱮᱸᱥᱮ, ᱡᱮ ᱩᱱᱠᱤᱱᱟᱜ ᱢᱟᱱ ᱢᱟᱱᱚᱛ ᱥᱮ ᱥᱚᱢᱟᱡᱽ ᱨᱮ ᱚᱠᱟ ᱞᱮᱠᱟ ᱠᱚ ᱩᱱᱠᱤᱱᱟᱜ ᱢᱟᱱ ᱥᱮ ᱪᱤᱠᱟᱹᱜᱼᱟ, ᱠᱷᱟᱴᱚᱜ ᱛᱟᱹᱠᱤᱱᱟ᱾ ᱦᱮᱸ, ᱡᱩᱫᱤ ᱵᱟᱝ ᱞᱮᱠᱷᱟᱱ ᱥᱟᱱᱟᱢ ᱪᱤᱠᱟᱹ ᱥᱟᱢᱟᱱᱤ ᱚᱯᱚᱢᱟᱱ ᱫᱤᱥᱚᱢ ᱦᱚᱲ ᱥᱟᱢᱟᱝ ᱨᱮ᱾ ᱦᱮᱸ, ᱢᱚᱱᱮ ᱢᱩᱨᱩᱠ ᱠᱮᱫᱟᱭ ᱪᱮ ᱡᱟᱦᱟᱸ ᱜᱮ ᱦᱩᱭᱩᱜ, ᱦᱮᱸ, ᱪᱮᱞᱮᱭᱟᱜ ᱠᱟᱛᱷᱟ ᱦᱚᱸ ᱵᱟᱭ ᱟᱸᱡᱚᱢᱟ ᱟᱨ ᱵᱟᱭ ᱵᱟᱯᱞᱟᱜᱼᱟ, ᱦᱮᱸᱥᱮ᱾ ᱛᱚ ᱱᱚᱰᱮ ᱠᱤᱱᱛᱩ ᱪᱤᱛᱟᱹᱨ ᱡᱟᱦᱟᱸ ᱫᱚ ᱟᱨᱚ ᱪᱮᱫ ᱮ ᱞᱟᱹᱭᱮᱫ ᱠᱟᱱᱟ ᱡᱮ ᱚᱱᱠᱟᱱᱟᱜ ᱨᱟᱵᱚᱱᱟᱜ ᱠᱟᱛᱷᱟ ᱞᱮᱠᱟᱛᱮ ᱥᱮ ᱩᱱᱤᱭᱟᱜ ᱠᱟᱛᱷᱟ ᱞᱮᱠᱟᱛᱮ ᱪᱤᱠᱟᱹᱭᱮᱫ ᱠᱟᱱᱟᱭ ᱡᱮ ᱱᱚᱣᱟ ᱠᱚ ᱪᱤᱠᱟᱹᱭᱮᱫᱟᱭ ᱡᱮ ᱪᱮᱞᱮᱭᱟᱜ ᱠᱟᱛᱷᱟ ᱦᱚᱸ ᱵᱟᱭ ᱟᱸᱡᱚᱢᱟ, ᱵᱟᱭ ᱵᱟᱯᱞᱟᱜᱼᱟ᱾ ᱮᱱᱛᱮ ᱨᱟᱵᱚᱱ ᱪᱷᱟᱰᱟ ᱟᱨ ᱚᱠᱚᱭ ᱦᱚᱸ ᱵᱟᱭ ᱠᱷᱚᱡᱽ ᱠᱟᱱᱟ᱾ ᱡᱟᱦᱟᱸ ᱫᱚ ᱱᱚᱰᱮ ᱠᱤᱱᱛᱩ ᱥᱤᱛᱟᱹ ᱱᱚᱣᱟ ᱞᱮᱫᱟ, ᱱᱚᱣᱟ ᱠᱟᱛᱷᱟ ᱫᱚ, ᱦᱮᱸ, ᱜᱟᱛᱮ ᱠᱩᱲᱤ ᱛᱮᱦᱮᱧ ᱥᱚᱫᱚᱨ ᱠᱮᱫᱟ᱾ ᱜᱟᱛᱮ ᱠᱩᱲᱤ ᱫᱚ ᱮᱸᱜᱟᱛ ᱟᱯᱟᱛᱟᱜ ᱞᱟᱹᱭᱟᱫ ᱠᱤᱱᱟ᱾ ᱱᱚᱣᱟ ᱫᱚ ᱟᱸᱡᱚᱢ ᱠᱟᱛᱮᱫ ᱟᱯᱟᱛ ᱫᱚ ᱮᱫᱟᱭ ᱨᱟᱸᱜᱟᱣᱮᱱᱟ, ᱥᱤᱛᱟᱹ ᱫᱟᱞᱮ ᱞᱟᱹᱜᱤᱫ, ᱦᱮᱸ, ᱯᱟᱭᱲᱟᱭ ᱪᱤᱠᱟᱹ ᱠᱮᱫᱟ, ᱦᱟᱹᱨ ᱠᱮᱫᱟ, ᱢᱮᱱᱠᱷᱟᱱ ᱥᱤᱛᱟᱹ ᱮᱸᱜᱟᱛ ᱫᱟᱨᱟᱢ ᱠᱮᱫᱮᱭᱟᱭ, ᱦᱮᱸᱥᱮ᱾ ᱢᱤᱫ ᱜᱚᱴᱮᱝ ᱦᱚᱯᱚᱱ ᱮᱨᱟ ᱟᱹᱰᱤ ᱫᱩᱞᱟᱹᱲ ᱛᱮᱠᱤᱱ ᱦᱟᱨᱟ ᱞᱮᱫᱮᱭᱟ᱾ ᱛᱮᱦᱮᱧ ᱫᱚ ᱠᱟᱛᱷᱟ ᱵᱟᱭ ᱟᱸᱡᱚᱢᱮᱫᱟ᱾ ᱫᱤᱥᱚᱢ ᱯᱮᱲᱟ ᱛᱮᱦᱮᱧ ᱞᱟᱡᱟᱣ ᱚᱪᱚ ᱠᱟᱛᱮᱫ, ᱞᱟᱡᱟᱣ ᱚᱪᱚ ᱠᱮᱫ ᱠᱤᱱᱟ᱾ ᱨᱟᱵᱚᱱᱟᱜ ᱯᱟᱹᱦᱤᱞ ᱫᱷᱳᱠᱟ ᱠᱟᱛᱷᱟ ᱦᱚᱸᱠᱤᱱ ᱨᱚᱲ ᱪᱤᱠᱟᱹ ᱫᱷᱟᱨᱟ ᱞᱮᱫ ᱜᱮᱭᱟ, ᱦᱮᱸᱥᱮ᱾ ᱛᱚ ᱡᱟᱦᱟᱸ ᱫᱚ ᱢᱤᱫᱴᱟᱝ ᱡᱟᱦᱟᱸ ᱫᱚ ᱵᱟᱹᱲᱤᱡ ᱠᱟᱹᱢᱤ ᱨᱮ ᱡᱟᱦᱟᱸ ᱫᱚ ᱟᱭᱳᱼᱵᱟᱵᱟ ᱛᱟᱹᱠᱤᱱᱟᱜ ᱩᱭᱦᱟᱹᱨ ᱠᱟᱛᱷᱟ ᱠᱤᱱ ᱫᱚ ᱪᱤᱠᱟᱹᱜ ᱠᱟᱱᱟ ᱡᱮ ᱟᱨ ᱩᱱᱤᱜᱮ ᱟᱹᱠᱤᱱ ᱫᱚ ᱢᱤᱫᱴᱟᱝ ᱢᱩᱫᱟᱹ ᱥᱟᱫᱮᱨ ᱠᱩᱲᱤ ᱜᱤᱫᱽᱨᱟᱹ ᱠᱟᱱ ᱛᱟᱹᱠᱤᱱᱟᱭ᱾ ᱚᱱᱟ ᱞᱮᱠᱟᱛᱮ ᱡᱟᱦᱟᱸ ᱫᱚ ᱱᱚᱰᱮ ᱨᱟᱹᱜᱤ ᱛᱮ ᱟᱡ ᱵᱟᱵᱟ ᱟᱯᱟᱛ ᱛᱮᱫ ᱪᱤᱠᱟᱹ ᱫᱟᱞ ᱞᱮ ᱪᱟᱞᱟᱜ ᱠᱟᱱ ᱨᱮᱦᱚᱸ, ᱠᱤᱱᱛᱩ ᱡᱟᱦᱟᱸ ᱫᱚ ᱱᱚᱰᱮ ᱫᱚ ᱮᱸᱜᱟᱛ ᱛᱮᱫ ᱫᱚ ᱠᱤᱱᱛᱩ ᱪᱤᱠᱟᱹ ᱟᱴᱚᱠ ᱟᱠᱟᱫᱮᱭᱟᱭ, ᱦᱮᱸ ᱥᱮ? ᱛᱚ ᱡᱟᱦᱟᱸ ᱫᱚ ᱢᱤᱫᱴᱟᱝ ᱨᱟᱵᱚᱱ ᱴᱷᱮᱱ ᱠᱷᱚᱱ ᱡᱟᱦᱟᱸ ᱢᱤᱫᱴᱟᱝ ᱫᱷᱳᱠᱟ ᱥᱮ ᱚᱱᱠᱟᱱᱟᱜ ᱵᱮᱵᱚᱦᱟᱨ ᱧᱟᱢ ᱞᱮᱫ ᱛᱟᱦᱮᱸ ᱠᱟᱱᱟ, ᱚᱱᱟ ᱦᱤᱲᱤᱧ ᱠᱟᱛᱮ ᱨᱮᱦᱚᱸ ᱡᱟᱦᱟᱸ ᱫᱚ ᱢᱤᱫᱴᱟᱝ ᱟᱨᱚ ᱚᱱᱟ ᱟᱹᱠᱤᱱᱟᱜ ᱦᱚᱸ ᱟᱡ ᱮᱸᱜᱟᱛ ᱟᱯᱟᱛᱟᱜ ᱢᱚᱱᱮ ᱨᱮᱦᱚᱸ ᱠᱤᱱᱛᱩ ᱡᱟᱦᱟᱸ ᱫᱚ ᱢᱤᱫᱴᱟᱝ ᱨᱟᱹᱜᱤ ᱥᱤᱨᱡᱟᱹᱣ ᱞᱮᱱᱟ᱾ ᱛᱟᱦᱞᱮ ᱟᱨᱚ ᱴᱷᱤᱠ ᱡᱟᱦᱟᱸ ᱫᱚ ᱱᱚᱰᱮ ᱴᱷᱤᱠ ᱨᱟᱵᱚᱱ ᱴᱷᱮᱱ ᱜᱮ ᱡᱟᱦᱟᱸ ᱫᱚ ᱡᱮᱦᱮᱛᱩ ᱟᱞᱚ ᱱᱚᱝᱠᱟᱱᱟᱜ ᱥᱮ ᱱᱚᱣᱟ ᱥᱟᱹᱜᱩᱱ ᱠᱟᱹᱢᱤ ᱠᱚ ᱥᱟᱵ ᱠᱟᱛᱮ ᱨᱮᱦᱚᱸ ᱠᱤᱱᱛᱩ ᱡᱟᱦᱟᱸ ᱫᱚ ᱚᱥᱟᱹᱜᱩᱱᱮ ᱠᱟᱹᱢᱤᱭᱮᱫ ᱠᱟᱱᱟ, ᱡᱟᱦᱟᱸ ᱞᱮᱠᱟᱛᱮ ᱟᱹᱠᱤᱱᱟᱜ ᱠᱟᱛᱷᱟ ᱫᱚ ᱵᱟᱭ ᱩᱭᱦᱟᱹᱨ ᱵᱷᱟᱵᱽᱱᱟᱭᱮᱫ ᱠᱟᱱᱟ, ᱟᱹᱠᱤᱱᱟᱜ ᱢᱟᱱ ᱢᱚᱨᱡᱟᱫᱟ ᱠᱟᱛᱷᱟ ᱵᱟᱭ ᱩᱭᱦᱟᱹᱨ ᱠᱷᱟᱹᱛᱤᱨ ᱛᱮ ᱡᱟᱦᱟᱸ ᱫᱚ ᱱᱚᱝᱠᱟᱭ ᱞᱟᱹᱭᱮᱫ ᱠᱟᱱᱟ᱾ ᱚᱱᱟ ᱫᱚ ᱟᱹᱰᱤ ᱠᱤᱥᱟᱹᱬ ᱦᱚᱲ ᱪᱤᱠᱟᱹ ᱠᱟᱱᱟ ᱠᱚ, ᱠᱤᱥᱟᱹᱬ ᱜᱷᱟᱨᱚᱸᱡᱽ ᱨᱮᱱ ᱵᱟᱹᱦᱩ ᱠᱚ ᱠᱷᱚᱡᱽ ᱠᱟᱱᱟ, ᱟᱢ ᱫᱚᱠᱚ ᱤᱫᱤ ᱢᱮᱛᱮ᱾ ᱦᱮᱸᱥᱮ? ᱡᱟᱦᱟᱸ ᱫᱚ ᱱᱚᱰᱮ ᱨᱟᱵᱚᱱᱟᱜ ᱛᱟᱠᱚᱣᱟᱜ ᱡᱟᱦᱟᱸ ᱠᱟᱛᱷᱟ ᱱᱚᱰᱮ ᱟᱨᱚ ᱡᱟᱦᱟᱸ ᱫᱚᱭ ᱞᱟᱹᱭᱮᱫ ᱠᱟᱱᱟ ᱡᱮ ᱩᱱᱠᱩ ᱫᱚ ᱟᱹᱰᱤ ᱠᱤᱥᱟᱹᱬ ᱦᱚᱲ ᱠᱟᱱᱟ ᱠᱚ, ᱟᱨ ᱩᱱᱠᱩ ᱫᱚ ᱠᱤᱥᱟᱹᱬ ᱦᱚᱲ ᱪᱤᱠᱟᱹ ᱵᱟᱹᱦᱩ ᱠᱚ ᱠᱷᱚᱡᱚᱜ ᱠᱟᱱᱟ, ᱟᱢ ᱠᱚ ᱤᱫᱤ ᱢᱮᱛᱮ ᱢᱮᱱᱛᱮ, ᱡᱟᱦᱟᱸ ᱫᱚ ᱱᱚᱰᱮ ᱪᱷᱤᱛᱟᱹ ᱨᱮᱱ ᱟᱭᱳᱼᱵᱟᱵᱟ ᱛᱟᱹᱠᱤᱱᱟᱜ ᱠᱟᱛᱷᱟ ᱱᱚᱣᱟ ᱫᱚ ᱞᱟᱹᱭᱮᱫ ᱠᱟᱱᱟᱭ᱾ ᱚᱱᱟ ᱛᱮᱜᱮ ᱛᱚ, ᱦᱮᱸ, ᱵᱩᱫᱷᱤᱰᱤ ᱨᱮᱱ ᱪᱤᱠᱟᱹ ᱫᱚᱠᱚ ᱧᱮᱯᱮᱞ ᱟᱠᱟᱱᱟ, ᱟᱨ ᱟᱢ ᱫᱚ ᱩᱱᱤ ᱞᱟᱹᱜᱤᱫ ᱡᱤᱣᱤᱢ ᱟᱞᱟᱭ ᱪᱤᱠᱟᱹ ᱮᱠᱞᱟᱣᱟᱭ ᱠᱟᱱᱟ, ᱪᱤᱠᱟᱹ ᱟᱞᱟᱣᱟᱭ ᱠᱟᱱᱟ, ᱡᱟᱦᱟᱸ ᱫᱚ ᱠᱟᱛᱷᱟ ᱱᱚᱰᱮ ᱠᱚ ᱞᱟᱹᱭᱮᱫ ᱠᱟᱱᱟ᱾ ᱛᱟᱨᱯᱚᱨᱮ ᱱᱚᱰᱮ ᱫᱚ ᱢᱤᱫᱴᱟᱝ ᱡᱟᱦᱟᱸ ᱠᱟᱛᱷᱟ ᱡᱮ ᱟᱭᱳᱼᱵᱟᱵᱟ ᱛᱟᱹᱠᱤᱱ ᱱᱚᱝᱠᱟ ᱠᱤᱱ ᱞᱟᱹᱭᱮᱫ ᱠᱟᱱᱟ ᱡᱮ ᱩᱱᱠᱩ ᱚᱸᱰᱮ ᱡᱟᱦᱟᱸ ᱠᱚ ᱧᱮᱞ ᱧᱮᱯᱮᱞ ᱠᱟᱱᱟ, ᱠᱤᱱᱛᱩ ᱱᱚᱣᱟ ᱠᱟᱛᱷᱟ ᱫᱚ ᱠᱤᱱᱛᱩ ᱡᱟᱦᱟᱸ ᱫᱚ ᱪᱷᱤᱛᱟᱹ ᱦᱚᱸᱭ ᱵᱟᱰᱟᱭᱟ, ᱠᱤᱱᱛᱩ ᱛᱟᱹᱣ ᱨᱮᱦᱚᱸ ᱠᱤᱱᱛᱩ ᱪᱷᱤᱛᱟᱹ ᱪᱤᱠᱟᱹ ᱟᱨᱚ ᱩᱱᱤ ᱥᱟᱶ ᱛᱮᱜᱮ ᱥᱟᱹᱜᱟᱹᱭ, ᱟᱭᱟᱜ ᱡᱟᱦᱟᱸ ᱫᱩᱞᱟᱹᱲ ᱥᱟᱹᱜᱟᱹᱭ ᱪᱤᱠᱟᱹ ᱟᱨᱚ ᱨᱩᱣᱟᱹᱲ ᱠᱟᱫᱟᱭ ᱟᱨ ᱱᱚᱣᱟ ᱠᱟᱛᱷᱟ ᱠᱚᱭ ᱜᱚᱴᱟ ᱟᱠᱟᱫᱟ, ᱦᱮᱸ ᱥᱮ? ᱛᱚ ᱱᱚᱰᱮ ᱢᱤᱫᱴᱟᱝ ᱡᱟᱦᱟᱸ ᱧᱮᱞᱚᱜ ᱠᱟᱱᱟ ᱡᱮ ᱟᱭᱳᱼᱵᱟᱵᱟ ᱛᱟᱹᱠᱤᱱᱟᱜ ᱠᱟᱛᱷᱟ ᱦᱚᱸ ᱦᱤᱲᱤᱧ ᱠᱟᱛᱮᱫ ᱥᱮ ᱫᱮᱭᱟ ᱠᱟᱛᱮᱫ ᱮ ᱠᱟᱹᱢᱤᱭᱮᱫ ᱠᱟᱱᱟ᱾ ᱛᱚ ᱱᱚᱣᱟ ᱨᱮᱱᱟᱜ ᱡᱟᱦᱟᱸ ᱯᱚᱨᱤᱱᱚᱛᱤ ᱫᱚ ᱢᱩᱪᱟᱹᱫ ᱨᱮᱵᱚᱱ ᱧᱮᱞᱟ, ᱦᱮᱸ ᱥᱮ? ᱟᱨ ᱱᱚᱣᱟ ᱞᱮᱠᱟᱛᱮ ᱱᱚᱣᱟ ᱡᱟᱦᱟᱸ ᱠᱟᱹᱦᱱᱤ ᱠᱤᱱᱛᱩ ᱢᱩᱪᱟᱹᱫ ᱦᱤᱡᱩᱜ ᱠᱟᱱᱟ, ᱟᱨ ᱠᱟᱹᱴᱤᱡ ᱢᱮᱱᱟᱜ ᱟᱠᱟᱫᱟ᱾ ᱢᱮᱱᱠᱷᱟᱱ ᱫᱩᱞᱟᱹᱲ ᱵᱤᱴᱤ ᱫᱚ ᱵᱟᱭ ᱜᱮ ᱪᱤᱠᱟᱹ ᱜᱟᱞᱟᱣ ᱢᱟᱞᱟᱣ᱾ ᱚᱱᱟᱛᱮ ᱯᱮᱲᱟ ᱠᱟᱛᱷᱟ ᱠᱚᱫᱚ ᱠᱚ ᱪᱤᱠᱟᱹ ᱠᱮᱫᱟ, ᱪᱟᱵᱟ ᱵᱟᱲᱟ ᱠᱮᱫᱟ᱾ ᱦᱮᱸ, ᱵᱚᱪᱷᱚᱨ ᱫᱤᱱ ᱜᱟᱱ ᱯᱟᱨᱚᱢᱮᱱᱟ᱾ ᱡᱟᱣᱜᱮ ᱪᱷᱤᱛᱟᱹ ᱟᱨ ᱨᱟᱵᱚᱱ ᱠᱤᱱᱟᱜ ᱧᱟᱯᱟᱢᱚᱜ ᱠᱟᱱᱟ ᱟᱨ ᱡᱟᱣᱜᱮ ᱢᱤᱞᱟᱹᱣ ᱠᱟᱛᱷᱟ ᱠᱤᱱ ᱱᱟᱣᱟ ᱚᱲᱟᱣ ᱤᱫᱤᱭᱮᱫᱟ᱾ ᱦᱮᱸ, ᱵᱟᱹᱭᱥᱟᱹᱠᱷ ᱪᱟᱸᱫᱳ ᱨᱮᱭᱟᱜ ᱢᱤᱫ ᱫᱤᱱ ᱥᱚᱜᱮᱰᱤ ᱟᱛᱳ ᱨᱮ ᱵᱩᱜᱤᱛᱮ ᱰᱷᱳᱞ ᱴᱟᱢᱟᱠ ᱥᱟᱰᱮ ᱠᱟᱱᱟ᱾ ᱦᱮᱸ, ᱜᱚᱴᱟ ᱧᱤᱫᱟᱹ ᱵᱚᱢ ᱫᱟᱹᱨᱩ ᱠᱚ ᱪᱤᱠᱟᱹ ᱴᱷᱩ ᱟᱸᱜᱟᱣ ᱠᱮᱫᱟ᱾ ᱦᱮᱸ, ᱚᱠᱚᱭ ᱠᱤᱥᱟᱹᱬ ᱵᱷᱟᱞᱮᱭ ᱵᱟᱯᱞᱟᱜ ᱠᱟᱱᱟ᱾ ᱞᱟᱹᱭ ᱠᱮᱫᱟ ᱠᱚ ᱮᱱᱠᱟᱛᱮ ᱡᱮ ᱥᱚᱜᱮᱰᱤ ᱨᱮᱱ ᱢᱟᱹᱡᱷᱤ ᱦᱚᱯᱚᱱ ᱢᱟᱨᱟᱝᱤᱡ ᱠᱚᱲᱟ ᱨᱟᱵᱚᱱ ᱠᱚ ᱵᱟᱯᱞᱟ ᱮᱫᱮᱭᱟ᱾ ᱦᱮᱸ, ᱜᱟᱯᱟ ᱠᱚ ᱵᱟᱹᱨᱭᱟᱹᱛ ᱠᱚ, ᱦᱮᱸ, ᱵᱩᱰᱷᱤᱰᱤ ᱪᱟᱢᱯᱟᱭ ᱦᱚᱯᱚᱱ ᱮᱨᱟ ᱠᱚ ᱟᱹᱜᱩᱭᱮᱭᱟ᱾ ᱦᱮᱸᱥᱮ? ᱛᱟᱦᱚᱞᱮ ᱫᱚ ᱱᱚᱰᱮ ᱡᱟᱦᱟᱸ ᱪᱤᱠᱟᱹᱜ ᱠᱟᱱᱟ ᱡᱮ ᱟᱨᱚ ᱡᱮ ᱡᱟᱦᱟᱸ ᱫᱚ ᱱᱚᱰᱮ ᱪᱤᱠᱟᱹᱜ ᱠᱟᱱᱟ ᱡᱮ ᱥᱚᱜᱮᱰᱤ ᱟᱛᱳ ᱨᱮ ᱵᱩᱜᱤᱛᱮ ᱰᱷᱳᱞ ᱴᱟᱢᱟᱠ ᱥᱟᱰᱮ ᱠᱟᱱᱟ᱾ ᱥᱚᱜᱮᱰᱤ ᱟᱛᱳ ᱡᱟᱦᱟᱸ ᱫᱚ ᱦᱩᱭᱩᱜ ᱠᱟᱱᱟ, ᱱᱚᱰᱮ ᱫᱚ ᱨᱟᱵᱚᱱ ᱛᱟᱠᱚ ᱟᱛᱳ ᱧᱩᱛᱩᱢ, ᱡᱟᱦᱟᱸ ᱫᱚ, ᱮᱵᱚᱝ ᱚᱱᱟᱨᱮ ᱰᱷᱳᱞ ᱴᱟᱢᱟᱠ ᱥᱟᱰᱮ ᱠᱟᱱᱟ᱾ ᱪᱮᱫᱟᱜ? ᱟᱨ ᱩᱱᱤ ᱫᱚ ᱚᱠᱚᱭ ᱨᱟᱵᱚᱱ ᱠᱚ ᱵᱟᱯᱞᱟᱭᱮ ᱠᱟᱱᱟ, ᱦᱮᱸ, ᱡᱮ ᱡᱟᱦᱟᱸ ᱫᱚ ᱦᱩᱭᱩᱜ ᱠᱟᱱᱟᱭ ᱡᱮ ᱚᱠᱟ ᱟᱛᱳ ᱨᱮᱱ ᱠᱟᱱᱟᱭ, ᱡᱮ ᱵᱩᱰᱷᱤᱰᱤ ᱟᱛᱳ ᱨᱮᱱ, ᱡᱟᱦᱟᱸ ᱫᱚ ᱪᱤᱠᱟᱹ ᱪᱟᱢᱯᱟᱭ ᱦᱚᱯᱚᱱ ᱮᱨᱟ ᱠᱚ ᱟᱹᱜᱩᱣᱟᱭᱟ, ᱦᱮᱸᱥᱮ? ᱛᱟᱦᱚᱞᱮ ᱨᱟᱵᱚᱱᱟᱜ ᱵᱟᱯᱞᱟ ᱡᱟᱦᱟᱸ ᱱᱚᱰᱮ ᱪᱤᱠᱟᱹ ᱪᱟᱢᱯᱟᱭ ᱦᱚᱯᱚᱱ ᱮᱨᱟ ᱥᱟᱶᱛᱮ ᱵᱟᱯᱞᱟ ᱦᱩᱭᱩᱜ ᱠᱟᱱᱟ, ᱦᱮᱸᱥᱮ? ᱵᱩᱰᱷᱤ, ᱪᱮᱫ? ᱵᱩᱰᱷᱟᱹᱰᱤ, ᱦᱮᱸ᱾ ᱵᱩᱰᱷᱟᱹᱰᱤ ᱪᱟᱢᱯᱟᱭ ᱦᱚᱯᱚᱱ ᱮᱨᱟ᱾ ᱪᱟᱢᱯᱟᱭ ᱦᱚᱯᱚᱱ ᱮᱨᱟ ᱠᱚ ᱪᱤᱠᱟᱹ ᱟᱹᱜᱩᱣᱟᱭ ᱞᱟᱹᱜᱤᱫ, ᱡᱟᱦᱟᱸ ᱠᱟᱛᱷᱟ ᱫᱚ ᱱᱚᱰᱮ ᱠᱟᱱᱟ, ᱦᱮᱸ ᱥᱮ? ᱱᱚᱣᱟ ᱠᱚ ᱤᱢᱯᱚᱨᱴᱮᱱᱴ ᱡᱟᱦᱟᱸ ᱠᱟᱱᱟ, ᱢᱮᱱᱫᱚ ᱥᱚᱨᱴ ᱥᱚᱨᱴ ᱛᱮ ᱡᱟᱦᱟᱸ ᱫᱚ ᱱᱳᱴ ᱫᱚᱦᱚᱭ ᱛᱟᱵᱚᱱ ᱯᱮ, ᱥᱮ ᱚᱠᱚᱭ ᱥᱟᱶᱛᱮ ᱚᱠᱚᱭᱟᱜ ᱵᱟᱯᱞᱟ ᱮᱵᱚᱝ ᱚᱠᱟ ᱟᱛᱳ ᱨᱮᱱᱟᱜ ᱠᱟᱛᱷᱟ ᱱᱚᱰᱮ ᱞᱟᱹᱭᱚᱜ ᱠᱟᱱᱟ, ᱱᱚᱣᱟ ᱠᱚᱜᱮ ᱠᱤᱱᱛᱩ ᱠᱩᱠᱞᱤ ᱞᱮᱠᱟᱛᱮ ᱦᱮᱡ ᱫᱟᱲᱮᱭᱟᱜᱼᱟ᱾ ᱟᱨ ᱱᱚᱣᱟ ᱠᱚᱜᱮ ᱠᱤᱱᱛᱩ ᱠᱟᱹᱦᱱᱤ ᱠᱚ ᱠᱷᱚᱱᱟᱜ ᱱᱚᱝᱠᱟᱱᱟᱜ ᱠᱚᱜᱮ ᱦᱩᱭᱩᱜ ᱠᱟᱱᱟ ᱤᱢᱯᱚᱨᱴᱮᱱᱴ ᱠᱟᱛᱷᱟ ᱠᱚ, ᱮᱵᱚᱝ ᱱᱚᱣᱟ ᱠᱚᱜᱮ ᱵᱟᱰᱟᱭ ᱫᱚᱦᱚᱭ ᱦᱩᱭᱩᱜᱼᱟ, ᱦᱮᱸ ᱥᱮ? ᱛᱚ ᱡᱟᱭᱦᱳᱠ ᱠᱟᱱᱟ ᱡᱮ ᱟᱹᱜᱩᱣᱟᱭᱟ, ᱪᱮᱫ ᱞᱮᱫᱟ ᱱᱚᱣᱟ ᱡᱟᱦᱟᱸ ᱪᱮᱫ ᱞᱮᱫᱟᱭ ᱡᱮ ᱛᱟᱦᱚᱞᱮ ᱟᱹᱜᱩᱣᱟᱭ ᱞᱟᱹᱜᱤᱫ ᱠᱚ᱾ ᱱᱚᱣᱟ ᱟᱸᱡᱚᱢ ᱠᱟᱛᱮ ᱪᱷᱤᱛᱟᱹ ᱫᱚᱭ ᱫᱷᱟᱠ ᱢᱟᱨᱟᱣ ᱮᱱᱟ᱾ ᱱᱚᱝᱠᱟ ᱫᱚ ᱪᱤᱠᱟᱹᱛᱮ ᱦᱩᱭ ᱫᱟᱲᱮᱭᱟᱜᱼᱟ? ᱛᱟᱦᱚᱞᱮ ᱡᱟᱦᱟᱸ ᱢᱤᱫᱴᱟᱝ ᱪᱷᱤᱛᱟᱹ ᱡᱟᱦᱟᱸ ᱫᱚ ᱟᱭᱳ ᱵᱟᱵᱟ ᱥᱮ ᱟᱭᱟᱜ ᱵᱟᱯᱞᱟ ᱡᱟᱦᱟᱸ ᱠᱟᱛᱷᱟ ᱪᱤᱠᱟᱹ ᱨᱟᱹᱯᱩᱫ ᱠᱟᱜ ᱨᱮᱱᱟᱜ ᱠᱟᱛᱷᱟᱭ ᱞᱟᱹᱭ ᱞᱮᱫᱟ ᱮᱵᱚᱝ ᱨᱟᱹᱯᱩᱫ ᱟᱠᱟᱫᱟᱭ᱾ ᱦᱮᱸ, ᱠᱤᱱᱛᱩ ᱱᱚᱰᱮ ᱡᱟᱦᱟᱸ ᱧᱮᱞᱚᱜ ᱠᱟᱱᱟ, ᱛᱟᱨ ᱢᱩᱫᱽ ᱨᱮᱦᱚᱸ ᱠᱤᱱᱛᱩ ᱡᱟᱦᱟᱸ ᱫᱚ ᱨᱟᱵᱚᱱ ᱪᱤᱠᱟᱹᱭᱮᱫᱟᱭ ᱡᱮ ᱚᱱᱠᱟ ᱟᱡ ᱥᱟᱶᱛᱮ ᱟᱨᱚ ᱫᱷᱳᱠᱟ, ᱫᱚᱦᱲᱟ ᱠᱟᱨᱛᱮ ᱫᱷᱳᱠᱟ ᱠᱮᱫᱟᱭ ᱥᱮ ᱱᱚᱝᱠᱟ ᱢᱤᱫᱴᱟᱝ ᱥᱤᱛᱟᱹᱣᱟᱜ ᱢᱚᱱᱮᱨᱮ ᱠᱤᱱᱛᱩ ᱪᱤᱠᱟᱹᱭᱮᱱᱟ, ᱠᱚᱥᱴᱚᱭ ᱧᱟᱢ ᱠᱮᱫᱟ᱾ ᱱᱚᱝᱠᱟᱱ ᱫᱚ ᱪᱤᱠᱟᱹᱛᱮ ᱦᱩᱭ ᱫᱟᱲᱮᱭᱟᱜᱼᱟ? ᱨᱟᱵᱚᱱ ᱟᱹᱠᱤᱱᱟᱜ ᱮᱠᱲᱟᱨ ᱠᱟᱛᱷᱟ ᱮᱛᱚᱦᱚᱵ ᱚᱦᱚᱭ ᱛᱚᱯᱟᱜ ᱫᱟᱲᱮ ᱞᱮᱭᱟ, ᱢᱮᱱᱠᱷᱟᱱ ᱛᱤᱱ ᱨᱮᱜᱮ ᱜᱟᱛᱮ ᱠᱩᱲᱤ ᱠᱚ ᱞᱟᱹᱭ ᱟᱫᱮᱭᱟ, ᱛᱚᱵᱮ ᱟᱹᱱᱤᱡ ᱯᱟᱹᱛᱭᱟᱹᱣ ᱮᱱᱟ᱾ ᱦᱮᱸᱥᱮ? ᱛᱚᱵᱮ ᱟᱹᱱᱤᱡ ᱪᱤᱠᱟᱹ ᱯᱟᱹᱛᱭᱟᱹᱜ ᱠᱟᱱᱟᱭ, ᱡᱟᱦᱟᱸ ᱜᱟᱛᱮ ᱠᱩᱲᱤ ᱠᱚ ᱞᱟᱹᱭ ᱟᱫᱮᱭᱟ ᱡᱮ ᱵᱟᱝ, ᱥᱟᱹᱨᱤ ᱥᱟᱹᱨᱤ ᱜᱮ ᱦᱩᱭᱩᱜ ᱠᱟᱱᱟ᱾ ᱜᱟᱛᱮ ᱠᱩᱲᱤ ᱠᱚᱣᱟᱜ ᱠᱟᱛᱷᱟ ᱵᱟᱭ, ᱦᱮᱸ, ᱫᱚᱦᱚ ᱞᱮᱫ ᱛᱮ ᱛᱮᱦᱮᱧ ᱵᱩᱜᱤᱛᱮ ᱩᱱᱠᱩ ᱦᱚᱸᱠᱚ ᱮᱜᱮᱨ ᱫᱮ ᱠᱟᱱᱟ᱾ ᱨᱟᱵᱚᱱᱟᱜ ᱠᱚᱞᱚᱱ ᱵᱟᱵᱚᱛ ᱨᱮ ᱦᱚᱸ ᱞᱟᱦᱟ ᱨᱮᱜᱮᱭ ᱠᱚ ᱞᱟᱹᱭ ᱟᱫᱮ ᱛᱟᱦᱮᱸ ᱠᱟᱱᱟ, ᱢᱮᱱᱠᱷᱟᱱ ᱡᱩᱣᱟᱹᱱ ᱨᱚᱢᱚᱡᱽ ᱨᱮ ᱚᱱᱟ ᱠᱚ ᱠᱟᱛᱷᱟ ᱫᱚ ᱪᱤᱠᱟᱹ ᱱᱚᱝᱜᱟ ᱡᱟᱹᱨᱩᱲ ᱮᱱᱟ, ᱪᱤᱠᱟᱹᱭᱮᱱᱟ? ᱢᱩᱱᱜᱟᱹ, ᱦᱮᱸ, ᱢᱩᱱᱜᱟᱹ ᱡᱮᱨᱮᱲ ᱮᱱᱟ, ᱦᱮᱸᱥᱮ? ᱡᱟᱦᱟᱸ ᱫᱚ ᱢᱤᱫᱴᱟᱝ ᱡᱟᱦᱟᱸ ᱠᱟᱛᱷᱟ ᱯᱳᱭᱞᱳ ᱨᱮ ᱟᱡ ᱡᱟᱦᱟᱸ ᱠᱟᱛᱷᱟᱭ ᱩᱭᱦᱟᱹᱨ ᱞᱮᱫ ᱛᱮ ᱥᱮ ᱡᱟᱦᱟᱸ ᱨᱟᱵᱚᱱ ᱥᱟᱶᱛᱮ ᱜᱟᱯᱟᱞ ᱢᱟᱨᱟᱣ ᱞᱮᱫ ᱛᱟᱦᱮᱸ ᱠᱟᱱᱟᱭ, ᱠᱤᱱᱛᱩ ᱟᱨᱚ ᱨᱟᱵᱚᱱᱟᱜ ᱫᱩᱞᱟᱹᱲ ᱨᱮᱜᱮ ᱠᱤᱱᱛᱩ ᱟᱨᱚ ᱡᱟᱦᱟᱸ ᱫᱚ ᱟᱨᱚᱭ ᱩᱱᱤᱭᱟᱜ ᱠᱟᱛᱷᱟ ᱞᱮᱠᱟ ᱛᱮᱜᱮ ᱨᱩᱣᱟᱹᱲ ᱪᱟᱞᱟᱣ ᱞᱮᱱᱟᱭ᱾ ᱠᱤᱱᱛᱩ ᱢᱩᱪᱟᱹᱫ ᱨᱮ ᱠᱤᱱᱛᱩ ᱡᱟᱦᱟᱸ ᱫᱚ ᱟᱨᱚ ᱥᱮᱭ ᱚᱱᱟ ᱠᱟᱛᱷᱟ, ᱡᱟᱦᱟᱸ ᱫᱚ ᱢᱤᱫ ᱫᱷᱟᱣ ᱞᱟᱹᱭ ᱞᱮᱫ ᱛᱟᱦᱮᱸ ᱠᱟᱱᱟ ᱡᱮ ᱯᱟᱹᱛᱭᱟᱹᱣ ᱢᱩᱥᱠᱤᱞ ᱜᱮᱭᱟ ᱠᱚᱲᱟ ᱦᱚᱯᱚᱱ ᱠᱚ, ᱦᱮᱸ, ᱟᱨ ᱪᱤᱠᱟᱹᱛᱮ ᱚᱱᱟ ᱪᱤᱠᱟᱹᱭᱟᱭ ᱡᱮ ᱢᱟᱱᱟᱣ ᱜᱟᱱᱚᱜᱼᱟ ᱥᱮ ᱚᱱᱟ ᱥᱟᱹᱜᱟᱹᱭ ᱥᱮ ᱥᱚᱢᱯᱚᱨᱠᱚ ᱡᱚᱲᱟᱣ ᱨᱩᱣᱟᱹᱲ ᱜᱟᱱᱚᱜᱼᱟ᱾ ᱠᱤᱱᱛᱩ ᱱᱚᱰᱮ ᱫᱚ ᱟᱭᱳᱼᱵᱟᱵᱟ ᱠᱚ ᱥᱟᱶᱛᱮ ᱡᱟᱦᱟᱸ ᱫᱚ ᱪᱤᱠᱟᱹ ᱠᱟᱱᱟᱭ ᱡᱮ ᱠᱟᱛᱷᱟ ᱵᱟᱭ ᱟᱸᱡᱚᱢ ᱞᱮᱫᱟ, ᱦᱮᱸ, ᱮᱵᱚᱝ ᱩᱱᱠᱤᱱᱟᱜ ᱪᱤᱠᱟᱹ ᱞᱮᱠᱟᱛᱮ ᱠᱚᱨᱟᱣ ᱠᱟᱫᱟᱭ᱾ ᱦᱮᱸ, ᱱᱤᱛᱚᱜ ᱪᱮᱫ ᱮ ᱪᱤᱠᱟᱹᱭᱟ ᱚᱱᱟ ᱫᱚ ᱵᱟᱭ ᱵᱩᱡᱽ ᱫᱟᱲᱮᱭᱟᱜ ᱠᱟᱱᱟ᱾ ᱪᱮᱫ ᱦᱩᱫᱤᱥ ᱠᱟᱛᱮᱫ ᱪᱚ ᱥᱤᱛᱟᱹ ᱫᱚ ᱥᱚᱜᱮᱰᱤ ᱨᱮ ᱪᱟᱞᱟᱣ ᱮᱱᱟ᱾ ᱦᱮᱸ ᱥᱮ, ᱪᱟᱞᱟᱣ ᱮᱱᱟᱭ ᱢᱟᱰᱣᱟ ᱞᱟᱛᱟᱨ ᱨᱮ ᱨᱟᱵᱚᱱ ᱫᱚ, ᱦᱮᱸ, ᱥᱩᱱᱩᱢ ᱥᱟᱥᱟᱝ ᱠᱚ ᱚᱡᱚᱜ ᱠᱮᱫᱮ ᱠᱟᱱᱟ᱾ ᱦᱮᱸ, ᱵᱩᱜᱤᱛᱮ ᱦᱚᱲ ᱠᱚ ᱡᱟᱣᱨᱟ ᱟᱠᱟᱱᱟ᱾ ᱨᱟᱵᱚᱱ ᱫᱚ ᱥᱤᱛᱟᱹᱭ ᱢᱮᱛᱟᱭ ᱠᱟᱱᱟ, "ᱢᱟ, ᱟᱢ ᱦᱚᱸ ᱥᱩᱱᱩᱢ ᱥᱟᱥᱟᱝ ᱚᱡᱚᱜ ᱢᱮ᱾" ᱦᱮᱸᱥᱮ? ᱱᱚᱣᱟ ᱟᱸᱡᱚᱢ ᱠᱟᱛᱮ ᱥᱤᱛᱟᱹ ᱫᱚ ᱟᱭᱟᱝ ᱵᱤᱱ ᱞᱮᱠᱟᱭ ᱯᱷᱩᱞᱟᱹᱣ ᱮᱱᱟ᱾ ᱮᱫᱽᱨᱮ ᱛᱮᱭ ᱪᱤᱠᱟᱹᱭᱮᱱᱟ ᱡᱮ ᱛᱷᱟᱨ ᱛᱷᱟᱨᱟᱣ ᱮᱱᱟ᱾ ᱢᱚᱱᱮᱛᱮᱭ ᱢᱮᱱᱮᱫᱟ, "ᱱᱤᱛ ᱡᱩᱫᱤ ᱤᱧ ᱛᱤᱨᱮ ᱠᱟᱹᱭᱫᱷᱟᱹ ᱴᱟᱢᱟᱠ, ᱠᱟᱹᱭᱫᱟᱹ ᱛᱟᱱᱟᱜ, ᱦᱮᱸ, ᱠᱟᱹᱭᱫᱟᱹ ᱛᱟᱱᱟᱜ ᱛᱟᱦᱮᱸ ᱠᱷᱟᱱ ᱩᱱᱤ ᱥᱩᱣᱟᱹᱨ ᱵᱮᱴᱟ ᱫᱚ ᱠᱚ ᱦᱮᱞᱮᱡ ᱠᱩᱪᱟᱹ ᱠᱮᱭᱟ᱾ ᱪᱮᱫ ᱤᱭᱟᱹ ᱨᱟᱵᱚᱱ ᱫᱚᱜᱽᱞᱟ ᱨᱚᱜᱚ ᱠᱟᱢ ᱟᱨ ᱯᱮ ᱴᱷᱮᱱ ᱠᱚ ᱛᱮᱡᱩ ᱢᱮᱭᱟ, ᱤᱧᱮᱢ ᱪᱤᱠᱟᱹ ᱫᱷᱳᱠᱟᱣ ᱠᱟᱫᱤᱧᱟ᱾ ᱤᱧᱟᱹᱜ ᱵᱟᱯᱞᱟᱢ ᱪᱤᱠᱟᱹ ᱵᱷᱟᱱᱴᱟᱣ ᱟᱠᱟᱫᱟ᱾ ᱟᱪᱪᱷᱟ, ᱪᱟᱸᱫᱳᱭ ᱵᱤᱪᱟᱹᱨᱟ᱾ ᱪᱮᱫ ᱩᱱᱟᱹᱜ ᱮᱠᱲᱟᱨ ᱠᱟᱛᱷᱟ ᱫᱚ ᱟᱹᱭᱠᱟᱹᱣ ᱪᱤᱠᱟᱹ ᱩᱨᱟᱹᱣ ᱠᱮᱱᱟ᱾ ᱦᱟᱭ ᱨᱮ ᱢᱩᱪᱟᱹᱫ ᱪᱤᱠᱟᱹ ᱢᱤᱪᱷᱟᱹ ᱪᱤᱠᱟᱹ ᱫᱷᱟᱹᱨᱛᱤ ᱛᱚ ᱫᱷᱟᱹᱨᱛᱤ᱾ ᱛᱚ ᱡᱟᱦᱟᱸ ᱫᱚ ᱱᱚᱰᱮ ᱩᱱᱤ ᱦᱚᱸ ᱠᱤᱱᱛᱩ ᱚᱱᱟ ᱡᱮ ᱦᱤᱞᱳᱜ ᱚᱱᱠᱟᱱ ᱚᱠᱛᱚ ᱨᱮ ᱪᱟᱞᱟᱣ ᱠᱟᱱᱟ, ᱡᱟᱦᱟᱸ ᱫᱚ ᱨᱟᱵᱚᱱ ᱥᱩᱱᱩᱢ ᱥᱟᱥᱟᱝ ᱠᱤᱱ ᱚᱡᱚᱜᱮ ᱠᱟᱱᱟ ᱟᱨ ᱥᱤᱛᱟᱹ ᱦᱚᱸᱭ ᱢᱮᱛᱟᱭ ᱠᱟᱱᱟ, "ᱫᱮᱞᱟ ᱥᱩᱱᱩᱢ ᱥᱟᱥᱟᱝ ᱚᱡᱚᱜ ᱢᱮ᱾" ᱟᱨ ᱨᱟᱹᱜᱤ ᱫᱚ ᱡᱟᱦᱟᱸ ᱫᱚ ᱜᱟᱛᱮ ᱠᱩᱲᱤ ᱠᱚ ᱞᱟᱹᱭ ᱠᱟᱣᱫᱮᱭᱟ, ᱡᱟᱦᱟᱸ ᱠᱟᱛᱷᱟ ᱟᱡ ᱮ ᱟᱸᱡᱚᱢ ᱟᱠᱟᱫᱟ ᱮᱵᱚᱝ ᱚᱱᱟ ᱠᱚᱫᱚ ᱥᱟᱹᱨᱤ ᱠᱟᱱᱟ, ᱧᱮᱞ ᱠᱟᱛᱮ ᱪᱟᱞᱟᱣ ᱠᱟᱛᱮ ᱦᱚᱸ ᱠᱤᱱᱛᱩ ᱚᱱᱟ ᱠᱟᱛᱷᱟᱭ ᱧᱮᱞᱮᱫ ᱠᱟᱱᱟ᱾ ᱟᱹᱭᱩᱵᱚᱜ ᱠᱟᱱᱛᱮ ᱥᱤᱛᱟᱹ ᱫᱚ ᱚᱠᱚ ᱚᱲᱟᱜ ᱨᱩᱣᱟᱹᱲ ᱦᱮᱡ ᱮᱱᱟᱭ, ᱦᱮᱸᱥᱮ᱾ ᱪᱤᱠᱟᱹ ᱡᱟᱦᱟᱸ ᱫᱚ ᱧᱮᱞ ᱠᱮᱫᱟ ᱡᱮ ᱵᱟᱝ, ᱚᱱᱟ ᱜᱷᱚᱴᱚᱱᱟ ᱫᱚ ᱥᱟᱹᱨᱤ ᱜᱮᱭᱟ ᱮᱵᱚᱝ ᱡᱟᱦᱟᱸ ᱫᱚ ᱨᱟᱵᱚᱱ ᱫᱚ ᱮᱴᱟᱜ ᱴᱷᱮᱱᱮ ᱵᱟᱯᱞᱟᱜ ᱠᱟᱱᱟ, ᱦᱮᱸᱥᱮ᱾ ᱛᱟᱨᱯᱚᱨ ᱚᱸᱰᱮ ᱠᱷᱚᱱᱮ ᱧᱮᱞ ᱠᱟᱛᱮᱫ ᱢᱚᱱᱮ ᱨᱟᱹᱜᱤ ᱵᱩᱡᱷᱟᱹᱣ ᱟᱠᱟᱫ ᱨᱮᱦᱚᱸ ᱠᱤᱱᱛᱩ ᱚᱸᱰᱮ ᱠᱷᱚᱱ ᱨᱩᱣᱟᱹᱲ ᱦᱮᱡ ᱟᱠᱟᱱᱟᱭ᱾ ᱟᱪᱠᱟ ᱠᱩᱠᱢᱩ ᱫᱚᱞᱟᱱ ᱫᱷᱟᱥᱱᱟᱣ ᱚᱱᱛᱚᱨ ᱪᱷᱤᱛᱤ ᱵᱤᱛᱤ ᱟᱠᱟᱱᱟ᱾ ᱪᱚᱴ ᱯᱷᱮᱰᱮ ᱦᱩᱫᱤᱥ ᱨᱟᱠᱟᱵ ᱦᱩᱫᱤᱥ ᱟᱬᱜᱚᱭᱮᱫᱟ, ᱦᱮᱸ, ᱟᱛᱳ ᱥᱚᱢᱟᱡᱽ ᱨᱮᱭ ᱫᱟᱹᱜᱤᱭᱮᱱᱟ᱾ ᱱᱤᱛ ᱫᱚ ᱪᱮᱞᱮᱭ ᱤᱫᱤᱭᱮᱭᱟ? ᱯᱮᱲᱟ ᱠᱟᱛᱷᱟ ᱢᱟ ᱨᱟᱵᱚᱱᱟᱜ ᱠᱟᱛᱷᱟ ᱛᱮᱭ ᱵᱟᱝᱠᱮᱫ ᱢᱤᱞᱣᱟᱹ ᱢᱟᱭᱟᱭ ᱫᱷᱤᱨᱟᱹᱣ ᱪᱤᱠᱟᱹ ᱫᱷᱤᱨᱟᱹᱣ ᱠᱮᱫᱟ᱾ ᱨᱟᱵᱚᱱᱮ ᱪᱤᱠᱟᱹ ᱥᱟᱨᱟᱯᱟᱫᱮᱭᱟ ᱟᱨᱮ ᱢᱮᱱ ᱠᱮᱫᱟ, ᱱᱤᱛ ᱤᱱᱟᱹᱜ, ᱦᱮᱸ, ᱡᱤᱝᱜᱤ ᱫᱚ ᱟᱹᱭᱩᱨ ᱠᱟᱱᱟ᱾ ᱱᱚᱣᱟ ᱫᱷᱟᱹᱨᱛᱤ ᱨᱮ ᱛᱮᱦᱮᱧ ᱞᱮᱠᱟᱱ ᱫᱚ ᱵᱟᱝ ᱠᱟᱱᱟ᱾ ᱮ ᱪᱟᱸᱫᱳ, ᱢᱟ ᱤᱫᱤᱭᱟᱹᱧ ᱢᱮ, ᱦᱮᱸ, ᱥᱮᱨᱢᱟ ᱯᱩᱨᱤ ᱨᱮ ᱟᱢᱟᱜ ᱠᱟᱛᱷᱟ ᱠᱚ ᱵᱟᱹᱧ ᱵᱮᱵᱟᱥᱩᱛᱟ᱾ ᱨᱟᱵᱚᱱ ᱫᱚ ᱱᱚᱨᱚᱠ ᱛᱮᱭ ᱵᱟᱲᱮᱭ ᱪᱟᱞᱟᱜ ᱢᱟ᱾ ᱱᱚᱰᱮ ᱡᱟᱦᱟᱸ ᱫᱚ ᱠᱤᱱᱛᱩ ᱱᱚᱰᱮᱭ ᱞᱟᱹᱭ ᱫᱟᱲᱮᱭᱟᱜ ᱠᱟᱱᱟ, ᱢᱮᱱᱫᱚ ᱡᱟᱦᱟᱸ ᱫᱚ ᱞᱟᱹᱭ ᱠᱟᱛᱮ ᱪᱟᱸᱫᱳ ᱵᱚᱸᱜᱟ ᱴᱷᱮᱱ ᱱᱮᱦᱚᱨ ᱥᱮ ᱱᱮᱦᱚᱨᱚᱜ ᱠᱟᱱᱟᱭ, ᱡᱟᱦᱟᱸ ᱫᱚ ᱪᱷᱤᱛᱟᱹ, ᱦᱮᱸ, ᱵᱟᱝ ᱫᱚ ᱪᱷᱤᱛᱟᱹᱣᱟᱜ ᱠᱚᱭᱮᱫ ᱪᱟᱸᱫᱚᱣᱟᱜ ᱢᱚᱱ ᱫᱚ ᱞᱟᱹᱵᱤᱫ ᱮᱱᱟ, ᱟᱨ ᱵᱟᱝ ᱫᱚ ᱵᱟᱹᱯᱩ ᱪᱮᱫ ᱠᱟᱛᱷᱟᱭᱮᱱ, ᱪᱷᱤᱛᱟᱹ ᱫᱚ ᱧᱤᱫᱟᱹ ᱜᱤᱛᱤᱡ ᱠᱷᱚᱱ ᱟᱨ ᱜᱷᱩᱨᱭᱟᱹ ᱫᱚ ᱵᱟᱭ ᱵᱮᱨᱮᱫ ᱨᱩᱣᱟᱹᱲ ᱞᱮᱱᱟ᱾ ᱦᱮᱸᱥᱮ, ᱡᱟᱦᱟᱸ ᱫᱚ ᱱᱚᱰᱮ ᱱᱚᱝᱠᱟᱱᱟᱜ ᱠᱟᱛᱷᱟ, ᱡᱟᱦᱟᱸ ᱫᱚ ᱢᱤᱫᱴᱟᱝ ᱢᱚᱱᱮᱨᱮ ᱟᱹᱰᱤ ᱫᱩᱠ ᱥᱮ ᱠᱚᱥᱴᱚᱭ ᱧᱟᱢ ᱠᱮᱫᱟ, ᱮᱵᱚᱝ ᱡᱟᱦᱟᱸ ᱫᱚ ᱪᱷᱤᱛᱟᱹ ᱟᱡ ᱪᱤᱠᱟᱹ ᱱᱚᱣᱟ ᱫᱷᱟᱹᱨᱛᱤ ᱨᱮ ᱡᱮᱣᱮᱫ ᱛᱟᱦᱮᱸ ᱨᱮᱱᱟᱜ ᱫᱚ ᱟᱫᱚ ᱵᱟᱭ ᱨᱤᱠᱟᱹ ᱞᱮᱫ ᱠᱟᱱᱟ᱾ ᱪᱟᱸᱫᱚ ᱴᱷᱮᱱ ᱱᱚᱝᱠᱟᱱᱟᱜ ᱠᱟᱛᱷᱟᱭ ᱱᱮᱦᱚᱨ ᱠᱮᱫᱟ, ᱮᱵᱚᱝ ᱟᱡ ᱫᱚ ᱡᱟᱦᱟᱸ ᱫᱚ ᱡᱟᱦᱟᱸᱭ ᱩᱱ ᱦᱤᱞᱳᱜ ᱮ ᱜᱤᱛᱤᱡ ᱮᱱᱟ, ᱚᱱᱟ ᱜᱤᱛᱤᱡ ᱠᱷᱚᱱ ᱫᱚ ᱠᱤᱱᱛᱩ ᱟᱫᱚ ᱫᱚᱦᱲᱟ ᱛᱮᱫᱚ ᱠᱤᱱᱛᱩ ᱵᱟᱭ ᱨᱩᱣᱟᱹᱲ ᱞᱮᱱᱟ᱾ ᱢᱮᱱᱫᱚ ᱡᱟᱦᱟᱸ ᱫᱚ ᱚᱸᱰᱮ ᱜᱮ ᱟᱭᱟᱜ ᱡᱤᱭᱚᱱ ᱫᱚ ᱢᱩᱪᱟᱹᱫ ᱮᱱᱟ, ᱥᱮ ᱟᱸᱡᱮᱫ ᱟᱠᱟᱱᱟᱭ, ᱥᱮ ᱜᱚᱡ ᱟᱠᱟᱱᱟᱭ᱾ ᱡᱟᱦᱟᱸ ᱫᱚ, ᱦᱮᱸ, ᱮᱸᱜᱟ ᱟᱯᱟ ᱯᱮᱲᱟ ᱯᱟᱹᱨᱵᱷᱟᱹ ᱟᱹᱰᱤ ᱠᱚ ᱨᱟᱜ ᱦᱚᱢᱚᱨ ᱠᱮᱫᱟ᱾ ᱢᱤᱫᱴᱮᱱ ᱡᱩᱣᱟᱹᱱ ᱠᱩᱲᱤ ᱵᱮᱨᱩᱣᱟᱹ ᱦᱟᱹᱥᱩᱛᱮ ᱜᱩᱡᱩᱜᱼᱟᱜ ᱫᱚ ᱟᱹᱰᱤ ᱵᱷᱟᱵᱽᱱᱟ ᱨᱮᱭᱟᱜ ᱠᱟᱛᱷᱟ ᱜᱮ᱾ ᱡᱟᱦᱟᱸ ᱫᱚ ᱱᱚᱰᱮ ᱠᱤᱱᱛᱩ ᱢᱩᱪᱟᱹᱫ ᱨᱮ ᱡᱟᱦᱟᱸ ᱫᱚ ᱪᱷᱤᱛᱟᱹ ᱠᱤᱱᱛᱩ ᱟᱭᱟᱜ ᱡᱤᱣᱤ ᱟᱞᱟᱭ ᱠᱮᱫᱟᱭ, ᱮᱵᱚᱝ ᱡᱟᱦᱟᱸ ᱫᱚ ᱪᱟᱸᱫᱚ ᱵᱚᱸᱜᱟ ᱴᱷᱮᱱ ᱱᱮᱦᱚᱨ ᱠᱟᱛᱮᱫ, ᱦᱮᱸ, ᱟᱨ ᱡᱟᱦᱟᱸ ᱫᱚ ᱨᱟᱵᱚᱱᱟᱜ ᱚᱱᱠᱟᱱᱟᱜ ᱢᱤᱫᱴᱟᱝ ᱵᱟᱹᱲᱤᱡ ᱥᱮ ᱪᱟᱸᱫᱚ ᱵᱚᱸᱜᱟ ᱴᱷᱮᱱ ᱨᱤᱠᱟᱹ ᱠᱮᱫᱟ ᱡᱮ ᱩᱱᱤ ᱫᱚ ᱵᱟᱝᱢᱟ ᱤᱭᱟᱹᱛᱮ ᱪᱟᱞᱟᱜ ᱢᱟᱭ᱾ ᱪᱮᱫ ᱱᱚᱰᱮ ᱞᱟᱹᱭ ᱠᱮᱫᱟᱭ? ᱡᱮ ᱱᱚᱨᱚᱠ ᱛᱮ ᱪᱟᱞᱟᱜ ᱢᱟ, ᱮᱵᱚᱝ ᱚᱱᱟ ᱠᱟᱛᱷᱟ ᱞᱟᱹᱭ ᱠᱟᱛᱮ ᱜᱮ ᱠᱤᱱᱛᱩ ᱟᱭᱟᱜ ᱡᱤᱣᱤ ᱦᱚᱸ ᱠᱤᱱᱛᱩ ᱟᱸᱡᱮᱫ ᱟᱠᱟᱱᱟ ᱥᱮ ᱢᱩᱪᱟᱹᱫ ᱟᱠᱟᱱ ᱛᱟᱭᱟ᱾ ᱦᱮᱸ, ᱛᱟᱨᱟᱥᱤᱧ ᱚᱠᱛᱮ ᱦᱚᱲ ᱦᱚᱸᱠᱚ ᱡᱟᱣᱨᱟᱭᱮᱱᱟ, ᱪᱷᱤᱛᱟᱹ ᱠᱚ ᱩᱰᱩᱠ ᱠᱮᱫᱮᱭᱟ᱾ ᱪᱷᱤᱛᱟᱹ ᱮᱸᱜᱟᱛ ᱟᱯᱟᱛ ᱫᱚ ᱢᱤᱫ ᱥᱮᱫ ᱨᱮᱠᱤᱱ ᱫᱩᱲᱩᱵ ᱛᱷᱤᱨ ᱟᱠᱟᱱᱟ᱾ ᱨᱟᱜ ᱨᱟᱜ ᱛᱮᱠᱤᱱ ᱜᱚᱝᱨᱳᱫ ᱪᱟᱵᱟ ᱟᱠᱟᱱᱟ᱾ ᱡᱟᱦᱟᱱ ᱵᱩᱫᱽᱫᱷᱤ ᱵᱟᱨᱮ ᱨᱮᱭᱟᱜ ᱫᱟᱲᱮ ᱜᱮ ᱵᱟᱹᱱᱩᱜ ᱛᱟᱹᱠᱤᱱᱟ᱾ ᱟᱹᱛᱩ ᱦᱚᱲ ᱜᱮ ᱟᱠᱚ ᱦᱩᱫᱤᱥ ᱛᱮᱜᱮ ᱯᱟᱨᱚᱢ ᱨᱮ ᱪᱷᱤᱛᱟᱹᱣᱟᱜ ᱢᱟᱹᱲᱤ ᱠᱚ ᱛᱚᱞ ᱡᱩᱛ ᱠᱮᱫᱟ᱾ ᱱᱚᱣᱟ ᱥᱟᱹᱨᱤ ᱚᱱᱮ ᱚᱠᱟ ᱫᱚ ᱠᱟᱛᱷᱟ ᱨᱮᱠᱚ ᱞᱟᱹᱭᱟ, ᱨᱟᱵᱚᱱᱮ ᱠᱤᱨᱭᱟᱹᱭᱮᱱᱫᱮ ᱛᱟᱦᱮᱸᱫ ᱚᱠᱚᱭ ᱚᱠᱚ ᱚᱠᱛᱮ, ᱚᱱᱟᱛᱮ ᱫᱟᱯᱟᱞ ᱠᱮᱫᱮᱭᱟ ᱪᱮᱛᱟᱱ ᱠᱷᱚᱱ ᱟᱨ ᱢᱟᱹᱲᱤ ᱯᱷᱮᱰᱟᱛ ᱠᱚ ᱜᱚᱜ ᱤᱫᱤ ᱠᱮᱫᱟ᱾ ᱜᱩᱥᱴᱤ ᱨᱮᱭᱟᱜ ᱫᱩᱥᱛᱩᱨ ᱞᱮᱠᱟᱛᱮ ᱚᱱᱟ ᱫᱚ ᱵᱟᱠᱚ ᱛᱚᱯᱟᱣ ᱠᱟᱜᱼᱟ᱾ ᱦᱮᱸ, ᱨᱟᱯᱟᱜ ᱜᱮᱠᱚ ᱪᱤᱠᱟᱹ᱾ ᱚᱱᱟᱛᱮ ᱥᱟᱦᱟᱱ ᱠᱚ ᱪᱚᱠᱚ ᱠᱮᱫᱮ, ᱥᱟᱨᱟ ᱠᱚ ᱵᱮᱱᱟᱣ ᱛᱤᱠᱤᱫᱮᱭᱟ᱾ ᱛᱟᱯᱚᱨᱮ ᱚᱱᱟ ᱚᱠᱛᱚ ᱨᱮᱜᱮ ᱪᱤᱠᱟᱹ ᱥᱚᱜᱮᱰᱤ ᱨᱮᱱ ᱵᱟᱹᱨᱭᱟᱹᱛ ᱠᱚ ᱚᱱᱟ ᱥᱮᱫ ᱛᱮᱠᱚ ᱯᱟᱨᱚᱢᱚᱜ ᱠᱟᱱᱟ᱾ ᱦᱮᱸᱥᱮ? ᱛᱟᱦᱚᱞᱮ ᱩᱱ ᱚᱠᱛᱚ ᱡᱟᱠᱷᱟ ᱫᱚ ᱪᱤᱠᱟᱹ ᱩᱱᱠᱩ ᱠᱚ ᱤᱫᱤ ᱠᱮᱫᱮᱭᱟ, ᱠᱤᱱᱛᱩ ᱵᱟᱹᱨᱭᱟᱹᱛ ᱠᱚᱠᱚ ᱯᱟᱨᱚᱢᱚᱜ ᱛᱟᱦᱮᱸ ᱠᱟᱱᱟ, ᱡᱟᱦᱟᱸ ᱫᱚ ᱩᱱᱠᱩ ᱫᱚ ᱦᱚᱭᱛᱳ ᱵᱟᱠᱚ ᱵᱟᱰᱟᱭ ᱛᱟᱦᱮᱸᱫ ᱠᱟᱱᱟ ᱱᱚᱝᱠᱟᱱᱟᱜ, ᱦᱮᱸ, ᱠᱟᱛᱷᱟ ᱠᱚ ᱪᱮᱫ ᱠᱚ ᱞᱟᱹᱭᱫᱟ, ᱚᱱᱟ ᱥᱮᱫ ᱛᱮᱠᱚ ᱪᱤᱠᱟᱹ ᱯᱟᱨᱚᱢᱚᱜ ᱠᱟᱱ ᱠᱷᱟᱱ ᱛᱟᱦᱮᱸ ᱠᱟᱱᱟ᱾ ᱱᱟᱣᱟ ᱡᱟᱶᱟᱭ ᱨᱟᱵᱚᱱ ᱫᱚ ᱨᱟᱹᱦᱤ ᱨᱮᱭ ᱫᱮᱡ ᱟᱠᱟᱱᱟ᱾ ᱟᱡ ᱥᱟᱢᱟᱝ ᱨᱮ ᱦᱚᱲ ᱡᱟᱨᱣᱟ ᱟᱠᱟᱱ ᱟᱨ ᱥᱟᱨᱟ ᱥᱟᱡᱟᱣ ᱟᱠᱟᱱ ᱧᱮᱞ ᱠᱟᱛᱮᱫ ᱨᱟᱹᱦᱤ ᱜᱚᱜᱚ ᱠᱚᱭ ᱠᱩᱞᱤ ᱠᱮᱫ ᱠᱚᱣᱟ᱾ ᱦᱮᱸ, ᱮᱱᱠᱟᱛᱮᱫ ᱠᱚᱭᱚᱜ ᱜᱚᱡ ᱮᱱᱟ, ᱚᱠᱚᱭᱮ ᱜᱚᱡ ᱮᱱᱟ ᱢᱮᱱᱛᱮ ᱞᱟᱹᱭ ᱠᱮᱫᱟ ᱠᱚ, ᱵᱟᱝᱢᱟ, ᱦᱮᱸ, ᱢᱩᱨᱩᱫ ᱴᱚᱞᱟ ᱯᱟᱹᱨᱟᱹᱣ ᱦᱚᱯᱚᱱ ᱮᱨᱟ ᱪᱷᱤᱛᱟᱹ᱾ ᱛᱟᱦᱚᱞᱮ ᱱᱚᱰᱮ ᱫᱚ ᱪᱷᱤᱛᱟᱹ ᱛᱟᱠᱚᱣᱟᱜ ᱡᱟᱦᱟᱸ ᱟᱹᱛᱩ ᱧᱩᱛᱩᱢ ᱵᱚᱱ ᱵᱟᱰᱟᱭ ᱠᱟᱫᱟ ᱞᱟᱦᱟ ᱨᱮᱜᱮ, ᱢᱩᱨᱩᱫ ᱴᱚᱞᱟ, ᱦᱮᱸ, ᱯᱟᱹᱨᱟᱹᱣ ᱦᱚᱯᱚᱱ ᱮᱨᱟ ᱪᱷᱤᱛᱟᱹ ᱠᱤᱱᱛᱩᱭ ᱜᱚᱡ ᱮᱱᱟ᱾ ᱟᱹᱰᱤ ᱟᱪᱠᱟ, ᱟᱹᱰᱤ ᱡᱟᱦᱟᱸ ᱱᱚᱰᱮ ᱢᱤᱫᱴᱟᱝ ᱡᱟᱦᱟᱸ ᱠᱟᱛᱷᱟ ᱱᱚᱰᱮ ᱞᱟᱹᱭᱫᱟᱭ ᱡᱮ, ᱦᱮᱸ, ᱟᱹᱰᱤ ᱟᱪᱠᱟᱭ ᱜᱚᱡ ᱮᱱᱟ᱾ ᱦᱚᱞᱟ ᱢᱟ ᱟᱵᱚ ᱟᱛᱳ ᱛᱮ ᱪᱚᱭ ᱫᱚᱱ ᱮᱱᱮᱡ ᱮ ᱥᱮᱱ ᱞᱮᱱ ᱛᱟᱦᱮᱸ ᱠᱟᱱᱟ᱾ ᱦᱮᱸᱥᱮ? ᱡᱟᱦᱟᱸ ᱫᱚ ᱱᱚᱰᱮ ᱫᱚᱝ ᱮᱱᱮᱡ, ᱡᱟᱦᱟᱸ ᱫᱚ ᱢᱮᱱᱫᱚ ᱨᱟᱵᱚᱱᱟᱜ ᱵᱟᱯᱞᱟ ᱥᱮ ᱨᱟᱵᱚᱱ ᱡᱚᱠᱷᱚᱱ ᱥᱩᱱᱩᱢ ᱥᱟᱥᱟᱝ ᱚᱡᱚᱜ ᱮ ᱩᱱ ᱚᱠᱛᱮ ᱥᱮᱱ ᱞᱮᱱᱟ ᱨᱟᱵᱚᱱ ᱥᱟᱶᱛᱮ ᱧᱟᱯᱟᱢ ᱧᱮᱞ ᱞᱟᱹᱜᱤᱫ ᱛᱮ, ᱡᱮ ᱥᱟᱹᱨᱤᱜᱮ ᱡᱟᱦᱟᱸ ᱫᱚ ᱟᱛᱳ ᱦᱚᱲ ᱠᱚ ᱞᱟᱹᱭᱮᱫ ᱠᱟᱱᱟ ᱥᱮ ᱢᱮᱱᱫᱚ ᱪᱷᱤᱛᱟᱹ ᱡᱟᱦᱟᱸ ᱫᱚ ᱠᱟᱛᱷᱟᱭ ᱮᱢᱟᱫᱮ ᱛᱟᱦᱮᱸᱫ ᱨᱟᱵᱚᱱ ᱡᱮ ᱟᱞᱟᱝ ᱞᱟᱝ ᱵᱟᱯᱞᱟᱜᱼᱟ, ᱠᱤᱱᱛᱩ ᱟᱡ ᱪᱤᱠᱟᱹ ᱞᱮᱠᱟᱛᱮ ᱪᱷᱤᱛᱟᱹ ᱵᱮᱜᱚᱨ ᱛᱮ ᱟᱡ ᱮ ᱵᱟᱯᱞᱟᱜ ᱠᱟᱱᱟ, ᱚᱱᱟ, ᱦᱮᱸ ᱥᱮ, ᱦᱚᱲᱟᱜ ᱠᱟᱛᱷᱟ ᱵᱟᱝ ᱯᱟᱹᱛᱭᱟᱹᱣ ᱞᱮᱫ ᱛᱟᱦᱮᱸᱫ, ᱪᱟᱞᱟᱣ ᱞᱮᱱᱟᱭ ᱩᱱᱤ ᱩᱱᱠᱩᱣᱟᱜ ᱚᱲᱟᱜ ᱛᱮ᱾ ᱦᱮᱸ, ᱦᱚᱞᱟ ᱢᱟ ᱟᱵᱚ ᱟᱛᱳ ᱛᱮᱭ ᱫᱚᱝ ᱮᱱᱮᱡ ᱮ ᱥᱮᱱ ᱞᱮᱱ ᱛᱟᱦᱮᱸ ᱠᱟᱱᱟ᱾ ᱛᱚ ᱱᱚᱝᱠᱟ ᱠᱚ ᱢᱮᱱᱮᱫ ᱠᱟᱱᱟ, ᱡᱟᱦᱟᱸ ᱫᱚ ᱚᱱᱟ ᱦᱚᱲ ᱠᱚ ᱡᱟ ᱠᱚ ᱡᱟᱣᱨᱟ ᱟᱠᱟᱱᱟ᱾ ᱨᱟᱵᱚᱱ ᱫᱚ ᱚᱱᱟ ᱟᱸᱡᱚᱢ ᱠᱮᱫ ᱛᱮ ᱡᱤᱣᱤ, ᱦᱮᱸ, ᱚᱴᱟᱝ ᱮᱱ ᱛᱟᱭ, ᱦᱮᱸ, ᱨᱟᱹᱦᱤ ᱠᱷᱚᱱᱮ ᱫᱚᱱ ᱯᱷᱮᱰ ᱮᱱᱟ ᱟᱨ ᱥᱟᱨᱟ ᱨᱮᱭ ᱞᱟᱫᱮ ᱠᱮᱫᱮᱭᱟ ᱪᱷᱤᱛᱟᱹ᱾ ᱫᱟᱹᱲ ᱤᱫᱤ ᱠᱟᱛᱮᱭ ᱚᱴᱟᱜ ᱠᱮᱫᱮᱭᱟ ᱟᱡ ᱨᱮᱱ ᱫᱩᱞᱟᱹᱲᱤᱭᱟᱹ ᱢᱤᱞᱤᱭᱳ ᱟᱨ ᱢᱤᱫ ᱫᱚᱢᱮ ᱧᱮᱞ ᱨᱩᱣᱟᱹᱲ ᱮᱫᱮᱭᱟ᱾ ᱥᱟᱨᱟ ᱨᱮ ᱥᱮᱸᱜᱮᱞ ᱠᱚ ᱞᱟᱜᱟᱣ ᱠᱮᱫᱟ᱾ ᱫᱷᱩᱣᱟᱹ ᱫᱷᱟᱹᱣ ᱫᱷᱟᱹᱣ ᱞᱚᱜ ᱠᱟᱱᱟ᱾ ᱨᱟᱵᱚᱱ ᱥᱟᱨᱟ ᱯᱷᱮᱰ ᱨᱮ ᱫᱩᱲᱩᱵ ᱠᱟᱛᱮ ᱦᱩᱠ ᱦᱩᱠᱮ ᱪᱤᱠᱟᱹ ᱨᱟᱨᱟᱜ ᱠᱟᱱᱟ᱾ ᱥᱟᱨᱟ ᱨᱮᱭᱟᱜ ᱥᱮᱸᱜᱮᱞ ᱞᱮᱠᱟᱜᱮ ᱚᱱᱛᱚᱨ ᱨᱮ ᱦᱚᱸ ᱫᱷᱟᱹᱣ ᱫᱷᱟᱹᱣ ᱠᱟᱱᱟ᱾ ᱯᱟᱨᱚᱢᱮᱱᱟ ᱡᱷᱤᱝᱜᱤ ᱠᱚᱨᱮ ᱥᱤᱛᱟᱹ ᱥᱚᱸᱜᱮ ᱨᱮᱭᱟᱜ ᱫᱩᱞᱟᱹᱲ ᱠᱟᱛᱷᱟ, ᱮᱠᱲᱟᱨ ᱨᱮ ᱠᱟᱛᱷᱟ, ᱦᱮᱸ, ᱫᱤᱥᱟᱹ ᱠᱮᱫᱟᱭ ᱥᱤᱛᱟᱹ ᱜᱚᱡ ᱮᱱ ᱨᱮᱭᱟᱜ ᱠᱟᱨᱚᱱ ᱫᱚ ᱟᱡ ᱠᱟᱱ ᱜᱮᱭᱟ᱾ ᱠᱷᱟᱱ ᱵᱚᱦᱚᱜ ᱨᱮᱭᱟᱜ ᱢᱟᱨᱮ ᱵᱚᱡ ᱠᱮᱫᱟ ᱟᱨ ᱥᱟᱹᱨᱫᱤ ᱥᱮᱸᱜᱮᱞ ᱨᱮᱭ ᱪᱟᱯᱟᱫ ᱵᱷᱟᱨᱟᱣ ᱜᱚᱫ ᱠᱮᱫᱟ ᱟᱨ ᱟᱡ ᱦᱚᱸ ᱥᱮᱸᱜᱮᱞ ᱨᱮ ᱜᱤᱪᱤᱝ ᱠᱮᱫᱟ, ᱟᱡ ᱦᱚᱸ ᱠᱤᱱᱛᱩᱭ ᱫᱚᱱ ᱵᱚᱞᱚᱭᱮᱱᱟ᱾ ᱦᱮᱸ, ᱛᱟᱦᱮᱱ ᱦᱚᱲ ᱠᱚ ᱵᱩᱫᱽᱫᱷᱤ ᱦᱟᱨᱟᱭᱮᱱᱟ᱾ ᱥᱟᱨᱟ ᱫᱚ ᱱᱚᱛᱮ ᱩᱢᱛᱟᱹᱣ ᱩᱢᱛᱤ ᱫᱷᱟᱹᱣ ᱫᱷᱟᱹᱣ ᱠᱟᱱ ᱟᱡ ᱠᱟᱛᱷᱟ ᱛᱮ, ᱠᱟᱛᱷᱟᱭ᱾ ᱢᱤᱞᱣᱟᱹ ᱫᱟᱨᱮᱭ ᱩᱫᱩᱜ ᱠᱮᱫ ᱞᱮᱠᱟ ᱛᱮᱦᱮᱧ ᱫᱚᱞᱟᱱ ᱢᱤᱫ ᱛᱮᱡ ᱟᱠᱟᱱᱟ᱾ ᱦᱮᱸ, ᱫᱮᱞᱟᱝ ᱛᱮᱦᱮᱧ ᱫᱚ ᱚᱱᱟ ᱞᱟᱹᱭᱛᱮ ᱚᱠᱟᱨᱮ ᱚᱠᱚᱭ ᱦᱚᱸ ᱵᱟᱹᱱᱩᱜ ᱠᱚ᱾ ᱚᱸᱰᱮ ᱫᱚ ᱪᱮᱫ? ᱯᱨᱤᱛᱤ ᱵᱟᱹᱛᱤ ᱞᱟᱝ ᱡᱮᱨᱮᱫᱟ, ᱫᱩᱱᱤᱭᱟᱹ ᱨᱮᱭᱟᱜ ᱚᱠᱟ ᱫᱟᱨᱮ ᱦᱚᱸ ᱵᱟᱭ ᱵᱷᱮᱜᱟᱨ ᱫᱟᱲᱮᱭᱟᱞᱟᱝᱟ᱾ ᱡᱤᱭᱚᱱ ᱨᱮᱦᱚᱸ, ᱢᱚᱱᱮ ᱨᱮᱦᱚᱸ ᱡᱚᱭ ᱫᱚ ᱢᱤᱞᱟᱹᱣ ᱨᱮᱭᱟᱜ ᱜᱮ᱾ ᱛᱟᱦᱚᱞᱮ ᱱᱚᱰᱮ ᱡᱟᱦᱟᱸ ᱠᱟᱹᱦᱱᱤ ᱛᱟᱦᱮᱸ ᱠᱟᱱᱟ ᱢᱤᱞᱣᱟᱹ ᱥᱟᱨᱟ, ᱛᱚ ᱢᱩᱪᱟᱹᱫ ᱨᱮ ᱱᱚᱣᱟ ᱵᱚᱱ ᱧᱮᱞ ᱠᱮᱫᱟ ᱡᱮ ᱟᱹᱠᱤᱱᱟᱜ ᱨᱟᱵᱚᱱ ᱟᱨ ᱥᱤᱛᱟᱹᱣᱟᱜ ᱡᱟᱦᱟᱸ ᱫᱩᱞᱟᱹᱲ ᱠᱟᱹᱦᱱᱤ ᱥᱮ ᱫᱩᱞᱟᱹᱲ ᱠᱟᱛᱷᱟ ᱥᱮ ᱫᱩᱞᱟᱹᱲ ᱨᱮᱱᱟᱜ ᱡᱟᱦᱟᱸ ᱜᱷᱚᱴᱚᱱᱟ, ᱚᱱᱟ ᱫᱚ ᱠᱤᱱᱛᱩ ᱥᱟᱨᱟ ᱥᱮᱸᱜᱮᱞ ᱨᱮᱜᱮ ᱚᱱᱟ ᱫᱚ ᱠᱤᱱᱛᱩ ᱡᱟᱦᱟᱸ ᱫᱚ ᱢᱩᱪᱟᱹᱫ ᱟᱠᱟᱱᱟ ᱠᱟᱹᱦᱱᱤ ᱦᱚᱸ, ᱟᱨ ᱟᱹᱠᱤᱱᱟᱜ ᱡᱤᱣᱤ ᱦᱚᱸ ᱥᱮ ᱟᱹᱠᱤᱱᱟᱜ ᱡᱟᱦᱟᱸ ᱥᱟᱹᱜᱟᱹᱭ, ᱦᱮᱸ, ᱛᱚᱯᱚᱞ ᱥᱟᱹᱜᱟᱹᱭ ᱦᱚᱸ ᱠᱤᱱᱛᱩ ᱱᱚᱣᱟ ᱥᱟᱨᱟ ᱥᱮᱸᱜᱮᱞ ᱨᱮᱠᱤᱱ ᱢᱩᱪᱟᱹᱫ ᱠᱮᱫᱟ᱾ ᱟᱨ ᱡᱟᱦᱟᱸ ᱫᱚ ᱟᱹᱠᱤᱱ ᱫᱚᱲᱦᱟ ᱧᱟᱯᱟᱢ ᱠᱟᱛᱮᱫ ᱡᱟᱦᱟᱸ ᱫᱚ ᱵᱤᱨ ᱫᱷᱟᱨᱮ ᱨᱮ ᱫᱩᱲᱩᱵ ᱠᱟᱛᱮᱫ ᱠᱤᱱ ᱜᱟᱯᱟᱞ ᱢᱟᱨᱟᱣᱮᱫ ᱛᱟᱦᱮᱸ ᱠᱟᱱᱟ, ᱦᱮᱸ ᱥᱮ, ᱡᱮ ᱚᱱᱟ ᱞᱮᱠᱟᱛᱮ ᱟᱹᱠᱤᱱ ᱫᱚ ᱡᱮᱣᱮᱫ ᱛᱟᱦᱮᱱ ᱨᱮ ᱦᱚᱭᱛᱳ ᱟᱹᱠᱤᱱ ᱵᱟᱹᱠᱤᱱ ᱧᱟᱯᱟᱢ ᱫᱟᱲᱮᱭᱟᱫᱟ, ᱛᱮᱦᱮᱧ ᱫᱚ ᱜᱚᱡ ᱠᱟᱛᱮᱫ ᱨᱮᱦᱚᱸ ᱟᱹᱠᱤᱱ ᱡᱟᱦᱟᱸ ᱫᱚ ᱥᱟᱨᱟ ᱥᱮᱸᱜᱮᱞ ᱨᱮ ᱢᱤᱫ ᱠᱟᱛᱮᱫ ᱠᱤᱱ ᱱᱚᱣᱟ ᱠᱤᱱ ᱯᱨᱚᱢᱟᱱ ᱠᱮᱫᱟ ᱡᱮ ᱟᱹᱠᱤᱱᱟᱜ ᱫᱩᱞᱟᱹᱲ ᱫᱚ ᱵᱟᱝ ᱥᱟᱹᱨᱤ ᱜᱮ ᱛᱟᱦᱮᱸ ᱠᱟᱱᱟ᱾ ᱡᱟᱦᱟᱸ ᱫᱚ ᱦᱚᱭᱛᱳ ᱡᱩᱫᱤ ᱱᱚᱝᱠᱟ ᱵᱟᱝ ᱦᱩᱭ ᱠᱚᱜᱼᱟ, ᱡᱟᱦᱟᱸ ᱫᱚ ᱱᱚᱰᱮ ᱠᱟᱹᱦᱱᱤ ᱨᱮᱱᱟᱜ ᱢᱩᱪᱟᱹᱫ ᱨᱮ ᱠᱤᱱᱛᱩ ᱡᱟᱦᱟᱸ ᱫᱚ ᱢᱤᱫᱴᱟᱝ ᱢᱩᱪᱟᱹᱫ ᱮᱵᱚᱝ ᱡᱟᱦᱟᱸ ᱫᱚ ᱢᱤᱞᱚᱱᱟᱛᱛᱚᱠ ᱞᱮᱠᱟᱱᱟᱜ ᱠᱟᱛᱷᱟ ᱱᱚᱰᱮ ᱟᱵᱚ ᱡᱟᱦᱟᱸ ᱵᱚᱱ ᱧᱮᱞ ᱫᱟᱲᱮᱭᱟᱜ ᱠᱟᱱᱟ, ᱡᱮ ᱟᱹᱠᱤᱱ ᱡᱮᱣᱮᱫ ᱛᱟᱦᱮᱸ ᱨᱮ ᱵᱟᱹᱠᱤᱱ ᱢᱤᱞᱟᱹᱣ ᱟᱠᱟᱱ ᱨᱮᱦᱚᱸ, ᱠᱤᱱᱛᱩ ᱟᱹᱠᱤᱱ ᱦᱟᱱᱟ ᱯᱩᱨᱤ ᱨᱮ ᱥᱮᱱ ᱠᱟᱛᱮᱫ ᱟᱹᱠᱤᱱᱟᱜ ᱢᱤᱞᱟᱹᱣ ᱨᱮᱱᱟᱜ ᱡᱟᱦᱟᱸ ᱤᱪᱪᱷᱟᱹ ᱥᱮ ᱠᱩᱠᱢᱩ ᱫᱚ ᱦᱚᱭᱛᱳ ᱯᱩᱨᱚᱱ ᱟᱠᱟᱱᱟ᱾ ᱛᱚ ᱱᱚᱰᱮ ᱢᱤᱫᱴᱟᱝ ᱡᱟᱦᱟᱸ ᱧᱮᱞ ᱦᱩᱭᱩᱜᱼᱟ ᱡᱮ ᱱᱚᱝᱠᱟ ᱡᱟᱦᱟᱸ ᱠᱟᱹᱦᱱᱤ ᱠᱟᱱᱟ, ᱱᱚᱝᱠᱟ ᱠᱟᱹᱦᱱᱤ ᱫᱚ ᱪᱮᱫᱟᱜ ᱚᱱᱚᱞᱤᱭᱟᱹᱭ ᱚᱞ ᱟᱠᱟᱫᱟ? ᱟᱨ ᱚᱞ ᱨᱮᱱᱟᱜ ᱠᱟᱨᱚᱱ ᱡᱩᱫᱤ ᱵᱚᱱ ᱧᱮᱞᱟ, ᱡᱟᱦᱟᱸ ᱠᱚ ᱱᱚᱰᱮ ᱠᱩᱠᱞᱤ ᱫᱚ ᱦᱮᱡ ᱫᱟᱲᱮᱭᱟᱜᱼᱟ ᱥᱮ ᱠᱩᱠᱞᱤ ᱠᱚ, ᱚᱱᱟ ᱠᱚᱫᱚ ᱱᱚᱰᱮ ᱫᱚ ᱡᱟᱦᱟᱸ ᱫᱤᱥᱟᱹ ᱫᱚᱦᱚ ᱨᱮᱱᱟᱜ ᱠᱟᱛᱷᱟ ᱫᱚ ᱥᱮ ᱫᱤᱥᱟᱹ ᱫᱚᱦᱚ ᱞᱟᱹᱠᱛᱤ ᱠᱟᱱᱟ ᱮᱠᱟᱞ ᱜᱮ ᱱᱚᱣᱟ ᱠᱟᱹᱦᱱᱤ ᱠᱷᱚᱱᱟᱜ᱾ ᱡᱟᱦᱟᱸ ᱠᱚᱫᱚ ᱦᱚᱭᱛᱳ ᱵᱟᱨᱭᱟ ᱯᱮᱭᱟ ᱞᱟᱭᱤᱱ ᱛᱩᱞᱟᱹ ᱠᱟᱛᱷᱟ ᱞᱟᱹᱭ ᱦᱩᱭ ᱠᱟᱱᱟ, ᱚᱱᱟ ᱞᱟᱭᱤᱱ ᱫᱚ ᱠᱤᱱᱛᱩ ᱱᱳᱴ ᱫᱚᱦᱚ ᱠᱟᱜ ᱯᱮ᱾ ᱦᱮᱸ, ᱠᱩᱠᱞᱤ ᱡᱩᱫᱤ ᱦᱤᱡᱩᱜ ᱠᱷᱟᱱ, ᱚᱸᱰᱮ ᱠᱷᱚᱱᱟᱜ ᱠᱩᱠᱞᱤ ᱞᱟᱭᱤᱱ ᱛᱩᱞᱟᱹ ᱡᱩᱫᱤ ᱠᱚ ᱮᱢ ᱠᱷᱟᱱ, ᱛᱚ ᱟᱹᱰᱤ ᱵᱷᱮᱨᱤ ᱤᱢᱯᱚᱨᱴᱮᱱᱴ ᱠᱟᱱᱟ ᱡᱩᱫᱤ ᱠᱩᱠᱞᱤ ᱠᱚ, ᱦᱮᱸ ᱥᱮ᱾ ᱟᱨ ᱡᱟᱦᱟᱸ ᱠᱟᱱᱟ ᱱᱚᱣᱟ ᱠᱟᱹᱦᱱᱤ ᱠᱷᱚᱱᱟᱜ ᱢᱩᱞ ᱡᱟᱦᱟᱸ ᱵᱟᱰᱟᱭ ᱥᱮ ᱫᱤᱥᱟᱹ ᱫᱚᱦᱚ ᱨᱮᱱᱟᱜ ᱡᱟᱦᱟᱸ ᱠᱟᱛᱷᱟ ᱠᱟᱱᱟ, ᱪᱤᱛᱟᱹᱣᱟᱜ ᱟᱛᱳ ᱚᱲᱟᱜ ᱚᱠᱟᱨᱮ ᱛᱟᱦᱮᱸ ᱠᱟᱱᱟ, ᱡᱟᱦᱟᱸ ᱫᱚ ᱢᱩᱨᱩᱫ ᱴᱚᱞᱟ, ᱪᱮᱞᱮ ᱚᱠᱚᱭ ᱠᱟᱱᱟᱭ ᱟᱯᱟᱛᱟᱜ ᱧᱩᱛᱩᱢ ᱡᱮ ᱯᱟᱨᱟᱣ ᱦᱚᱯᱚᱱ ᱮᱨᱟ᱾ ᱤᱱᱟᱹ ᱯᱚᱨᱮ ᱡᱟᱦᱟᱸ ᱫᱚ ᱱᱚᱰᱮ ᱧᱟᱢ ᱠᱟᱱᱟ ᱥᱚᱜᱮᱰᱤ ᱦᱚᱯᱚᱱ, ᱢᱮᱱᱫᱚ ᱢᱟᱨᱟᱝᱤᱡ, ᱢᱮᱱᱫᱚ ᱡᱟᱦᱟᱸ ᱫᱚ ᱨᱟᱵᱚᱱ ᱥᱚᱜᱮᱰᱤ ᱟᱛᱳ ᱨᱮᱱᱟᱜ ᱠᱟᱛᱷᱟ ᱠᱟᱱᱟ᱾ ᱦᱮᱸ, ᱟᱨ ᱡᱟᱦᱟᱸᱭ ᱥᱟᱶᱛᱮ ᱨᱟᱵᱚᱱᱮ ᱵᱟᱯᱞᱟᱜᱼᱟ ᱢᱮᱱᱛᱮ, ᱦᱮᱸ, ᱥᱮ ᱵᱟᱯᱞᱟ ᱦᱩᱭ ᱟᱠᱟᱱ ᱛᱟᱭᱟ᱾ ᱛᱚ ᱚᱱᱟ ᱚᱠᱛᱚ ᱨᱮᱜᱮ ᱡᱟᱦᱟᱸ ᱫᱚ ᱱᱚᱰᱮ ᱪᱤᱠᱟᱹᱜ ᱠᱟᱱᱟ ᱡᱮ ᱩᱱᱤ ᱵᱩᱫᱷᱤᱰᱤ ᱠᱩᱲᱤ ᱥᱟᱶ, ᱦᱮᱸ, ᱪᱟᱢᱯᱟᱭ ᱦᱚᱯᱚᱱ ᱮᱨᱟ ᱡᱟᱦᱟᱸ ᱥᱟᱶᱛᱮ ᱚᱸᱰᱮ ᱪᱤᱠᱟᱹ ᱵᱟᱯᱞᱟ ᱨᱮᱱᱟᱜ ᱠᱟᱛᱷᱟ ᱱᱚᱰᱮ ᱦᱚᱸ ᱠᱤᱱᱛᱩ ᱚᱱᱟ ᱦᱚᱸ ᱪᱤᱠᱟᱹᱜ ᱠᱟᱱᱟ᱾ ᱚᱱᱟ ᱦᱚᱸ ᱠᱤᱱᱛᱩ ᱫᱤᱥᱟᱹ ᱫᱚᱦᱚ ᱨᱮᱱᱟᱜ ᱠᱟᱱᱟ ᱱᱳᱴ ᱠᱟᱛᱮᱫ, ᱦᱮᱸ ᱥᱮ᱾ ᱨᱟᱵᱚᱱ ᱡᱟᱦᱟᱸ ᱥᱮ ᱢᱟᱱᱮ ᱥᱤᱛᱟᱹ ᱛᱟᱹᱠᱤᱱ ᱡᱟᱦᱟᱸ ᱨᱮ ᱢᱤᱫᱴᱟᱝ ᱟᱹᱠᱤᱱ ᱢᱤᱫᱴᱟᱝ ᱜᱟᱲ ᱥᱮ ᱟᱹᱠᱤᱱᱟᱜ ᱫᱩᱞᱟᱹᱲ ᱵᱟᱯᱞᱟ ᱢᱚᱱᱚ ᱛᱟᱞᱟᱛᱮ ᱡᱟᱦᱟᱸ ᱫᱚ ᱢᱤᱫᱴᱟᱝ ᱟᱛᱳ ᱥᱮ ᱢᱤᱫᱴᱟᱝ ᱜᱟᱲ ᱠᱤᱱ ᱵᱮᱱᱟᱣᱟ ᱢᱮᱱᱛᱮ, ᱚᱱᱟ ᱫᱚ ᱦᱩᱭᱩᱜ ᱠᱟᱱᱟ ᱡᱟᱦᱟᱸ ᱫᱚ ᱡᱮ ᱨᱟᱢᱟᱜ ᱪᱮ ᱚᱡᱳᱫᱽᱫᱷᱟ ᱜᱟᱲ, ᱡᱟᱦᱟᱸ ᱫᱚ ᱥᱮ ᱚᱡᱳᱫᱽᱫᱷᱟ ᱰᱟᱸᱜᱟ ᱥᱮ ᱡᱟᱦᱟᱱᱟᱜ ᱰᱟᱸᱜᱟ ᱡᱟᱦᱟᱸ ᱠᱤᱱ ᱞᱟᱹᱭᱫᱟ, ᱚᱱᱟ ᱠᱤᱱ ᱧᱩᱛᱩᱢᱚᱜᱼᱟ ᱢᱮᱱᱛᱮ ᱟᱹᱠᱤᱱ ᱡᱟᱦᱟᱸ ᱨᱮ ᱚᱸᱰᱮ ᱟᱹᱠᱤᱱ ᱪᱟᱞᱟᱣ ᱠᱟᱛᱮ ᱚᱸᱰᱮ ᱠᱤᱱ ᱜᱤᱨᱟᱹᱵᱟᱥᱚᱜᱼᱟ ᱢᱮᱱᱛᱮ, ᱚᱱᱠᱟᱱᱟᱜ ᱠᱟᱛᱷᱟ᱾ ᱱᱚᱣᱟ ᱦᱚᱸ ᱢᱤᱫᱴᱟᱝ ᱪᱤᱠᱟᱹ ᱫᱤᱥᱟᱹ ᱫᱚᱦᱚ ᱨᱮᱱᱟᱜ ᱠᱟᱛᱷᱟ ᱠᱟᱱᱟ᱾ ᱟᱨ ᱱᱚᱣᱟ ᱚᱱᱚᱬᱦᱮ ᱵᱟ ᱚᱱᱚᱬᱦᱮ, ᱱᱚᱣᱟ ᱠᱟᱹᱦᱱᱤ ᱫᱚ ᱚᱠᱚᱭᱟᱜ ᱚᱞ ᱠᱟᱱᱟ? ᱮᱥ ᱰᱤ ᱵᱮᱥᱨᱟ᱾ ᱟᱨ ᱚᱠᱟ ᱠᱟᱹᱦᱱᱤ ᱯᱩᱛᱷᱤ ᱠᱷᱚᱱᱟᱜ ᱱᱚᱣᱟ ᱠᱟᱹᱦᱱᱤ ᱫᱚ? ᱱᱚᱣᱟ ᱫᱚ ᱦᱩᱭᱩᱜ ᱠᱟᱱᱟ ᱜᱟᱛᱷᱟᱣ ᱢᱟᱞᱟ ᱠᱟᱹᱦᱱᱤ ᱯᱩᱛᱷᱤ ᱠᱷᱚᱱᱟᱜ ᱱᱚᱣᱟ ᱢᱤᱫᱴᱟᱝ ᱠᱟᱹᱦᱱᱤ ᱠᱟᱱᱟ, ᱦᱮᱸᱥᱮ᱾ ᱱᱚᱣᱟ ᱞᱮᱠᱟᱛᱮ ᱱᱚᱣᱟ ᱠᱟᱹᱦᱱᱤ ᱨᱮᱱᱟᱜ ᱡᱟᱦᱟᱸ ᱤᱢᱯᱚᱨᱴᱮᱱᱴ ᱠᱟᱛᱷᱟ ᱠᱚᱫᱚ ᱱᱚᱰᱮ ᱟᱯᱮ ᱠᱚ ᱱᱚᱣᱟ ᱠᱟᱹᱦᱱᱤ ᱯᱟᱲᱦᱟᱣ ᱛᱟᱞᱟ ᱛᱮᱜᱮ ᱞᱟᱹᱭ ᱦᱩᱭᱱᱟ, ᱠᱩᱠᱞᱤ ᱠᱚᱦᱚᱸ ᱞᱟᱹᱭ ᱦᱩᱭᱱᱟ ᱡᱮ ᱚᱠᱟ ᱞᱮᱠᱟᱱ ᱴᱟᱭᱤᱯᱟᱜ ᱠᱩᱠᱞᱤ ᱠᱚ ᱦᱤᱡᱩᱜᱼᱟ᱾ ᱟᱨ ᱚᱱᱟ ᱞᱮᱠᱟᱛᱮ ᱛᱮᱦᱮᱧᱟᱜ ᱡᱟᱦᱟᱸ ᱞᱟᱭᱤᱵᱷ ᱠᱞᱟᱥ ᱱᱚᱰᱮ ᱜᱮ ᱢᱩᱪᱟᱹᱫᱚᱜ ᱠᱟᱱᱟ, ᱦᱮᱸ ᱥᱮ᱾ ᱢᱟ ᱮᱱᱠᱷᱟᱱ ᱟᱨᱚ ᱯᱚᱨᱚᱵᱚᱨᱛᱤ ᱠᱷᱮᱛᱨᱮ ᱚᱱᱠᱟᱱᱟᱜ ᱠᱟᱹᱦᱱᱤ, ᱡᱟᱦᱟᱸ ᱠᱟᱹᱦᱱᱤ ᱢᱮᱱᱟᱜ ᱟᱠᱟᱫᱟ, ᱚᱱᱟ ᱵᱚᱱ ᱯᱟᱲᱦᱟᱜᱼᱟ ᱥᱮᱵᱚᱱ ᱜᱟᱞᱚᱪ ᱤᱫᱤᱭᱟ᱾ ᱚᱱᱟ ᱞᱮᱠᱟ ᱛᱮᱜᱮ ᱵᱟᱹᱭ ᱵᱟᱹᱭᱛᱮ ᱡᱟᱦᱟᱸ ᱠᱟᱹᱦᱱᱤ ᱠᱚ ᱢᱮᱱᱟᱜ ᱟᱠᱟᱫᱟ ᱮᱵᱚᱝ ᱚᱱᱟ ᱠᱟᱹᱦᱱᱤ ᱠᱷᱚᱱᱟᱜ ᱡᱟᱦᱟᱸ ᱞᱮᱠᱟᱱᱟᱜ ᱠᱩᱠᱞᱤ ᱠᱚ ᱦᱮᱡ ᱫᱟᱲᱮᱭᱟᱜᱼᱟ, ᱛᱚ ᱚᱱᱠᱟᱜᱮ ᱟᱞᱳᱪᱚᱱᱟ ᱦᱩᱭᱩᱜᱼᱟ, ᱦᱮᱸ ᱥᱮ᱾